ᱛᱟᱦᱮᱸ ᱠᱟᱱᱟ, ᱚᱱᱟ ᱠᱟᱛᱷᱟ ᱫᱚ ᱵᱟᱹᱱᱩᱜᱼᱟ᱾ ᱟᱫᱚ ᱱᱤᱛ ᱡᱮᱭᱥᱮ ᱜᱟᱯᱟ ᱥᱟᱱᱛᱤ ᱵᱳᱭᱴᱷᱚᱠ ᱟᱠᱚ, ᱪᱮᱫ ᱨᱮᱭᱟᱜ ᱥᱟᱱᱛᱤ? ᱟᱨ ᱥᱟᱱᱛᱤ ᱢᱟ ᱢᱟᱹᱡᱷᱤ ᱯᱟᱨᱜᱟᱱᱟ ᱠᱚ ᱮᱦᱚᱵ ᱟᱠᱟᱫ᱾ ᱢᱩᱨᱫᱟ ᱵᱟᱠᱚ ᱛᱚᱯᱟ ᱦᱚᱪᱚᱣᱟᱫᱮᱭᱟ, ᱦᱩᱲᱩ ᱵᱟᱠᱚ ᱤᱨ ᱦᱚᱪᱚᱣᱟᱫᱮᱭᱟ᱾ ᱛᱚ ᱱᱩᱠᱩ ᱠᱟᱱᱟ ᱠᱚ ᱠᱨᱤᱢᱤᱱᱟᱞ᱾ ᱢᱤᱫᱴᱟᱝ ᱚᱯᱨᱟᱫᱷᱤ ᱥᱟᱞᱟᱜ ᱵᱮᱥ ᱦᱚᱲᱮᱢ ᱢᱮᱛᱟᱭᱟ, ᱟᱹᱵᱤᱱ ᱥᱟᱱᱛᱤ ᱵᱳᱭᱴᱷᱚᱠ ᱵᱤᱱ, ᱱᱚᱣᱟ ᱫᱚ ᱪᱮᱫ ᱥᱟᱱᱛᱤ? ᱱᱩᱠᱩ ᱜᱮᱛᱚ ᱦᱩᱲᱩ ᱵᱟᱠᱚ ᱤᱨ ᱦᱚᱪᱚ ᱟᱠᱟᱫ, ᱱᱩᱠᱩ ᱜᱮ ᱢᱩᱨᱫᱟ ᱵᱟᱠᱚ ᱛᱚᱯᱟ ᱦᱚᱪᱚ ᱟᱠᱟᱫᱮᱭᱟ, ᱱᱩᱠᱩ ᱜᱮ 18 ᱥᱟᱞ ᱠᱷᱚᱡ ᱠᱚ ᱥᱟᱢᱟᱡᱤᱠ ᱵᱚᱦᱤᱥᱠᱟᱨ ᱟᱠᱟᱫᱮᱭᱟ, ᱱᱩᱠᱩ ᱜᱮ ᱫᱟᱜ ᱵᱟᱠᱚ ᱧᱩ ᱦᱚᱪᱚ ᱟᱠᱟᱫᱮᱭᱟ᱾ ᱟᱫᱚ ᱦᱟᱭ ᱠᱳᱨᱴ ᱫᱚ ᱱᱚᱣᱟ ᱜᱮ ᱚᱨᱰᱟᱨ ᱟᱠᱟᱫ, ᱱᱚᱣᱟ ᱠᱚ ᱦᱩᱭᱩᱜ ᱢᱟ᱾ ᱟᱫᱚ ᱟᱨ ᱱᱚᱣᱟ ᱠᱚ ᱦᱩᱭᱩᱜ ᱨᱮ ᱥᱟᱱᱛᱤ ᱦᱤᱡᱩᱜ ᱠᱟᱱᱟ᱾ ᱱᱚᱰᱮ ᱢᱟ ᱚᱥᱟᱱᱛᱤ ᱯᱷᱟᱭᱞᱟᱣ ᱨᱮᱭᱟᱜ ᱠᱟᱛᱷᱟ ᱠᱟᱱᱟ, ᱟᱨ ᱱᱩᱠᱩ ᱜᱮ ᱚᱥᱟᱱᱛᱤ ᱠᱚ ᱯᱷᱟᱭᱞᱟᱣ ᱟᱠᱟᱫ᱾ ᱟᱫᱚ ᱱᱚᱣᱟ ᱡᱤᱱᱤᱥ ᱠᱚᱫᱚ ᱮᱠᱪᱩᱭᱮᱞᱤ ᱟᱵᱚ ᱥᱮᱫ ᱠᱷᱚᱡ ᱵᱟᱭ ᱥᱛᱷᱟᱯᱤᱛᱚᱜ ᱠᱟᱱᱟ᱾ ᱱᱟᱨᱟᱭᱚᱱ, ᱤᱧᱟᱹᱜ ᱠᱟᱛᱷᱟᱢ ᱵᱩᱡᱷᱟᱹᱣᱮᱜᱼᱟ? ᱦᱳᱭ ᱥᱟᱨ, ᱵᱩᱡᱷᱟᱹᱣᱮᱜᱼᱟᱹᱧ ᱥᱟᱨ, ᱱᱚᱣᱟ ᱫᱚ ᱢᱤᱥᱴᱮᱠ ᱦᱩᱭ ᱟᱠᱟᱱ ᱜᱮᱭᱟ ᱥᱟᱨ᱾ ᱟᱫᱚ ᱱᱚᱰᱮ ᱢᱟ ᱢᱟᱹᱡᱷᱤ ᱯᱟᱨᱜᱟᱱᱟ ᱢᱟ ᱚᱠᱟ ᱨᱮᱦᱚᱸ ᱚᱨᱰᱟᱨ ᱨᱮ ᱵᱟᱹᱱᱩᱜ᱾ ᱟᱨ ᱱᱚᱣᱟ ᱥᱟᱱᱛᱤ ᱵᱳᱭᱴᱷᱚᱠ ᱦᱚᱸ ᱪᱮᱫᱟᱜ ᱦᱩᱭᱩᱜ? ᱤᱭᱟᱹ ᱮᱦᱚᱵ ᱟᱠᱟᱫ ᱱᱩᱭ ᱯᱚᱨᱤᱵᱟᱨ ᱜᱚᱲᱚ ᱠᱚ ᱥᱮᱸᱜᱮᱞ ᱚᱵᱷᱤᱭᱟᱱ ᱨᱮᱱ ᱦᱚᱲ ᱟᱨ ᱥᱟᱱᱛᱤ ᱞᱟᱹᱜᱤᱫ ᱵᱟᱠᱚ ᱥᱮᱱ ᱟᱠᱟᱱᱟ᱾ ᱚᱸᱰᱮ ᱢᱟ ᱥᱮᱱ ᱠᱟᱛᱮ ᱫᱟᱞ ᱛᱚᱞ ᱦᱩᱭ ᱟᱠᱟᱱᱟ ᱥᱮᱸᱜᱮᱞ ᱪᱮᱛᱟᱱ ᱨᱮ᱾ ᱟᱨ ᱥᱮᱸᱜᱮᱞ ᱵᱟᱠᱚ ᱥᱮᱱ ᱞᱮᱱᱠᱷᱟᱱ ᱛᱚᱯᱟ ᱦᱚᱸ ᱩᱱᱟᱹᱜ ᱵᱟᱭ ᱦᱩᱭ ᱠᱚᱜᱼᱟ᱾ ᱟᱫᱚ ᱱᱟᱨᱟᱭᱚᱱ, ᱢᱟᱥᱮ ᱱᱚᱣᱟ ᱨᱮᱭᱟᱜ ᱪᱮᱫ ᱥᱚᱢᱟᱫᱷᱟᱱ ᱦᱩᱭ ᱫᱟᱲᱮᱭᱟᱜᱼᱟ? ᱦᱚᱸ ᱥᱟᱨ, ᱟᱫᱚ ᱱᱚᱣᱟ ᱚᱥᱚᱞ ᱡᱟᱦᱟᱸ ᱟᱵᱚᱣᱟᱜ ᱠᱟᱹᱢᱤ ᱠᱟᱱ ᱛᱟᱦᱮᱱ, ᱟᱫᱚ ᱚᱱᱟ ᱫᱚ ᱢᱤᱥᱴᱮᱠ ᱩᱛᱟᱹᱨ ᱟᱠᱟᱱ ᱜᱮᱭᱟ ᱥᱟᱨ, ᱯᱩᱨᱟᱹ ᱡᱟᱦᱟᱸ ᱚᱥᱚᱞ ᱠᱟᱛᱷᱟ ᱫᱚ᱾ ᱟᱫᱚ ᱜᱟᱯᱟ ᱥᱟᱨ ᱱᱚᱣᱟ ᱱᱟᱦᱟᱜ ᱡᱟᱦᱟᱸ ᱠᱚ ᱵᱳᱭᱴᱷᱚᱠ ᱞᱮᱠᱟ ᱛᱮᱫᱚ, ᱤᱱᱟᱹᱜᱮ ᱥᱟᱨ ᱱᱟᱦᱟᱜ ᱠᱚ ᱜᱟᱯᱟᱞᱢᱟᱨᱟᱣ ᱟᱠᱚᱣᱟ ᱡᱮ ᱱᱚᱣᱟ ᱵᱷᱟᱸᱰᱟᱱ ᱛᱮᱫ ᱜᱮ ᱵᱮᱥ ᱜᱮ ᱦᱩᱭᱩᱜ ᱢᱟ᱾ ᱤᱱᱟᱹ ᱪᱮᱛᱟᱱ ᱨᱮᱜᱮ ᱥᱟᱨ ᱥᱚᱢᱟᱫᱷᱟᱱ ᱠᱚ ᱚᱰᱚᱠᱟ᱾ ᱟᱨ ᱢᱮᱱᱠᱷᱟᱱ ᱥᱟᱨ ᱱᱚᱜᱼᱚᱭ ᱱᱤᱛᱚᱜ ᱟᱵᱚᱣᱟᱜ ᱡᱟᱦᱟᱸ ᱚᱥᱚᱞ ᱠᱟᱹᱢᱤ ᱢᱟᱹᱡᱷᱤ ᱯᱟᱨᱜᱟᱱᱟ ᱜᱮᱠᱚ ᱱᱚᱝᱠᱟᱭᱮᱫᱼᱟ, ᱟᱨ ᱚᱱᱮ ᱚᱱᱟ ᱡᱤᱱᱤᱥ ᱫᱚ ᱦᱟᱸᱜ ᱱᱚᱰᱮ ᱦᱚᱸ ᱵᱟᱭ ᱪᱚᱨᱪᱟᱜ ᱜᱮᱭᱟ᱾ ᱵᱟᱝᱟ, ᱟᱫᱚ ᱦᱟᱺᱰᱤ ᱯᱟᱹᱨᱣᱟᱹ ᱡᱟᱭᱜᱟ ᱨᱮ ᱵᱮᱨᱮᱞ ᱫᱟᱜ ᱱᱚᱣᱟ ᱪᱟᱨᱪᱟᱜᱼᱟ ᱪᱮ ᱵᱟᱝ ᱜᱮ? ᱱᱚᱣᱟ ᱫᱚ ᱥᱟᱨ ᱯᱩᱨᱟᱹ ᱜᱮ ᱪᱟᱨᱪᱟᱜᱼᱟ᱾ ᱚᱱᱟ ᱫᱚ ᱯᱚᱨᱤᱵᱟᱨ ᱥᱮᱫ ᱠᱷᱚᱱ ᱚᱞ ᱠᱟᱛᱮ ᱮᱢ ᱟᱠᱟᱫ, ᱤᱧ ᱫᱚ ᱱᱚᱝᱠᱟ ᱱᱚᱣᱟ ᱨᱮᱫᱚᱧ ᱵᱷᱟᱸᱰᱟᱱᱚᱜᱼᱟ᱾ ᱟᱪᱪᱷᱟ, ᱪᱚᱞᱚ ᱴᱷᱤᱠ ᱜᱮᱭᱟ, ᱞᱮᱠᱤᱱ ᱤᱧ ᱟᱯᱮ ᱩᱱᱟᱹᱜ ᱤᱧ ᱵᱩᱡᱷᱟᱹᱣ ᱯᱮᱭᱟ, ᱠᱟᱝᱜᱟᱨᱩ ᱠᱳᱨᱴ ᱫᱚ ᱟᱞᱚ ᱚᱞ ᱢᱟ, ᱚᱱᱟ ᱜᱮᱯᱮ ᱚᱞ ᱠᱟᱫᱟ ᱦᱟᱭ ᱠᱳᱨᱴ ᱨᱮ᱾ ᱟᱨᱮ, ᱠᱟᱝᱜᱟᱨᱩ ᱠᱳᱨᱴ ᱫᱚ ᱡᱮᱛᱮ ᱟᱹᱛᱩ ᱨᱮᱫᱚ ᱵᱟᱹᱱᱩᱜᱼᱟ᱾ ᱠᱟᱝᱜᱟᱨᱩ ᱠᱳᱨᱴ ᱫᱚ ᱡᱟᱦᱟᱸᱭ ᱜᱮ ᱜᱩᱱᱰᱟᱜᱟᱨᱫᱤ ᱠᱚ ᱪᱟᱞᱟᱣ ᱫᱟᱲᱮᱭᱟᱜᱼᱟ, ᱞᱮᱠᱤᱱ ᱢᱟᱹᱡᱷᱤ ᱯᱟᱨᱜᱟᱱᱟ ᱵᱮᱵᱚᱥᱛᱷᱟ ᱫᱚ ᱡᱮᱛᱮ ᱟᱹᱛᱩ ᱨᱮ ᱢᱮᱱᱟᱜᱼᱟ᱾ ᱟᱨ ᱱᱩᱠᱩ ᱜᱮ ᱰᱟᱸᱰᱚᱢ ᱵᱟᱨᱚᱱ ᱰᱟᱹᱱ ᱯᱟᱱᱛᱮ ᱫᱚᱠᱚ ᱠᱟᱹᱢᱤᱭᱟ ᱟᱨ ᱦᱟᱺᱰᱤ ᱯᱟᱹᱨᱣᱟᱹ ᱛᱮ ᱵᱟᱯᱞᱟ ᱵᱷᱟᱸᱰᱟᱱ ᱦᱚᱸᱠᱚ ᱠᱟᱹᱢᱤᱭᱟ᱾ ᱟᱫᱚ ᱱᱚᱣᱟ ᱛᱚ ᱚᱞ ᱠᱚᱜ ᱫᱚᱨᱠᱟᱨ, ᱵᱟᱨᱠᱩᱴᱤᱭᱟᱹ ᱟᱹᱛᱩ ᱨᱮ ᱟᱞᱮ ᱥᱟᱞᱟᱜ ᱱᱚᱝᱠᱟ ᱠᱮᱜᱼᱟ, ᱚᱱᱟᱜᱮ ᱵᱟᱹᱱᱩᱜ ᱚᱞ ᱠᱟᱫᱟ ᱯᱮ᱾ ᱠᱟᱝᱜᱟᱨᱩ ᱠᱳᱨᱴ᱾ ᱟᱫᱚ ᱱᱚᱣᱟ ᱜᱮ ᱠᱟᱱᱟ ᱢᱩᱞ ᱵᱷᱩᱞ, ᱵᱟᱠᱷᱟᱱ ᱚᱸᱰᱮ ᱠᱚ ᱥᱟᱵ ᱠᱚᱣᱟ ᱦᱩᱱᱟᱹᱝ᱾ ᱱᱚᱣᱟ ᱢᱟᱹᱡᱷᱤ ᱯᱟᱨᱜᱟᱱᱟ ᱫᱚ ᱪᱮᱫ ᱠᱟᱱᱟ? ᱤᱱᱟᱹᱠᱷᱟᱱ ᱡᱟᱡᱽ ᱚᱱᱟ ᱪᱮᱛᱟᱱ ᱨᱮ ᱚᱞ ᱠᱮᱭᱟ᱾ ᱟᱪᱪᱷᱟ, ᱴᱷᱤᱠ ᱜᱮᱭᱟ, ᱢᱟ ᱟᱫᱚ ᱱᱚᱜᱼᱚ ᱱᱚᱝᱠᱟ ᱵᱷᱩᱞ ᱦᱩᱭ ᱞᱮᱱᱠᱷᱟᱱ ᱥᱚᱢᱟᱫᱷᱟᱱ ᱯᱩᱨᱟᱹ ᱵᱟᱭ ᱧᱟᱢᱚᱜᱼᱟ᱾ ᱟᱨ ᱱᱚᱰᱮ ᱜᱮ ᱦᱩᱱᱟᱹᱝ ᱥᱚᱢᱟᱫᱷᱟᱱ ᱧᱟᱢ ᱞᱮᱱᱠᱷᱟᱱ ᱮᱴᱟᱜ ᱟᱹᱛᱩ ᱨᱮᱦᱚᱸ ᱱᱚᱣᱟ ᱟᱯᱞᱟᱭ ᱠᱚᱜᱼᱟ᱾ ᱟᱫᱚ ᱮᱴᱟᱜ ᱟᱹᱛᱩ ᱨᱮᱢᱟ ᱠᱟᱝᱜᱟᱨᱩ ᱠᱳᱨᱴ ᱢᱟ ᱵᱟᱹᱱᱩᱜᱼᱟ᱾ ᱚᱸᱰᱮ ᱚᱸᱰᱮ ᱢᱟ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ᱾ ᱟᱫᱚ ᱚᱠᱚᱭ ᱵᱚ ᱫᱚᱥ ᱠᱚᱣᱟ? ᱟᱨ ᱠᱟᱝᱜᱟᱨᱩ ᱠᱳᱨᱴ ᱫᱚ ᱢᱟᱹᱡᱷᱤ ᱯᱟᱨᱜᱟᱱᱟ ᱪᱷᱟᱰᱟ ᱦᱚᱸ ᱚᱱᱟ ᱟᱹᱛᱩ ᱨᱮᱱ ᱜᱩᱱᱰᱟ ᱠᱚ, ᱡᱮᱢᱚᱱ ᱢᱚᱨᱡᱤ ᱦᱚᱲ ᱠᱚᱦᱚᱸ ᱠᱚ ᱪᱟᱞᱟᱣ ᱫᱟᱲᱮᱭᱟᱜᱼᱟ᱾ ᱚᱱᱟ ᱠᱚ ᱢᱮᱛᱟᱜᱼᱟ ᱠᱟᱝᱜᱟᱨᱩ ᱠᱳᱨᱴ᱾ ᱞᱮᱠᱤᱱ ᱢᱟᱹᱡᱷᱤ ᱯᱟᱨᱜᱟᱱᱟ ᱵᱮᱵᱚᱥᱛᱷᱟ ᱫᱚ ᱡᱟᱦᱟᱸᱭ ᱦᱚᱲ ᱫᱚ ᱵᱟᱭ ᱪᱟᱞᱟᱣ ᱫᱟᱲᱮᱭᱟᱜᱼᱟ᱾ ᱚᱱᱟ ᱟᱹᱛᱩ ᱨᱮᱱ ᱢᱟᱹᱡᱷᱤ ᱢᱚᱬᱮ ᱦᱚᱲ ᱜᱮᱠᱚ ᱪᱟᱞᱟᱣ ᱫᱟᱲᱮᱭᱟᱜᱼᱟ᱾ ᱟᱫᱚ ᱤᱧ ᱩᱱᱟᱹᱜ ᱫᱷᱟᱣ ᱤᱧ ᱵᱩᱡᱷᱟᱹᱣ ᱠᱮᱫ ᱯᱮᱭᱟ᱾ ᱟᱪᱪᱷᱟ, ᱪᱚᱞᱚ, ᱟᱨ ᱱᱤᱛ ᱡᱟᱦᱟᱸ ᱞᱮᱠᱪᱟᱨ ᱮᱢ ᱮᱢᱮᱜᱼᱟ, ᱱᱚᱣᱟ ᱠᱚᱨᱮᱱᱟᱜ ᱠᱳᱱᱳ ᱢᱟᱱᱮ ᱢᱚᱛᱞᱚᱵ ᱵᱟᱹᱱᱩᱜ᱾ ᱟᱫᱚ ᱴᱷᱤᱠ ᱜᱮᱭᱟ ᱥᱟᱨ, ᱟᱫᱚ ᱱᱚᱣᱟ ᱪᱮᱛᱟᱱ ᱨᱮ ᱟᱨ ᱚᱠᱟ ᱞᱮᱠᱟᱛᱮ ᱦᱩᱭ ᱫᱟᱲᱮᱭᱟᱜᱼᱟ ᱥᱮ ᱱᱚᱣᱟ ᱵᱚᱨᱚᱝ ᱢᱤᱥᱴᱮᱠ ᱮᱱ ᱜᱮᱭᱟ᱾ ᱟᱫᱚ ᱱᱚᱰᱮ ᱥᱟᱨ ᱱᱚᱣᱟ ᱦᱚᱸ ᱢᱤᱥᱴᱮᱠ ᱮᱱ ᱨᱮᱱᱟᱜ ᱢᱤᱫᱴᱟᱝ ᱧᱮᱞ ᱧᱟᱢ ᱮᱱᱟ, ᱡᱟᱦᱟᱸ ᱡᱮ ᱱᱚᱰᱮ ᱟᱵᱚ ᱨᱤᱴ ᱠᱮᱥ ᱨᱮᱱᱟᱜ ᱛᱟᱦᱮᱸ ᱠᱟᱱᱟ, ᱱᱩᱠᱩ ᱧᱩᱛᱩᱢ ᱠᱚ ᱮᱢ ᱞᱮᱱᱟ, ᱢᱟᱹᱡᱷᱤ ᱯᱟᱨᱜᱟᱱᱟ ᱠᱚᱣᱟᱜ ᱱᱩᱠᱩ ᱥᱟᱛ ᱟᱴ ᱡᱚᱱᱟᱜ ᱧᱩᱛᱩᱢ ᱮᱢ ᱞᱮᱱ ᱛᱟᱦᱮᱸᱱ᱾ ᱟᱫᱚ ᱚᱱᱠᱟᱱᱟᱜ ᱥᱟᱨ ᱠᱮᱥ ᱱᱚᱰᱮ ᱵᱟᱝ ᱦᱩᱭ ᱞᱮᱱᱟ᱾ ᱮᱱᱠᱷᱟᱱ ᱱᱚᱣᱟ ᱢᱟ ᱠᱷᱟᱹᱞᱤ ᱱᱤᱱᱟᱹᱜ ᱩᱠᱤᱞᱮ ᱤᱪᱪᱷᱟ ᱠᱮᱜᱼᱟ ᱡᱮ ᱱᱩᱭ ᱱᱤᱛᱚᱜ ᱨᱤᱥᱮᱱᱴ ᱴᱟᱴᱠᱟᱭ ᱧᱟᱢ ᱢᱟ ᱱᱚᱣᱟ ᱨᱤᱞᱟᱠᱥ᱾ ᱟᱫᱚ ᱤᱱᱟᱹ ᱢᱟᱢᱞᱟ ᱨᱮ ᱥᱟᱨ ᱱᱚᱣᱟ ᱫᱚᱠᱤᱱ ᱥᱚᱡᱷᱮ ᱠᱟᱜ ᱱᱟ᱾ ᱩᱱ ᱡᱚᱦᱚᱜ ᱵᱟᱨᱚᱢᱵᱟᱨ ᱢᱮᱛᱟᱫ ᱠᱤᱱᱟ ᱡᱮ ᱱᱚᱣᱟ ᱨᱤᱴ ᱯᱷᱟᱭᱤᱞᱚᱜᱼᱟ, ᱨᱤᱴ ᱠᱮᱥ ᱯᱷᱟᱭᱤᱞᱚᱜ ᱢᱟ᱾ ᱟᱫᱚ ᱚᱱᱟ ᱥᱟᱨ ᱚᱸᱰᱮ ᱵᱟᱹᱠᱤᱱ ᱦᱩᱭ ᱞᱮᱜᱼᱟ᱾ ᱱᱚᱰᱮ ᱥᱟᱨ ᱢᱤᱫᱴᱟᱝ ᱢᱤᱥᱴᱮᱠ ᱦᱩᱭ ᱟᱠᱟᱱᱟ᱾ ᱵᱟᱝᱜᱮ, ᱵᱟᱝᱜᱮ, ᱱᱚᱣᱟ ᱫᱚ ᱨᱤᱴ ᱠᱮᱥ ᱠᱟᱱ ᱜᱮᱭᱟ᱾ ᱪᱮᱛᱟᱱ ᱨᱮ ᱧᱮᱞ ᱢᱮ, ᱚᱨᱰᱟᱨ ᱨᱮᱭᱟᱜ WP, writ petition, writ petition ᱠᱟᱱ ᱜᱮᱭᱟ, ᱞᱮᱠᱤᱱ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱩᱠᱩ ᱱᱩᱠᱩ ᱦᱚᱲ, ᱚᱱᱟ ᱫᱚ ᱚᱞ ᱠᱚᱜ ᱫᱚᱨᱠᱟᱨ ᱜᱮ᱾ ᱟᱫᱚ ᱱᱚᱣᱟ ᱠᱚ ᱧᱮᱞ ᱫᱚᱨᱠᱟᱨ᱾ ᱩᱱᱤ ᱵᱟᱭ ᱚᱞᱮᱫ ᱠᱷᱟᱱ ᱚᱞ ᱦᱚᱪᱚᱭ ᱫᱚᱨᱠᱟᱨ᱾ ᱱᱚᱣᱟ ᱢᱟᱢᱞᱟ ᱫᱚ ᱟᱡ ᱛᱮᱫᱚ ᱵᱟᱭ ᱦᱩᱭᱩᱜ ᱠᱟᱱᱟ᱾ 18 ᱥᱟᱞ ᱠᱷᱚᱱ ᱚᱠᱚᱭ ᱠᱚ ᱱᱩᱭ ᱠᱚ ᱵᱟᱨᱚᱱ ᱟᱠᱟᱫ ᱛᱟᱭᱟ? ᱚᱠᱚᱭ ᱦᱩᱲᱩ ᱵᱟᱠᱚ ᱤᱨ ᱦᱚᱪᱚᱣᱟᱫ ᱛᱟᱭᱟ? ᱪᱮ ᱟᱡ ᱛᱮᱜᱮ ᱵᱟᱠᱚ ᱤᱨ ᱦᱚᱪᱚᱣᱟᱫ ᱠᱚᱣᱟ? ᱨᱤᱴ ᱨᱤᱴ ᱯᱤᱴᱤᱥᱚᱱ ᱠᱟᱱ ᱜᱮᱭᱟ ᱱᱚᱣᱟ ᱫᱚ, ᱞᱮᱠᱤᱱ ᱢᱟᱹᱡᱷᱤ ᱢᱚᱬᱮ ᱦᱚᱲᱟᱜ ᱧᱩᱛᱩᱢ, ᱢᱟᱹᱡᱷᱤ ᱢᱚᱬᱮ ᱦᱚᱲᱟᱜ ᱵᱮᱵᱚᱥᱛᱷᱟ, ᱱᱚᱣᱟ ᱠᱚ ᱤᱫᱤ ᱠᱟᱛᱮ ᱪᱮᱫ ᱦᱚᱸ ᱵᱟᱝ ᱚᱞ ᱞᱮᱱᱟ᱾ ᱠᱷᱟᱹᱞᱤ ᱚᱞ ᱠᱟᱫᱟ ᱯᱮ ᱠᱟᱝᱜᱟᱨᱩ ᱠᱳᱨᱴ, ᱢᱟᱱᱮ ᱚᱠᱚᱭ ᱠᱚᱪᱚ ᱵᱩᱞ ᱢᱟᱛᱟᱞ ᱠᱚ ᱱᱚᱝᱠᱟ ᱠᱚ ᱯᱷᱟᱭᱥᱞᱟ ᱠᱮᱫᱟ᱾ ᱱᱚᱣᱟ ᱫᱚ ᱵᱩᱞ ᱢᱟᱛᱟᱞ ᱨᱮᱭᱟᱜ ᱢᱟᱢᱞᱟ ᱵᱟᱝ ᱠᱟᱱᱟ, ᱡᱮᱛᱮ ᱟᱹᱛᱩ ᱨᱮᱭᱟᱜ ᱢᱟᱢᱞᱟ ᱠᱟᱱᱟ᱾ ᱟᱫᱚ ᱜᱟᱯᱟ ᱡᱟᱦᱟᱸ ᱥᱟᱱᱛᱤ ᱵᱳᱭᱴᱷᱚᱠ ᱨᱮ ᱥᱩᱢᱟᱹᱨ ᱢᱳᱦᱚᱱ ᱢᱟᱨᱰᱤ ᱛᱮᱠᱚ ᱥᱮ ᱱᱚᱣᱟ ᱠᱟᱛᱷᱟ ᱨᱚᱲᱚᱜ ᱢᱟ ᱡᱮ ᱤᱧ ᱫᱚ ᱦᱟᱺᱰᱤ ᱯᱟᱹᱨᱣᱟᱹ ᱛᱮᱫᱚ ᱵᱟᱹᱧ ᱵᱷᱟᱸᱰᱟᱱᱚᱜ, ᱤᱧᱟᱹᱜ ᱢᱚᱨᱡᱤ, ᱤᱧ ᱫᱚ ᱵᱮᱨᱮᱞ ᱫᱟᱜ ᱛᱮᱜᱮᱧ ᱵᱷᱟᱸᱰᱟᱱᱚᱜ᱾ ᱟᱨ ᱱᱩᱠᱩ ᱥᱟᱱᱛᱤ ᱧᱩᱛᱩᱢ ᱛᱮ ᱡᱚᱵᱚᱨ ᱡᱚᱥᱛᱤ ᱡᱩᱫᱤ ᱠᱚ ᱱᱚᱝᱠᱟ ᱦᱚᱪᱚᱭᱤᱧᱟ, ᱱᱩᱠᱩ ᱜᱮᱛᱚ ᱠᱚ ᱵᱟᱨᱚᱱ ᱞᱤᱫᱤᱧᱟ᱾ ᱤᱱᱟᱹᱠᱷᱟᱱ ᱱᱩᱠᱩᱣᱟᱜ ᱠᱟᱛᱷᱟ ᱪᱮᱫᱟᱜ ᱤᱧ ᱟᱸᱡᱚᱢᱟ? ᱟᱨ ᱤᱧ ᱫᱚ ᱟᱸᱡᱚᱢ ᱞᱟᱹᱜᱤᱫ ᱵᱟᱫᱽᱫᱷᱚ ᱵᱟᱹᱱᱩᱜ ᱤᱧᱟ᱾ ᱟᱨ ᱱᱚᱣᱟ ᱵᱟᱭ ᱜᱟᱱᱚᱜ ᱠᱷᱟᱱ ᱢᱟ ᱵᱮᱠᱟᱨ ᱮᱱᱟ ᱟᱵᱚᱣᱟᱜ ᱯᱚᱨᱤᱥᱨᱚᱢ᱾ ᱠᱟᱨᱚᱱ ᱱᱤᱛ ᱦᱟᱹᱵᱤᱡ ᱛᱷᱟᱱᱟ, BDO ᱟᱨ ᱪᱤᱞᱤ ᱠᱚ ᱛᱚᱦᱥᱤᱞᱫᱟᱨ ᱠᱚᱫᱚ ᱱᱚᱣᱟ ᱟᱥᱞᱤ ᱠᱟᱛᱷᱟ ᱜᱮ ᱵᱟᱠᱚ ᱵᱩᱡᱷᱟᱹᱣᱮᱫᱼᱟ᱾ ᱵᱟᱯᱮ ᱵᱩᱡᱷᱟᱹᱣ ᱫᱟᱲᱮᱭᱟᱠᱚ ᱠᱟᱱᱟ᱾ SP ᱦᱚᱸ ᱚᱱᱠᱟ ᱜᱮ, ᱟᱨ ᱠᱟᱞᱮᱠᱴᱟᱨ ᱦᱚᱸ᱾ ᱟᱨ ᱱᱚᱣᱟ ᱠᱟᱝᱜᱟᱨᱩ ᱠᱳᱨᱴ ᱠᱷᱚᱡ ᱜᱮ ᱱᱚᱣᱟ ᱜᱩᱞᱢᱟᱞ ᱫᱚ ᱮᱦᱚᱵᱚᱜ ᱠᱟᱱᱟ᱾ ᱟᱫᱚ ᱱᱚᱣᱟ ᱨᱮ ᱚᱱᱠᱟ ᱵᱟᱭ ᱜᱟᱱᱚᱜᱼᱟ ᱠᱤ ᱱᱩᱭ ᱚᱞ ᱠᱟᱛᱮ ᱮᱢ ᱠᱤ ᱤᱧ ᱫᱚ ᱱᱚᱣᱟ ᱥᱟᱱᱛᱤ ᱵᱟᱨᱛᱟ ᱨᱮᱫᱚ ᱵᱟᱹᱧ ᱛᱟᱦᱮᱱᱟ? ᱱᱚᱣᱟ ᱥᱟᱱᱛᱤ ᱵᱟᱨᱛᱟ ᱨᱮᱢᱟ ᱡᱟᱦᱟᱸᱭ ᱤᱧ 18 ᱥᱟᱞ ᱠᱚᱠᱚ ᱵᱟᱦᱤᱥᱠᱟᱨ ᱟᱠᱟᱫᱤᱧᱟ, ᱡᱟᱦᱟᱸᱭ ᱤᱧᱟᱹᱜ ᱞᱟᱥ ᱵᱟᱠᱚ ᱛᱚᱯᱟ ᱦᱚᱪᱚ ᱟᱹᱫᱤᱧ, ᱡᱟᱦᱟᱸ ᱵᱷᱟᱸᱰᱟᱱ ᱵᱟᱠᱚ ᱠᱚᱨᱟᱣ ᱦᱚᱪᱚ ᱟᱹᱫᱤᱧᱟ, ᱱᱩᱠᱩ ᱢᱟᱠᱚ ᱠᱨᱤᱢᱤᱱᱟᱞ ᱠᱟᱱᱟ᱾ ᱤᱱᱟᱹᱠᱷᱟᱱ ᱤᱧ ᱱᱤᱠᱩ ᱥᱟᱞᱟᱜ ᱪᱮᱫᱟᱜ ᱤᱧ ᱥᱟᱱᱛᱤ ᱵᱟᱨᱛᱟᱭᱟ? ᱞᱮᱠᱟ ᱜᱟᱱᱚᱜᱼᱟ ᱪᱮ ᱵᱟᱝ ᱜᱟᱱᱚᱜᱼᱟ? ᱵᱟᱠᱷᱟᱱ ᱫᱚ ᱱᱚᱣᱟ ᱫᱚ ᱵᱮᱠᱟᱨ, ᱢᱟᱱᱮ ᱥᱟᱱᱛᱤ ᱵᱟᱨᱛᱟ, ᱢᱟᱱᱮ ᱤᱱᱟᱹ ᱠᱷᱟᱱ ᱫᱚ ᱱᱚᱣᱟ ᱫᱚ ᱠᱮᱥ ᱜᱮᱠᱚ ᱪᱟᱵᱟ ᱩᱛᱟᱹᱨ ᱟᱠᱟᱱᱟ᱾ ᱱᱚᱜᱼᱚᱭ ᱡᱮ ᱥᱟᱱᱛᱤ ᱵᱟᱨᱛᱟ ᱠᱚ ᱦᱩᱭᱩᱜ ᱠᱟᱱᱟ, ᱤᱱᱟᱹ ᱠᱷᱟᱱ ᱱᱚᱣᱟ ᱠᱮᱥ ᱢᱟ ᱰᱨᱚᱯᱚᱜᱼᱟ᱾ ᱢᱟᱱᱮ ᱟᱠᱚᱣᱟᱜ ᱟᱵᱚ ᱵᱚ ᱠᱟᱹᱢᱤ ᱦᱚᱪᱚ ᱠᱮᱜᱼᱟ ᱠᱚ, ᱤᱱᱟᱹ ᱛᱟᱭᱚᱢ ᱢᱟᱱᱮ ᱱᱩᱠᱩ ᱪᱮᱛᱟᱱ ᱨᱮᱫᱚ ᱡᱟᱦᱟᱱ ᱮᱠᱥᱚᱱ ᱜᱮ ᱵᱟᱝ ᱦᱩᱭᱩᱜᱼᱟ᱾ ᱟᱫᱚ ᱱᱟᱨᱟᱱ ᱪᱮᱫ ᱱᱩᱠᱩ ᱫᱚ ᱢᱟᱱᱮ ᱱᱤᱛᱚᱜ ᱫᱚᱞᱮ ᱵᱟᱸᱰᱟᱱᱚᱜᱼᱟ, ᱵᱟᱸᱰᱟᱱᱚᱜᱼᱟ ᱣᱟᱞᱟ ᱨᱮ ᱪᱟᱠᱠᱟᱨ ᱨᱮᱜᱮ ᱢᱮᱱᱟᱜ ᱠᱚᱣᱟ ᱪᱮ ᱪᱮᱫ? ᱦᱚᱸ ᱢᱮᱰᱟᱢ, ᱟᱫᱚ ᱵᱷᱟᱸᱰᱟᱱ ᱢᱟ ᱱᱟᱦᱟᱜ 10 ᱛᱟᱹᱨᱤᱠᱷ ᱴᱷᱟᱹᱣᱠᱟᱹ ᱩᱛᱟᱹᱨ ᱟᱠᱟᱱ ᱛᱮ, ᱟᱫᱚ ᱱᱩᱠᱩ ᱦᱚᱸ ᱵᱷᱟᱸᱰᱟᱱᱚᱜ ᱨᱮᱫᱚ ᱠᱚ ᱥᱟᱯᱲᱟᱣ ᱜᱮᱭᱟ᱾ ᱯᱚᱭᱥᱟ ᱜᱚᱲᱚᱣᱟᱫ ᱠᱚᱣᱟ ᱠᱚ ᱯᱚᱭᱥᱟ ᱛᱮᱦᱚᱸ? ᱵᱟᱝᱟ, ᱪᱮᱫ ᱦᱚᱸ ᱟᱹᱣᱨᱤ, ᱜᱚᱲᱚ ᱫᱚ ᱵᱟᱠᱚ ᱧᱟᱢ ᱟᱠᱟᱫᱼᱟ᱾ ᱟᱥᱣᱟᱥᱟᱱ ᱠᱚ ᱧᱟᱢ ᱟᱠᱟᱫᱼᱟ? ᱵᱟᱝᱟ, ᱚᱱᱟ ᱪᱮᱛᱟᱱ ᱨᱮᱫᱚ ᱪᱮᱫ ᱦᱚᱸ ᱤᱭᱟᱹ ᱫᱚ ᱵᱟᱝ ᱦᱮᱡ ᱟᱠᱟᱱᱟ, ᱡᱟᱦᱟᱸ ᱦᱩᱲᱩ ᱠᱷᱚᱛᱤ ᱨᱮᱱᱟᱜ ᱦᱚᱸ ᱟᱨ ᱱᱚᱣᱟ ᱡᱟᱦᱟᱸ ᱵᱷᱟᱸᱰᱟᱱ ᱩᱱᱟᱹᱜ ᱫᱷᱟᱣ ᱠᱷᱚᱛᱤ ᱟᱠᱟᱱᱟ, ᱚᱱᱟ ᱪᱮᱛᱟᱱ ᱨᱮᱦᱚᱸ᱾ ᱛᱟᱨᱯᱚᱨᱮ ᱵᱷᱟᱸᱰᱟᱱᱚᱜᱼᱟ ᱪᱮᱫ ᱞᱮᱠᱟᱨᱮ? 10 ᱛᱟᱹᱨᱤᱠᱷ ᱢᱟᱱᱮ ᱟᱨ 5 ᱫᱤᱱ ᱠᱷᱟᱱ ᱜᱮ ᱥᱮᱴᱮᱨᱮᱱᱟ᱾ ᱮᱱᱠᱷᱟᱱ ᱵᱷᱟᱸᱰᱟᱱᱚᱜᱼᱟ ᱪᱮᱫ ᱞᱮᱠᱟᱨᱮ? ᱥᱟᱱᱛᱤ ᱵᱟᱨᱛᱟ ᱪᱮᱫ ᱞᱮᱠᱟᱨᱮ ᱦᱩᱭᱩᱜᱼᱟ? ᱟᱫᱚ ᱚᱱᱟ ᱠᱚᱦᱚᱸ ᱛᱚ ᱩᱱᱠᱩ ᱯᱚᱨᱤᱵᱟᱨ ᱣᱟᱞᱟ ᱫᱚ ᱯᱷᱳᱱ ᱠᱚ ᱛᱟᱠᱚ ᱢᱮᱱᱟᱜᱼᱟ ᱪᱮ ᱵᱟᱝ ᱜᱮ ᱱᱩᱠᱩ ᱫᱚ? ᱦᱚᱸ ᱢᱮᱰᱟᱢ, ᱢᱮᱱᱟᱜ ᱜᱮᱭᱟ᱾ ᱟᱫᱚ ᱚᱱᱟ ᱪᱮᱛᱟᱱ ᱨᱮᱫᱚ ᱪᱮᱫ ᱠᱚ ᱢᱮᱱᱮᱜᱼᱟ ᱱᱩᱠᱩ ᱫᱚ? ᱦᱳᱭ, ᱟᱫᱚ ᱱᱩᱠᱩ ᱱᱚᱣᱟ ᱠᱚ ᱩᱭᱦᱟᱹᱨ ᱠᱮᱜᱼᱟ, ᱩᱱᱤ ᱱᱟᱦᱟᱜ ᱵᱤᱡᱚᱭ ᱟᱠᱚ ᱦᱩᱰᱤᱧ ᱮ ᱢᱮᱱᱮᱫ ᱛᱟᱦᱮᱱ, ᱡᱩᱫᱤ ᱟᱞᱮ ᱵᱷᱟᱸᱰᱟᱱ ᱯᱩᱨᱟᱹ ᱞᱮ ᱢᱟᱱᱟᱣ ᱩᱛᱟᱹᱨᱟ, ᱮᱱᱠᱷᱟᱱ ᱱᱩᱠᱩ ᱠᱚ ᱮᱢ ᱫᱟᱲᱮᱭᱟᱭᱟ ᱡᱮ ᱱᱩᱭ ᱵᱟᱭ ᱵᱷᱟᱸᱰᱟᱱᱚᱜᱼᱟ, ᱜᱚᱲᱚ ᱮᱢᱟᱭ ᱨᱮᱦᱚᱸ ᱵᱟᱭ ᱵᱷᱟᱸᱰᱟᱱᱚᱜᱼᱟ, ᱚᱱᱠᱟ ᱡᱩᱫᱤ ᱠᱚ ᱨᱤᱯᱳᱨᱴ ᱠᱷᱟᱱ ᱫᱚ ᱚᱱᱠᱟᱭ ᱩᱭᱦᱟᱹᱨ ᱠᱮᱜᱼᱟ᱾ ᱟᱨᱮ, ᱟᱡ ᱚᱱᱠᱟ ᱩᱭᱦᱟᱹᱨ ᱠᱮᱜᱼᱟ, ᱯᱚᱭᱥᱟ ᱵᱟᱹᱱᱩᱜᱼᱟ, ᱦᱩᱲᱩ ᱵᱟᱠᱚ ᱤᱨ ᱦᱚᱪᱚ ᱟᱠᱚ ᱠᱟᱱᱟ, ᱟᱨ ᱱᱚᱣᱟ ᱵᱷᱟᱸᱰᱟᱱ ᱫᱚ ᱪᱮᱫ, ᱱᱤᱛᱚᱜ ᱫᱚ ᱠᱳᱨᱴ ᱠᱚ, ᱟᱫᱚ ᱠᱳᱨᱴ ᱨᱮ ᱨᱚᱲ ᱫᱟᱲᱮᱭᱟᱜᱼᱟ ᱛᱚ, ᱤᱧᱟᱹᱜ ᱵᱷᱟᱸᱰᱟᱱ ᱨᱮᱭᱟᱜ ᱯᱚᱭᱥᱟ ᱵᱟᱹᱱᱩᱜᱼᱟ, ᱱᱚᱝᱠᱟ ᱱᱚᱝᱠᱟ ᱠᱷᱚᱛᱤ ᱦᱩᱭ ᱟᱠᱟᱱᱟ, ᱤᱱᱟᱹᱠᱷᱟᱱ ᱪᱮᱫ ᱛᱤᱧ ᱵᱷᱟᱸᱰᱟᱱᱚᱜᱼᱟ ᱤᱧ ᱫᱚ? ᱚᱱᱟ ᱢᱟᱲᱟᱝ ᱚᱰᱚᱠᱟᱹᱧ ᱯᱮ᱾ ᱚᱱᱟ ᱠᱳᱨᱴ ᱢᱟ ᱵᱟᱭ ᱢᱮᱱᱮᱜᱼᱟ ᱛᱚ ᱤᱧ ᱫᱚ ᱵᱟᱹᱧ ᱟᱸᱡᱚᱢᱟ ᱢᱮᱱᱛᱮ ᱫᱚ᱾ ᱚᱱᱟ ᱫᱚ ᱮᱥᱯᱤ ᱟᱨ ᱱᱩᱠᱤᱱ ᱛᱷᱟᱱᱟ ᱣᱟᱞᱟᱭ ᱢᱮᱱ ᱟᱠᱟᱫ ᱠᱤᱱᱟ᱾ ᱟᱫᱚ ᱛᱷᱟᱱᱟ ᱣᱟᱞᱟ ᱟᱨ ᱮᱥᱯᱤ ᱢᱮᱛᱟ ᱠᱤᱱᱟ ᱥᱮ, ᱱᱚᱣᱟ ᱠᱚ ᱡᱩᱜᱟᱹᱲ ᱵᱤᱱ᱾ ᱤᱱᱟᱹ ᱛᱟᱭᱚᱢ ᱛᱚᱧ ᱵᱷᱟᱸᱰᱟᱱᱚᱜᱼᱟ᱾ ᱟᱨ ᱵᱷᱟᱸᱰᱟᱱᱚᱜᱼᱟ ᱤᱧ ᱞᱮᱠᱟᱛᱮ᱾ ᱟᱨ ᱥᱟᱱᱛᱤ ᱵᱟᱨᱛᱟ ᱫᱚ ᱪᱮᱫ ᱦᱩᱭᱩᱜ ᱠᱟᱱᱟ? ᱱᱤᱱᱟᱹᱜ ᱛᱚ ᱨᱚᱲ ᱦᱩᱭᱩᱜᱼᱟ ᱪᱮ ᱵᱟᱝ ᱜᱮ? ᱡᱟᱦᱟᱸᱭ ᱠᱟᱜᱚᱡᱽ ᱮ ᱟᱹᱜᱩ ᱟᱢᱟ, ᱫᱟᱹᱲ ᱥᱩᱨᱩᱜᱼᱟ, ᱚᱱᱠᱟ ᱛᱷᱚᱲᱤ ᱦᱩᱭᱩᱜᱼᱟ᱾ ᱩᱱᱠᱩ ᱮᱨᱮᱥᱴ ᱠᱚᱣᱟ ᱪᱮ ᱠᱚ ᱜᱚᱡᱮᱭᱟ ᱪᱮ ᱠᱚ ᱪᱤᱠᱟᱹᱭᱟ ᱯᱩᱞᱤᱥ ᱯᱨᱚᱥᱟᱥᱚᱱ ᱫᱚ? ᱟᱫᱚ ᱚᱱᱟ ᱠᱚ ᱦᱮᱱᱰᱮᱞ ᱫᱚᱨᱠᱟᱨ᱾ ᱥᱮ ᱟᱠᱚ ᱡᱟᱦᱟᱸ ᱞᱮᱠᱟ ᱱᱤᱛᱚᱜ ᱠᱚ ᱢᱮᱱᱟ, ᱚᱸᱰᱮ ᱜᱮ ᱫᱟᱹᱲ ᱥᱩᱨᱩᱜ ᱦᱩᱭᱩᱜ ᱠᱟᱱᱟ, ᱤᱱᱟᱹᱠᱷᱟᱱ ᱟᱵᱚᱣᱟᱜ ᱩᱱᱟᱹᱜ ᱯᱚᱨᱤᱥᱨᱚᱢ ᱠᱟᱛᱮ ᱪᱮᱫ ᱯᱷᱟᱭᱫᱟ? ᱵᱟᱝᱜᱮ, ᱟᱢ ᱠᱩᱞᱤ ᱠᱚᱢᱮ᱾ ᱟᱨ ᱤᱱᱟᱹ ᱵᱟᱫ ᱫᱚ ᱩᱱᱟᱹᱜ ᱯᱚᱨᱤᱥᱨᱚᱢ ᱠᱟᱛᱮ, ᱩᱱᱟᱹᱜ ᱫᱟᱹᱣᱲ ᱛᱷᱚᱠ ᱠᱟᱛᱮ, ᱩᱱᱟᱹᱜ ᱯᱚᱭᱥᱟ ᱴᱟᱠᱟ ᱯᱮ ᱠᱷᱚᱨᱚᱪ ᱠᱮᱜᱼᱟ, ᱟᱫᱚ ᱯᱷᱟᱭᱫᱟ ᱫᱚ ᱪᱮᱫ ᱦᱩᱭᱮᱱ? ᱱᱤᱛᱚᱜ ᱦᱩᱭᱩᱜ ᱵᱮᱲᱟ ᱨᱮ ᱱᱤᱛᱚᱜ ᱫᱚ ᱴᱷᱤᱠ ᱠᱳᱨᱴ ᱚᱨᱰᱟᱨ ᱮ ᱮᱢ ᱟᱠᱟᱫ ᱠᱷᱟᱱ ᱟᱵᱚ ᱵᱚ ᱤᱭᱟᱹᱜ ᱠᱟᱱᱟ, ᱠᱚᱢᱡᱳᱨᱚᱜ ᱠᱟᱱᱟ᱾ ᱠᱳᱨᱴ ᱚᱱᱠᱟ ᱢᱮᱛᱟᱭᱟ, ᱠᱳᱨᱴ ᱟᱢ ᱴᱷᱮᱱ ᱯᱚᱭᱥᱟ ᱜᱮ ᱵᱟᱹᱱᱩᱜ, ᱠᱳᱨᱴ ᱮ ᱢᱮᱛᱟᱭᱟ᱾ ᱚᱱᱠᱟ ᱠᱚ ᱢᱮᱱᱮᱜᱼᱟ, ᱩᱱᱠᱩ ᱛᱷᱚᱲᱟ ᱨᱟᱜᱟᱲ ᱧᱚᱜ ᱠᱚᱯᱮ᱾ ᱱᱤᱛᱚᱜ ᱠᱳᱨᱴ ᱮᱢ ᱫᱟᱹᱲ ᱫᱩᱜ ᱠᱮᱜᱼᱟ ᱯᱮ, ᱯᱚᱭᱥᱟ ᱴᱟᱠᱟ ᱯᱮ ᱠᱷᱚᱨᱚᱪ ᱠᱮᱜᱼᱟ, ᱛᱷᱚᱲᱤ ᱚᱱᱠᱟᱛᱮ ᱦᱮᱡ ᱮᱱᱟ? ᱥᱮᱸᱜᱮᱞ ᱵᱟᱞᱟ ᱠᱚ ᱟᱹᱠᱷᱤᱨ ᱠᱚ ᱜᱚᱲᱚᱭᱮᱱᱟ ᱪᱮ ᱟᱠᱚ ᱠᱚ ᱮᱢ ᱠᱮᱜᱼᱟ ᱯᱚᱭᱥᱟ? ᱦᱟᱭ ᱠᱳᱨᱴ ᱪᱟᱞᱟᱣ ᱦᱩᱭᱮᱱᱟ ᱱᱟᱨᱟᱱ, ᱟᱯᱮ ᱯᱮ ᱡᱚᱜᱟᱲ ᱠᱮᱜᱼᱟ ᱪᱮ ᱟᱠᱚ ᱠᱚ ᱮᱢ ᱠᱮᱜᱼᱟ ᱯᱚᱨᱤᱵᱟᱨ ᱵᱟᱞᱟ? ᱵᱟᱝᱟ, ᱵᱟᱠᱚ ᱮᱢ ᱠᱟᱜᱼᱟ᱾ ᱦᱮᱸ, ᱛᱚ ᱟᱵᱚ ᱫᱚ ᱚᱱᱟ ᱵᱟᱠᱚ ᱮᱢ ᱟᱠᱟᱫ ᱛᱚ, ᱵᱟᱠᱚ ᱮᱢ ᱟᱠᱟᱫ ᱠᱷᱟᱱ ᱱᱤᱛᱚᱜ ᱫᱚ ᱦᱟᱭ ᱠᱳᱨᱴ ᱠᱷᱚᱱ ᱚᱨᱰᱟᱨ ᱮᱱ ᱠᱷᱟᱱ ᱫᱚ ᱪᱮᱫ? ᱚᱱᱟ ᱫᱚ ᱥᱮᱨᱢᱟ ᱠᱷᱚᱱ ᱚᱨᱰᱟᱨ ᱦᱮᱡ ᱟᱠᱟᱱᱟ? ᱩᱱᱠᱩ ᱦᱚᱸ ᱴᱟᱭᱤᱴ ᱧᱚᱜ ᱠᱚᱯᱮ, ᱚᱱᱠᱟ ᱫᱚ ᱟᱞᱚ ᱯᱮ ᱟᱲᱟᱜ ᱠᱟᱠᱚᱣᱟ ᱯᱤᱲᱤᱛ ᱯᱟᱨᱩᱨᱟ᱾ ᱟᱵᱚᱣᱟᱜ ᱥᱮᱸᱜᱮᱞ ᱵᱟᱞᱟ ᱫᱚ ᱪᱮᱫ? ᱟᱯᱮ ᱫᱚ ᱩᱱᱠᱩ ᱠᱷᱟᱹᱞᱤ ᱚᱱᱟ ᱢᱮᱫ ᱫᱟᱜ ᱠᱚᱵᱚ ᱡᱚᱨᱚ ᱵᱟᱲᱟ ᱦᱚᱲ ᱵᱚ ᱤᱭᱟᱹ ᱠᱚᱣᱟ, ᱯᱚᱪᱷᱟᱣ ᱵᱟᱲᱟ ᱠᱚᱣᱟ, ᱟᱨ ᱵᱟᱠᱚ ᱟᱸᱡᱚᱢᱟ, ᱜᱟᱭᱤᱰ ᱞᱟᱭᱤᱱ ᱫᱚ ᱵᱟᱠᱚ ᱯᱷᱚᱞᱚᱭᱟ᱾ ᱴᱟᱭᱤᱴ ᱠᱚᱯᱮ᱾ ᱟᱢᱟᱜ ᱞᱟᱥ ᱫᱚ, ᱞᱟᱥ ᱦᱚᱸ ᱟᱯᱮ ᱯᱮ ᱛᱚᱯᱟ ᱦᱚᱪᱚ ᱠᱮᱜᱼᱟ, ᱰᱮᱰ ᱵᱚᱰᱤ᱾ ᱵᱟᱠᱷᱟᱱ ᱫᱚ ᱚᱱᱟ ᱚᱱᱠᱟ ᱛᱮᱜᱮ ᱛᱟᱦᱮᱱᱟ, ᱱᱩᱠᱩ ᱠᱚ ᱢᱩᱥᱠᱤᱞ ᱪᱟᱵᱟ ᱠᱮᱫ ᱠᱚᱣᱟ ᱚᱱᱟ᱾ ᱟᱯᱮ ᱯᱮ ᱛᱚᱯᱟ ᱠᱮᱜᱼᱟ, ᱫᱟᱞ ᱯᱮ ᱡᱚᱢ ᱠᱮᱜᱼᱟ᱾ ᱟᱨ ᱱᱤᱛᱚᱜ ᱮ ᱢᱮᱱᱮᱜᱼᱟ ᱠᱳᱨᱴ ᱪᱮᱫ ᱠᱚ ᱢᱮᱛᱟᱧᱟ? ᱟᱨᱮ ᱠᱳᱨᱴ ᱫᱚ ᱱᱤᱛᱚᱜ ᱫᱚ ᱱᱩᱠᱩᱣᱟᱜ ᱟᱸᱡᱚᱢᱟ᱾ ᱤᱧ ᱫᱚ ᱱᱩᱠᱩ ᱠᱨᱤᱢᱤᱱᱟᱞ ᱠᱚ ᱥᱟᱞᱟᱜ ᱫᱚ ᱤᱧ ᱫᱚ ᱵᱟᱹᱧ ᱤᱭᱟᱹᱭᱟ, ᱥᱚᱢᱡᱷᱚᱛᱟᱭᱟ᱾ ᱤᱧᱟᱹᱜ ᱱᱚᱣᱟ ᱠᱚ ᱠᱷᱚᱛᱤ ᱠᱟᱜ, ᱢᱟᱲᱟᱝ ᱠᱷᱚᱛᱤ ᱠᱚ ᱮᱢ ᱞᱮᱠᱷᱟᱱ, ᱱᱚᱜᱼᱚ ᱱᱚᱣᱟ ᱨᱮᱛᱚ ᱥᱟᱵ ᱰᱟᱴᱚᱵ ᱵᱟᱝ? ᱟᱫᱚ ᱥᱟᱵ ᱰᱟᱴᱚᱵ ᱵᱟᱝ ᱠᱟᱛᱮ ᱦᱟᱱᱮ ᱫᱟᱹᱲ ᱥᱩᱨᱩᱜ ᱢᱮ᱾ ᱵᱷᱟᱸᱰᱟᱱᱚᱜ ᱟᱹᱧ, ᱫᱚ ᱛᱚᱵᱮ ᱵᱷᱟᱸᱰᱟᱱᱚᱜ ᱢᱮ᱾ ᱟᱫᱚ ᱟᱯᱮ ᱯᱷᱟᱭᱥᱟᱞᱟ ᱯᱮ, ᱱᱚᱣᱟ ᱠᱚᱨᱮ ᱫᱚ ᱛᱚ ᱥᱴᱨᱤᱠᱴ ᱵᱟᱵᱚ ᱛᱟᱦᱮᱱᱟ ᱥᱮ, ᱱᱚᱝᱠᱟ ᱜᱮ ᱟᱵᱚ ᱫᱚ ᱤᱭᱟᱹ ᱦᱚᱪᱚ ᱠᱚᱣᱟ ᱠᱚ᱾ ᱟᱨ ᱡᱚᱛᱚ ᱡᱟᱭᱜᱟ ᱨᱮᱜᱮ ᱟᱵᱚ ᱫᱚ ᱫᱟᱞᱚᱢ ᱠᱚ ᱡᱚᱢᱟ, ᱟᱨ ᱛᱟᱭᱚᱢ ᱫᱚ ᱩᱱᱤ ᱫᱚ ᱤᱭᱟᱹᱜ ᱠᱟᱱᱟ, ᱩᱱᱠᱩ ᱥᱟᱞᱟᱜ ᱢᱮᱥᱟ ᱨᱩᱣᱟᱹᱲᱚᱜᱼᱟ᱾ ᱱᱚᱣᱟ ᱜᱮᱛᱚ᱾ ᱟᱪᱪᱷᱟ, ᱢᱟ ᱧᱮᱞ ᱯᱮ᱾ ᱟᱪᱪᱷᱟ, ᱱᱟᱨᱟᱱ, ᱜᱟᱯᱟ ᱥᱟᱱᱛᱤ ᱵᱟᱨᱛᱟ ᱨᱮ ᱡᱩᱫᱤ ᱦᱟᱱᱠᱩ ᱥᱮᱫ ᱠᱷᱚᱡ ᱠᱚ ᱢᱮᱱᱟ ᱟᱞᱮᱭᱟᱜ ᱯᱚᱨᱚᱢᱯᱚᱨᱟ ᱛᱮᱜᱮ ᱵᱷᱟᱸᱰᱟᱱ ᱦᱩᱭᱩᱜ ᱢᱟ, ᱚᱱᱟ ᱨᱮᱭᱟᱜ ᱢᱟᱱᱮ ᱦᱟᱺᱰᱤ ᱛᱮᱜᱮ ᱦᱩᱭᱩᱜ ᱢᱟ, ᱤᱱᱟᱹᱠᱷᱟᱱ ᱱᱩᱠᱤᱱ ᱪᱮ ᱥᱩᱱᱫᱚᱨ ᱢᱳᱦᱚᱱ ᱛᱮᱠᱚ ᱪᱮᱫ ᱠᱚ ᱢᱮᱱᱟ? ᱛᱮᱦᱮᱧ ᱫᱷᱟᱹᱨᱤᱡ ᱢᱟ ᱱᱟᱜ ᱥᱟᱨ ᱱᱩᱠᱤᱱ ᱠᱤᱱ, ᱦᱳᱭ, ᱱᱚᱝᱠᱟᱧ ᱠᱩᱞᱤ ᱠᱮᱫ ᱠᱤᱱᱟ ᱚᱱᱟ ᱠᱟᱛᱷᱟ ᱫᱚ, ᱡᱮ ᱱᱚᱝᱠᱟ ᱡᱩᱫᱤ ᱦᱩᱭᱩᱜ ᱠᱷᱟᱱ, ᱡᱩᱫᱤ ᱱᱚᱝᱠᱟ ᱠᱚ ᱢᱮᱱ ᱜᱮᱭᱟ ᱱᱟᱜ ᱱᱩᱠᱩ ᱢᱟ, ᱟᱹᱵᱤᱱ ᱪᱮᱫ ᱵᱤᱱ ᱢᱮᱱᱟ? ᱵᱟᱝ, ᱟᱹᱞᱤᱧ ᱱᱩᱠᱩ ᱦᱚᱲ ᱱᱩᱱᱟᱹᱜ ᱠᱚ ᱞᱚᱥ ᱟᱠᱟᱫ ᱞᱤᱧᱟ ᱠᱚ, ᱱᱩᱱᱟᱹᱜ ᱠᱚ ᱠᱷᱚᱛᱤ ᱟᱠᱟᱫ ᱞᱤᱧᱟ, ᱱᱩᱱᱟᱹᱜ ᱫᱤᱱ ᱠᱚ ᱦᱟᱭᱨᱟᱱ ᱟᱠᱟᱫ ᱞᱤᱧᱟ, ᱱᱩᱱᱟᱹᱜ ᱫᱤᱱ ᱠᱚ ᱵᱟᱫ ᱟᱠᱟᱫ ᱞᱤᱧᱟ, ᱡᱟᱦᱟᱸ ᱞᱮᱠᱟ ᱨᱮᱦᱚᱸ ᱚᱱᱟ ᱨᱮᱫᱚ ᱟᱹᱞᱤᱧ ᱫᱚ ᱨᱮᱵᱮᱱ ᱫᱚ ᱵᱟᱹᱞᱤᱧ ᱨᱮᱵᱮᱱ ᱜᱮᱭᱟ᱾ ᱟᱪᱪᱷᱟ, ᱴᱷᱤᱠ ᱜᱮᱭᱟ, ᱞᱮᱠᱤᱱ ᱯᱚᱨᱤᱥᱛᱷᱤᱛᱤ ᱡᱟᱦᱟᱸ IIC ᱟᱨ BDO ᱠᱚ ᱱᱩᱠᱩ ᱠᱚ ᱵᱮᱱᱟᱣᱮᱫᱼᱟ, ᱚᱱᱟ ᱫᱚ ᱱᱚᱣᱟ ᱜᱮ ᱡᱮ ᱟᱛᱳ ᱨᱤᱱ ᱦᱚᱲ ᱠᱚ ᱟᱯᱮ ᱛᱟᱞᱟᱨᱮ ᱥᱚᱢᱡᱷᱚᱛᱟᱭ ᱯᱮ, ᱥᱟᱱᱛᱤ, ᱟᱨ ᱡᱟᱦᱟᱸ ᱞᱮᱠᱟ ᱥᱟᱸᱜᱮ ᱦᱚᱲ ᱠᱚ ᱢᱮᱱᱮᱫᱼᱟ ᱚᱱᱠᱟᱭ ᱯᱮ᱾ ᱚᱸᱰᱮ ᱥᱮᱴᱮᱨᱚᱜ ᱠᱟᱱᱟ᱾ ᱱᱚᱰᱮ ᱫᱚ ᱵᱟᱭ ᱥᱮᱴᱮᱨᱚᱜ ᱠᱟᱱᱟ ᱡᱮ ᱱᱩᱠᱩ ᱢᱟᱹᱡᱷᱤ ᱢᱚᱬᱮ ᱦᱚᱲ ᱜᱮ ᱟᱞᱮ ᱠᱚ ᱵᱟᱨᱚᱱ ᱞᱮᱫ ᱞᱮᱭᱟ 18 ᱥᱟᱞ, 25,000 ᱠᱚ ᱯᱷᱟᱭᱤᱱ ᱠᱮᱫ ᱞᱮᱭᱟ᱾ ᱱᱩᱭ ᱞᱟᱦᱟ ᱪᱟᱥ ᱵᱟᱠᱚ ᱛᱚᱯᱟ ᱦᱚᱪᱚᱣᱟᱜ ᱞᱮᱭᱟ, ᱦᱩᱲᱩ ᱵᱟᱠᱚ ᱤᱨ ᱦᱚᱪᱚᱣᱟᱜ ᱞᱮᱭᱟ᱾ ᱟᱫᱚ ᱱᱩᱠᱩ ᱥᱟᱞᱟᱜ ᱫᱚ ᱪᱮᱫ ᱥᱟᱱᱛᱤ? ᱱᱩᱠᱩ ᱢᱟ ᱚᱥᱟᱱᱛᱤ ᱵᱮᱱᱟᱣ ᱠᱚ ᱠᱟᱱᱟ ᱠᱚ, ᱜᱩᱱᱰᱟᱹ ᱠᱟᱱᱟ ᱠᱚ᱾ ᱟᱨ ᱱᱤᱛ ᱱᱟᱦᱟᱜ ᱠᱚ ᱢᱮᱱᱟ, ᱦᱟᱺᱰᱤ ᱯᱟᱹᱨᱣᱟᱹ ᱛᱮᱜᱮ ᱵᱷᱟᱸᱰᱟᱱ ᱦᱩᱭᱩᱜ ᱢᱟ᱾ ᱚᱱᱟ ᱟᱞᱮ ᱯᱚᱠᱠᱷᱚ ᱨᱮ ᱵᱟᱹᱱᱩᱜ ᱞᱮᱭᱟ᱾ ᱤᱱᱟᱹᱠᱷᱟᱱ ᱱᱚᱣᱟ ᱤᱫᱤ ᱠᱟᱛᱮ ᱫᱚ ᱟᱞᱮ ᱫᱚ ᱪᱮᱫᱟᱜ ᱫᱚᱥᱤᱫᱟᱨ ᱯᱮ ᱵᱮᱱᱟᱣ ᱞᱮᱭᱟ? ᱵᱟᱠᱷᱟᱱ ᱯᱮ ᱢᱮᱱᱟ ᱱᱟᱦᱟᱜ, ᱟᱯᱮ ᱠᱟᱨᱚᱱ ᱛᱮ ᱟᱨᱚ ᱥᱟᱱᱛᱤ ᱵᱷᱚᱝᱜᱚᱜ ᱠᱟᱱᱟ᱾ ᱱᱚᱣᱟ ᱠᱟᱛᱷᱟ ᱱᱟᱨᱮᱱ ᱟᱢᱮᱢ ᱵᱩᱡᱷᱟᱹᱣᱮᱫᱼᱟ? ᱦᱳᱭ ᱥᱟᱨ᱾ ᱠᱳᱨᱴ ᱨᱮ ᱟᱵᱚᱭᱤᱡ ᱩᱠᱤᱞ ᱫᱚ ᱵᱟᱭ ᱵᱩᱡᱷᱟᱹᱣ ᱫᱟᱲᱮᱭᱟᱫᱟ, ᱟᱯᱮ ᱵᱟᱯᱮ ᱵᱩᱡᱷᱟᱹᱣ ᱫᱟᱲᱮᱭᱟᱫ ᱛᱟᱭᱟ᱾ ᱱᱚᱣᱟ ᱫᱚ ᱨᱤᱴ ᱯᱤᱴᱤᱥᱚᱱ ᱜᱮ ᱛᱟᱦᱮᱸ ᱠᱟᱱᱟ, ᱢᱮᱱᱠᱷᱟᱱ ᱦᱟᱱᱠᱩ ᱯᱟᱨᱴᱤ ᱤᱫᱤ ᱠᱟᱛᱮ ᱫᱚ ᱪᱮᱫ ᱦᱚᱸ ᱵᱟᱝ ᱚᱞ ᱞᱮᱱᱟ, ᱠᱷᱟᱹᱞᱤ ᱚᱞ ᱞᱮᱱᱟ ᱠᱟᱝᱜᱟᱨᱩ ᱠᱳᱨᱴ᱾ ᱛᱚ ᱢᱟ ᱧᱮᱞ ᱯᱮ᱾ ᱟᱨ ᱱᱤᱱᱟᱹᱜ ᱪᱮᱛᱟᱱ ᱨᱮ ᱥᱟᱨ ᱚᱱᱟ ᱫᱚ ᱦᱩᱭᱮᱱᱟ ᱡᱮ ᱩᱱᱤ ᱫᱚ ᱩᱠᱤᱞ ᱫᱚ ᱱᱚᱰᱮ ᱜᱮ ᱤᱭᱟᱹ ᱟᱠᱟᱫᱼᱟᱭ, ᱟᱵᱚ ᱡᱟᱦᱟᱸ ᱵᱚ ᱢᱮᱛᱟᱜ ᱫᱮ ᱛᱟᱦᱮᱱ ᱚᱱᱠᱟ ᱫᱚ ᱵᱟᱭ ᱦᱩᱭ ᱞᱮᱫᱼᱟ᱾ ᱩᱱᱤ ᱫᱚ ᱦᱩᱭ ᱟᱠᱟᱫᱼᱟ ᱡᱮ ᱱᱩᱭ ᱦᱚᱲ ᱵᱟᱠᱚ ᱛᱚᱯᱟ ᱦᱚᱪᱚᱣᱟᱫᱮᱭᱟ ᱢᱚᱲᱟ, ᱵᱟᱠᱷᱟᱱ ᱵᱟᱫ ᱟᱠᱟᱫᱮᱭᱟ ᱠᱚ, ᱦᱩᱲᱩ ᱵᱟᱠᱚ ᱤᱨ ᱦᱚᱪᱚᱣᱟᱫᱮᱭᱟ, ᱟᱨ ᱫᱟᱜ ᱵᱟᱠᱚ ᱧᱩ ᱦᱚᱪᱚᱣᱟᱭ ᱠᱟᱱᱟ, ᱱᱚᱣᱟ ᱨᱮ ᱜᱚᱲᱚ ᱯᱩᱞᱤᱥ ᱯᱨᱚᱥᱟᱥᱚᱱ ᱵᱟᱹᱠᱤᱱ ᱮᱢᱟᱭ ᱠᱟᱱᱟ᱾ ᱮᱱᱮ ᱮᱸᱰᱮ ᱜᱮ ᱥᱟᱨ ᱥᱚᱡᱷᱮ ᱟᱠᱟᱫ, ᱢᱮᱱᱠᱷᱟᱱ ᱱᱚᱣᱟ ᱡᱮ ᱟᱵᱚ ᱧᱩᱛᱩᱢ ᱵᱚᱱ ᱮᱢᱟᱫ ᱛᱟᱦᱮᱱ, ᱚᱱᱟ ᱠᱚ ᱪᱮᱛᱟᱱ ᱨᱮᱫᱚ ᱩᱱᱤ ᱵᱟᱭ ᱩᱞᱞᱮᱠᱷ ᱞᱟᱜᱼᱟ᱾ ᱵᱟᱝᱟ, ᱟᱫᱚ ᱦᱩᱲᱩ ᱵᱟᱠᱚ ᱤᱨ ᱦᱚᱪᱚᱭᱮᱫ ᱠᱟᱱᱟ, ᱚᱠᱚᱭ ᱵᱟᱭ ᱤᱨ ᱦᱚᱪᱚᱣᱟᱜ ᱠᱟᱱᱟ? ᱫᱟᱜ ᱵᱟᱠᱚ, ᱡᱟᱦᱟᱱᱟᱜ, ᱡᱟᱦᱟᱸᱭ ᱛᱚ ᱛᱷᱟᱨᱰ ᱯᱟᱨᱴᱤ ᱢᱮᱱᱟᱭᱟ, ᱚᱱᱟ ᱪᱮᱫᱟᱜ ᱵᱟᱭ ᱚᱞᱟ? ᱟᱨ ᱚᱱᱟ ᱢᱮᱱᱛᱮ ᱱᱚᱰᱮ ᱫᱚ ᱵᱟᱨᱭᱟ ᱯᱚᱠᱠᱷᱚ ᱵᱮᱱᱟᱣ ᱮᱱᱟ, ᱢᱤᱫᱴᱟᱝ ᱫᱚ ᱥᱩᱱᱫᱚᱨ ᱢᱳᱦᱚᱱ ᱟᱨ ᱢᱤᱫᱴᱟᱝ ᱟᱹᱛᱩ ᱨᱤᱱ ᱦᱚᱲ ᱠᱚᱣᱟᱜ᱾ ᱟᱨ ᱚᱠᱚᱭ ᱠᱟᱱᱟᱭ ᱫᱚᱥᱤᱫᱟᱨ? ᱩᱱᱤ ᱫᱚ ᱠᱟᱱᱟᱭ ᱠᱟᱝᱜᱟᱨᱩ ᱠᱳᱨᱴ᱾ ᱟᱫᱚ ᱚᱠᱚᱭ ᱠᱟᱱᱟᱭ ᱩᱱᱤ ᱠᱟᱝᱜᱟᱨᱩ ᱠᱳᱨᱴ? ᱤᱫᱩ ᱪᱚᱝᱮ ᱚᱠᱚᱭ ᱠᱟᱱᱟ᱾ ᱞᱮᱠᱤᱱ ᱡᱮᱛᱮ ᱟᱹᱛᱩ ᱨᱮ ᱢᱟᱹᱡᱷᱤ ᱯᱟᱨᱜᱟᱱᱟ ᱢᱮᱱᱟᱜ ᱠᱚᱣᱟ, ᱱᱩᱠᱩ ᱜᱮ ᱰᱟᱸᱰᱚᱢ ᱵᱟᱨᱚᱱ ᱰᱟᱹᱱ ᱯᱟᱱᱛᱮ ᱠᱚ ᱠᱟᱹᱢᱤᱭᱟ, ᱵᱟᱯᱞᱟ ᱵᱷᱟᱸᱰᱟᱱ ᱨᱮ ᱦᱟᱺᱰᱤ ᱯᱟᱹᱨᱣᱟᱹ ᱠᱚ ᱪᱚᱰᱚᱨᱟ᱾ ᱪᱮᱫᱟᱜ ᱪᱮ ᱱᱚᱣᱟ ᱫᱚ ᱥᱚᱝᱵᱤᱫᱷᱟᱱ ᱠᱷᱤᱞᱟᱯ ᱨᱮ ᱢᱮᱱᱟᱜᱼᱟ᱾ ᱛᱚ ᱦᱟᱹᱵᱤᱡ ᱥᱮᱱᱚᱜ ᱦᱩᱭᱩᱜᱼᱟ ᱥᱮ᱾ ᱟᱨ ᱤᱧ ᱱᱤᱛ ᱡᱟᱦᱟᱸᱧ ᱵᱩᱡᱷᱟᱹᱣᱮᱫᱼᱟ ᱟᱢᱟᱜ ᱠᱟᱛᱷᱟ ᱛᱮ, ᱩᱱᱤ ᱥᱩᱱᱫᱚᱨ ᱢᱳᱦᱚᱱᱤᱡ ᱵᱚᱭᱦᱟ ᱪᱮ ᱚᱠᱚᱭ, ᱩᱱᱤ ᱫᱚ ᱥᱚᱢᱡᱷᱚᱛᱟ ᱞᱟᱭᱤᱱ ᱨᱮ ᱛᱟᱲᱟᱢᱮᱱᱟ᱾ ᱟᱫᱚ ᱦᱟᱺᱰᱤ ᱛᱮ ᱵᱷᱟᱸᱰᱟᱱ ᱫᱚ ᱵᱤᱞᱠᱩᱞ ᱟᱞᱚ ᱦᱩᱭᱩᱜ ᱢᱟ, ᱦᱩᱭᱩᱜ ᱠᱷᱟᱱ ᱫᱚ ᱩᱱᱠᱤᱱ ᱦᱚᱸ ᱚᱪᱚᱜ ᱠᱟᱹᱠᱤᱱ ᱯᱮ, ᱩᱱᱠᱩ ᱥᱟᱞᱟᱜ ᱠᱤᱱ ᱛᱟᱦᱮᱱ ᱢᱟ, ᱜᱩᱡᱩᱜ ᱢᱟᱠᱤᱱ᱾ ᱪᱮᱫ ᱵᱚ ᱪᱮᱠᱟ ᱠᱤᱱᱟ? ᱟᱨ ᱢᱤᱥᱴᱮᱠ ᱫᱚ ᱠᱚᱴᱚᱠ ᱦᱟᱭ ᱠᱳᱨᱴ ᱨᱮ ᱦᱩᱭ ᱟᱠᱟᱱᱟ, ᱚᱱᱟᱛᱮ ᱚᱨᱰᱟᱨ ᱨᱮ ᱚᱱᱟ ᱥᱯᱚᱥᱴ ᱵᱟᱹᱱᱩᱜᱼᱟ᱾ ᱚᱱᱟᱛᱮ ᱚᱨᱰᱟᱨ ᱨᱮ ᱩᱞᱴᱟᱹ ᱠᱚ ᱚᱞ ᱠᱟᱫᱟ ᱡᱮ ᱚᱠᱚᱭ NGO ᱦᱚᱸ ᱟᱞᱚ ᱠᱚ ᱥᱮᱞᱮᱫᱚᱜ, ᱢᱟᱱᱮ ᱥᱮᱸᱜᱮᱞ ᱦᱚᱸ ᱟᱞᱚᱭ ᱥᱮᱞᱮᱫᱚᱜ᱾ ᱟᱫᱚ ᱤᱧᱟᱹᱜ ᱩᱭᱦᱟᱹᱨ ᱛᱮ ᱜᱟᱯᱟ ᱫᱚ ᱚᱱᱟ ᱥᱟᱱᱛᱤ ᱥᱚᱢᱡᱷᱚᱛᱟ ᱨᱮ ᱱᱚᱣᱟ ᱠᱚ ᱨᱚᱲ ᱫᱟᱲᱮᱭᱟᱜᱼᱟ ᱪᱮ ᱵᱟᱝᱜᱮ, ᱵᱟᱠᱷᱟᱱ ᱟᱞᱚ ᱥᱮᱱᱚᱜ ᱢᱟ᱾ ᱟᱨ ᱚᱞ ᱠᱟᱛᱮ ᱯᱤᱴᱤᱥᱚᱱ ᱵᱷᱮᱡᱟ ᱠᱟᱜ ᱢᱟ, ᱤᱧ ᱡᱟᱦᱟᱸ ᱠᱟᱛᱷᱟ ᱠᱚᱧ ᱞᱟᱹᱭ ᱠᱮᱜᱼᱟ᱾ ᱱᱟᱨᱟᱱ, ᱟᱢᱮᱢ ᱵᱩᱡᱷᱟᱹᱣ ᱫᱟᱲᱮᱭᱟᱜ ᱠᱟᱱᱟ? ᱦᱚᱸ ᱥᱟᱨ, ᱤᱧᱤᱧ ᱵᱩᱡᱷᱟᱹᱣ ᱠᱮᱜᱼᱟ ᱯᱩᱥᱴᱟᱹᱣ᱾ ᱴᱷᱤᱠ ᱜᱮᱭᱟ, ᱢᱟ ᱚᱱᱟ ᱦᱤᱥᱟᱹᱵ ᱛᱟᱲᱟᱢ ᱞᱮᱠᱷᱟᱱ ᱯᱮ ᱵᱮᱥᱚᱜᱚᱜᱼᱟ᱾ ᱱᱩᱠᱩ ᱜᱮᱛᱚ ᱚᱥᱟᱱᱛᱤ ᱠᱚ ᱯᱷᱟᱭᱞᱟᱣ ᱟᱠᱟᱫᱼᱟ᱾ ᱱᱩᱠᱩ ᱜᱮ 18 ᱥᱟᱞ ᱠᱷᱚᱱ ᱱᱩᱠᱩ ᱠᱚ ᱵᱟᱨᱚᱱ ᱟᱠᱟᱫ ᱠᱚ, ᱵᱟᱨᱚᱱ ᱟᱠᱟᱫ ᱞᱮᱭᱟ᱾ ᱟᱨ ᱱᱚᱣᱟ ᱠᱚ, ᱛᱚ ᱱᱩᱠᱩ ᱥᱟᱞᱟᱜ ᱫᱚ ᱚᱠᱟ ᱟᱫᱷᱟᱨ ᱛᱮ ᱥᱟᱱᱛᱤ ᱦᱩᱭᱩᱜᱼᱟ? ᱟᱨᱦᱚᱸ ᱱᱤᱛ ᱱᱟᱦᱟᱜ ᱠᱚ ᱢᱮᱱᱟ, ᱵᱷᱟᱸᱰᱟᱱ ᱨᱮ ᱦᱟᱺᱰᱤ ᱯᱟᱹᱨᱣᱟᱹ ᱵᱚ ᱩᱯᱭᱳᱜᱟ, ᱟᱨ ᱟᱞᱮ ᱚᱱᱟ ᱠᱷᱤᱞᱟᱯ ᱨᱮ ᱢᱮᱱᱟᱜ ᱞᱮᱭᱟ᱾ ᱛᱚ ᱚᱠᱟ ᱞᱮᱠᱟᱛᱮ ᱥᱟᱱᱛᱤ ᱦᱩᱭᱩᱜᱼᱟ? ᱦᱩᱲᱩ ᱦᱚᱸ ᱵᱟᱠᱚ ᱤᱨ ᱦᱚᱪᱚ ᱟᱞᱮᱭᱟ, ᱠᱷᱮᱛ ᱦᱚᱸ ᱵᱟᱠᱚ ᱛᱚᱯᱟ ᱦᱚᱪᱚ ᱟᱞᱮᱭᱟ, ᱵᱷᱟᱸᱰᱟᱱ ᱦᱚᱸ ᱵᱟᱠᱚ ᱩᱢ ᱦᱚᱪᱚ ᱟᱞᱮᱭᱟ, ᱫᱟᱜ ᱦᱚᱸ ᱵᱟᱠᱚ ᱧᱩ ᱦᱚᱪᱚ ᱟᱞᱮᱭᱟ᱾ ᱮᱱᱠᱷᱟᱱ ᱱᱩᱠᱩ ᱫᱚ ᱚᱯᱨᱟᱫᱷᱤ ᱥᱨᱮᱱᱤ ᱨᱮᱠᱚ ᱦᱤᱡᱩᱜᱼᱟ ᱪᱮ ᱵᱟᱝᱜᱮ? ᱟᱯᱮ ᱯᱩᱞᱤᱥ ᱵᱟᱞᱟ, ᱟᱯᱮ ᱞᱟᱹᱭ ᱯᱮ᱾ ᱟᱨ ᱵᱟᱯᱮ ᱞᱟᱹᱭ ᱯᱩᱥᱴᱟᱹᱣ ᱠᱷᱟᱱ ᱟᱞᱮ ᱟᱯᱮ ᱟᱱᱰᱟᱨ ᱨᱮ ᱫᱟᱵᱟᱣ ᱮᱢ ᱠᱟᱛᱮ ᱯᱮ ᱱᱚᱝᱠᱟ ᱦᱚᱪᱚ ᱞᱮᱭᱟ᱾ ᱠᱟᱨᱚᱱ ᱦᱟᱭᱠᱳᱨᱴ ᱮ ᱢᱮᱱ ᱟᱠᱟᱫ ᱵᱷᱟᱸᱰᱟᱱ ᱦᱩᱭᱩᱜ ᱢᱟ, ᱛᱚ ᱦᱟᱭᱠᱳᱨᱴ ᱮ ᱢᱮᱱ ᱟᱠᱟᱫ ᱛᱮᱯᱮ ᱦᱩᱭᱮᱜᱼᱟ᱾ ᱟᱨ ᱚᱱᱟ ᱦᱚᱸ ᱩᱱᱠᱩ ᱫᱚ ᱫᱚᱥᱤᱫᱟᱨ ᱫᱚ ᱵᱟᱯᱮ ᱵᱟᱛᱟᱣᱮᱫ ᱠᱚᱣᱟ᱾ ᱩᱱᱠᱩ ᱠᱟᱨᱚᱱ ᱛᱮᱜᱮ ᱛᱚ ᱟᱞᱮ ᱥᱟᱡᱟ ᱞᱮ ᱧᱟᱢᱮᱫᱼᱟ᱾ ᱢᱟ ᱱᱚᱣᱟ ᱨᱮᱭᱟᱜ ᱯᱷᱮᱥᱞᱟ ᱟᱯᱮ ᱮᱢ ᱯᱮ, ᱟᱨ ᱵᱟᱠᱷᱟᱱ ᱟᱨᱚ ᱦᱟᱭ ᱠᱳᱨᱴ ᱞᱮ ᱥᱮᱱᱚᱜ᱾ ᱱᱚᱣᱟ ᱚᱸᱰᱮ ᱞᱮ ᱫᱚᱦᱚ ᱨᱩᱣᱟᱹᱲᱟ ᱪᱮ ᱡᱚᱵᱚᱨ ᱡᱚᱥᱛᱤ ᱠᱚ ᱵᱷᱟᱸᱰᱟᱱ ᱦᱚᱪᱚᱭᱮᱫ ᱞᱮᱭᱟ᱾ ᱚᱱᱠᱟ ᱟᱯᱮ ᱫᱟᱵᱟᱣ ᱠᱨᱤᱭᱮᱴ ᱛᱮ ᱦᱩᱭᱩᱜ᱾ ᱟᱨ ᱥᱩᱱᱫᱚᱨ ᱵᱟᱹᱱᱤᱡ ᱚᱠᱚᱭ ᱵᱚᱭᱦᱟ ᱪᱮ ᱚᱠᱚᱭ, ᱩᱱᱤ ᱦᱚᱸ ᱵᱮᱥ ᱥᱟᱺᱦᱤᱡ ᱩᱱᱤᱭᱟᱜ ᱵᱚᱦᱚᱜ ᱥᱴᱟᱰᱤ ᱯᱮ᱾ ᱯᱟᱪᱮᱫ ᱦᱟᱱᱟ ᱯᱟᱥᱴᱟ ᱥᱮᱫ ᱠᱷᱚᱱ ᱮ ᱦᱮᱡ ᱟᱠᱟᱱ᱾ ᱴᱷᱤᱠ ᱜᱮᱭᱟ ᱥᱟᱨ, ᱛᱚᱵᱮ ᱟᱫᱚ ᱱᱚᱣᱟ ᱥᱟᱨ ᱜᱟᱯᱟ ᱚᱱᱟ ᱫᱩᱲᱩᱵ ᱨᱮ ᱪᱟᱞᱟᱣ ᱠᱟᱛᱮ ᱨᱚᱲ ᱫᱟᱲᱮᱭᱟᱜᱼᱟ ᱥᱮ ᱠᱳᱱᱳ ᱤᱭᱟᱹ ᱫᱚ ᱵᱟᱝ ᱜᱮ᱾ ᱢᱮᱱᱠᱷᱟᱱ ᱱᱤᱭᱟᱹ ᱠᱟᱛᱷᱟ ᱠᱚᱜᱮ ᱥᱟᱨ ᱚᱸᱰᱮ ᱦᱚᱸ ᱚᱞ ᱠᱟᱛᱮ ᱠᱚ ᱮᱢ ᱞᱮᱠᱷᱟᱱ ᱟᱞᱮ ᱱᱚᱣᱟ ᱵᱟᱞᱮ ᱥᱟᱱᱛᱤ ᱫᱟᱲᱮᱭᱟᱜᱼᱟ᱾ ᱟᱞᱮᱭᱟᱜ ᱱᱚᱣᱟ ᱠᱷᱚᱛᱤ ᱯᱩᱨᱚᱱ ᱡᱟᱦᱟᱸ ᱢᱮᱰᱟᱢ ᱛᱟᱹᱠᱤᱱ ᱦᱚᱸᱠᱤᱱ ᱢᱮᱱ ᱠᱮᱜᱼᱟ, ᱟᱹᱵᱤᱱ ᱦᱚᱸᱵᱤᱱ ᱢᱮᱱ ᱠᱮᱜᱼᱟ ᱡᱮ ᱱᱚᱣᱟ ᱠᱷᱚᱛᱤ ᱯᱩᱨᱚᱱ ᱠᱚ ᱧᱟᱢᱚᱜ ᱢᱟ, ᱱᱩᱠᱩ ᱫᱳᱥᱤ ᱠᱚ ᱪᱮᱫ ᱞᱮᱠᱟᱨᱮ ᱱᱚᱝᱠᱟ ᱫᱚᱠᱚ ᱥᱚᱢᱡᱷᱚᱛᱟᱭᱟ ᱫᱳᱥᱤ ᱥᱟᱞᱟᱜ ᱫᱚ? ᱚᱯᱚᱨᱟᱫᱷᱤ ᱫᱚ ᱚᱯᱚᱨᱟᱫᱷ ᱞᱮᱠᱟᱨᱮ ᱥᱟᱡᱟ ᱧᱟᱢ ᱫᱚᱨᱠᱟᱨ᱾ ᱚᱸᱰᱮ ᱡᱩᱫᱤ ᱥᱟᱨ ᱚᱞ ᱠᱟᱛᱮ ᱮᱢ ᱦᱚᱸ ᱜᱟᱱᱚᱜ ᱜᱮᱭᱟ, ᱚᱱᱠᱟ ᱦᱩᱭ ᱠᱚᱜᱼᱟ ᱥᱮ ᱥᱟᱨ ᱵᱟᱝᱟ? ᱜᱟᱱᱚᱜ ᱜᱮᱭᱟ, ᱚᱞ ᱠᱟᱛᱮ ᱮᱢ ᱯᱮ᱾ ᱟᱨ ᱚᱱᱟ ᱨᱮᱭᱟᱜ ᱠᱚᱯᱤ ᱛᱟᱭᱚᱢ ᱢᱮᱭᱟᱝ SP ᱠᱚ, ᱠᱚᱞᱮᱠᱴᱚᱨ ᱠᱚᱦᱚᱸ ᱮᱢᱟ ᱠᱚ ᱫᱚᱨᱠᱟᱨ᱾ ᱡᱟᱦᱟᱸ ᱠᱟᱛᱷᱟ ᱤᱧᱤᱧ ᱵᱩᱡᱷᱟᱹᱣ ᱠᱮᱫ ᱢᱮᱭᱟ, ᱚᱱᱟ ᱵᱮᱥᱤᱥ ᱛᱮ᱾ ᱟᱨ ᱞᱟᱹᱠᱛᱤ ᱠᱷᱟᱱ ᱯᱷᱤᱨ ᱦᱟᱭ ᱠᱳᱨᱴ ᱨᱤᱱᱤᱡ ᱣᱟᱹᱠᱤᱞ ᱦᱚᱸ ᱱᱚᱣᱟ ᱚᱱᱛᱮ ᱞᱟᱹᱭᱟᱭ ᱯᱮ ᱡᱮ ᱱᱤᱛ ᱢᱟ ᱥᱟᱱᱛᱤ ᱥᱚᱢᱡᱷᱚᱛᱟ ᱨᱮᱭᱟᱜ ᱠᱚ ᱢᱮᱱᱮᱫ, ᱟᱨ ᱟᱢ ᱠᱮᱣᱚᱞ ᱠᱟᱝᱜᱟᱨᱩ ᱠᱳᱨᱴ ᱮᱢ ᱚᱞ ᱠᱟᱫᱟ, ᱱᱩᱠᱩᱣᱟᱜ ᱧᱩᱛᱩᱢ ᱠᱚᱞᱮ ᱮᱢᱟᱫ ᱢᱮ ᱛᱟᱦᱮᱸᱫ, ᱟᱨ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱡᱮᱛᱮ ᱟᱹᱛᱩ ᱨᱮ ᱪᱟᱞᱟᱜ ᱠᱟᱱᱟ᱾ ᱱᱚᱝᱠᱟ ᱜᱮ ᱦᱚᱲ ᱠᱚ ᱦᱚᱭᱨᱟᱱᱮᱫ ᱠᱚᱣᱟ᱾ ᱱᱚᱣᱟ ᱠᱚᱢᱟ ᱪᱮᱫ ᱦᱚᱸ ᱵᱟᱢ ᱚᱞ ᱟᱠᱟᱫ ᱛᱮ, ᱱᱤᱛ ᱫᱚ ᱯᱩᱞᱤᱥ ᱫᱚ ᱱᱚᱣᱟ ᱞᱟᱭᱤᱱ ᱠᱚ ᱥᱟᱵ ᱟᱠᱟᱫ ᱡᱮ ᱱᱩᱠᱩ ᱛᱟᱞᱟᱨᱮ ᱵᱚ ᱥᱚᱢᱡᱷᱚᱛᱟᱭᱟ, ᱢᱟᱱᱮ ᱚᱯᱨᱟᱫᱷᱤ ᱟᱨ ᱡᱟᱦᱟᱸᱭ ᱵᱟᱭ ᱚᱯᱨᱟᱫᱷ ᱟᱠᱟᱫ, ᱚᱱᱟ ᱚᱠᱟ ᱞᱮᱠᱟ ᱦᱩᱭᱩᱜ? ᱟᱨ ᱱᱚᱣᱟ ᱵᱷᱟᱸᱰᱟᱱ ᱩᱢ ᱠᱟᱛᱮ ᱦᱚᱸ ᱪᱮᱫ ᱞᱟᱵᱷ, ᱡᱩᱫᱤ ᱦᱩᱲᱩ ᱨᱮᱭᱟᱜ ᱠᱷᱚᱛᱤ ᱯᱨᱚᱛᱤ ᱟᱨ ᱱᱩᱠᱩ ᱚᱯᱨᱟᱫᱷ ᱨᱮᱭᱟᱜ ᱥᱟᱡᱟ ᱵᱟᱠᱚ ᱧᱟᱢᱟ? ᱟᱫᱚ ᱟᱫᱚ ᱱᱚᱣᱟ ᱠᱚ ᱵᱮᱥ ᱥᱟᱺᱦᱤᱡ ᱩᱭᱦᱟᱹᱨ ᱠᱟᱛᱮ ᱜᱟᱯᱟ ᱫᱚ ᱚᱸᱰᱮ ᱚᱞ ᱠᱟᱛᱮ ᱮᱢ ᱯᱮ᱾ ᱟᱨ 9:30 ᱵᱟᱡᱟ ᱫᱚ ᱟᱞᱚᱯᱮ ᱥᱮᱴᱮᱨᱚᱜᱼᱟ᱾ ᱟᱯᱮ ᱚᱱᱟ ᱠᱚ ᱥᱟᱯᱲᱟᱣ ᱴᱷᱤᱠ ᱯᱮ, ᱤᱱᱟᱹ ᱛᱟᱭᱚᱢ ᱵᱷᱤᱰᱤᱭᱳ ᱮᱢᱟᱭ ᱯᱮ᱾ ᱟᱪᱪᱷᱟ, ᱚᱱᱟ ᱜᱟᱯᱟ ᱡᱚᱠᱷᱚᱱ ᱚᱞ ᱠᱟᱛᱮ ᱠᱚ ᱮᱢᱟ, ᱚᱱᱟᱨᱮ ᱧᱩᱛᱩᱢ ᱠᱚᱦᱚᱸ ᱠᱚ ᱥᱟᱢᱤᱞ ᱞᱮᱠᱷᱟᱱ ᱫᱚ ᱵᱟᱝ ᱦᱩᱭᱩᱜᱼᱟ? ᱦᱳᱭ, ᱧᱩᱛᱩᱢ ᱫᱚᱠᱚ ᱚᱞ ᱜᱮᱭᱟ, ᱢᱟᱹᱡᱷᱤᱭᱟᱜ ᱟᱨ ᱢᱚᱬᱮ ᱦᱚᱲᱟᱜ᱾ ᱚᱞ ᱢᱟᱠᱚ ᱠᱤ ᱱᱩᱠᱩ ᱱᱩᱠᱩ ᱜᱮᱛᱚ ᱯᱩᱨᱟᱹ ᱱᱚᱝᱠᱟ ᱱᱚᱝᱠᱟ ᱯᱮᱭᱟ ᱯᱩᱱᱭᱟᱹ ᱜᱷᱚᱴᱚᱱᱟ ᱨᱮᱭᱟᱜ ᱠᱚ ᱡᱤᱜᱟᱹᱨ ᱠᱟᱛᱮ ᱱᱩᱠᱩ ᱠᱚ, ᱟᱨ ᱱᱩᱠᱩ ᱥᱟᱞᱟᱜ ᱜᱮ ᱪᱮᱫ ᱞᱮᱠᱟ ᱨᱮᱞᱮ ᱥᱚᱢᱡᱷᱚᱛᱟᱭᱟ? ᱦᱳᱭ᱾ ᱥᱟᱱᱛᱤ ᱵᱟᱨᱛᱟ ᱫᱚ ᱪᱮᱫ ᱞᱟᱹᱜᱤᱫ? ᱱᱩᱠᱩ ᱠᱨᱤᱢᱤᱱᱟᱞ ᱠᱚ ᱚᱱᱠᱟ ᱠᱟᱛᱮ, ᱦᱳᱭ, ᱱᱩᱠᱩ ᱠᱚ ᱠᱮᱴᱮᱡᱚᱜᱼᱟ ᱛᱚᱵᱮ ᱮᱱᱟᱝ᱾ ᱟᱫᱚ ᱱᱩᱠᱩ ᱥᱟᱞᱟᱜ ᱛᱮ ᱟᱫᱚ ᱟᱢᱮᱢ ᱥᱮᱱ ᱫᱟᱲᱮᱭᱟᱜᱼᱟ ᱪᱮ ᱵᱟᱢ ᱥᱮᱱ ᱫᱟᱲᱮᱭᱟᱜᱼᱟ, ᱧᱮᱞ ᱞᱮᱠᱷᱟᱱ ᱜᱮ ᱮᱥᱯᱤ ᱦᱚᱸ, ᱛᱷᱟᱱᱟ ᱣᱟᱞᱟ ᱦᱚᱸ ᱪᱷᱟᱲᱪᱷᱟᱲᱟᱭ᱾ ᱤᱱᱟᱹᱠᱷᱟᱱ ᱱᱚᱣᱟ ᱵᱚᱫᱚᱞ ᱛᱮ ᱟᱨᱦᱚᱸ ᱠᱚ ᱪᱟᱞᱟᱜ ᱢᱟ, ᱟᱵᱚ ᱯᱟᱥᱴᱟ ᱨᱮᱱ ᱠᱚᱠᱚ ᱥᱮᱱ ᱫᱟᱲᱮᱭᱟᱜ, ᱤᱫᱤ ᱦᱚᱴᱚ ᱠᱟᱜ ᱢᱟᱠᱚ ᱚᱱᱟ ᱠᱟᱜᱚᱡᱽ᱾ ᱟᱞᱮ ᱫᱚ ᱱᱩᱠᱩ ᱥᱟᱞᱟᱜ ᱫᱚ ᱵᱟᱝ ᱜᱮᱞᱮ ᱥᱟᱢᱡᱷᱟᱣᱛᱟᱭᱟ, ᱦᱮᱸ? ᱱᱟᱨᱟᱱ ᱦᱚᱸᱭ ᱥᱮᱱ ᱫᱟᱲᱮᱭᱟᱜ ᱜᱮᱭᱟ᱾ ᱱᱟᱨᱟᱱᱮ ᱵᱩᱡᱷᱟᱹᱣ ᱫᱟᱲᱮᱭᱟᱠᱚᱣᱟ ᱮᱥᱯᱤ ᱟᱨ ᱮᱴᱟᱜ ᱠᱚᱦᱚᱸ᱾ ᱟᱨᱮ, ᱱᱚᱰᱮ ᱫᱚ ᱵᱟᱨᱭᱟ ᱯᱚᱠᱠᱷᱚ ᱨᱮᱭᱟᱜ ᱠᱟᱛᱷᱟ ᱫᱚ ᱵᱟᱝ ᱠᱟᱱᱟ᱾ ᱢᱤᱫ ᱥᱮᱫ ᱟᱯᱨᱟᱫᱷᱤ ᱠᱚ ᱢᱮᱱᱟᱜ ᱠᱚᱣᱟ ᱟᱨ ᱢᱤᱫ ᱥᱮᱫ ᱢᱤᱫᱴᱟᱝ ᱥᱟᱫᱷᱟᱨᱚᱱ ᱦᱚᱲ, ᱡᱟᱦᱟᱸᱭ ᱪᱮᱫ ᱦᱚᱸ ᱵᱟᱭ ᱟᱯᱨᱟᱫᱷ ᱟᱠᱟᱫ᱾ ᱟᱨ ᱱᱩᱭ ᱞᱟᱥ ᱦᱚᱸ ᱵᱟᱠᱚ ᱛᱚᱯᱟ ᱦᱚᱪᱚ ᱟᱫᱮᱭᱟ᱾ 18 ᱥᱟᱞ ᱠᱷᱚᱡ ᱠᱚ ᱵᱟᱨᱚᱱ ᱟᱠᱟᱫ ᱠᱚᱣᱟ, 25,000 ᱠᱚ ᱰᱟᱸᱰᱚᱢ ᱟᱠᱟᱫ ᱠᱚᱣᱟ, ᱟᱨ ᱟᱹᱰᱤ ᱞᱮᱠᱟᱱᱟᱜ᱾ ᱠᱳᱱᱳ ᱟᱯᱨᱟᱫᱷ ᱠᱟᱱᱟ ᱪᱮ ᱵᱟᱝᱟ, ᱢᱟ ᱟᱯᱮ ᱞᱟᱹᱭ ᱯᱮ, ᱯᱩᱞᱤᱥ ᱣᱟᱞᱟ ᱠᱚ ᱪᱮ ᱯᱨᱚᱥᱟᱥᱚᱱ ᱣᱟᱞᱟ ᱠᱚ᱾ ᱤᱱᱟᱹᱠᱷᱟᱱ ᱟᱯᱨᱟᱫᱷᱤ ᱥᱟᱞᱟᱜ ᱟᱯᱮ ᱦᱟᱭᱠᱳᱨᱴ ᱫᱟᱵᱟᱣ ᱮᱢ ᱟᱠᱟᱫ ᱯᱮ ᱠᱷᱟᱱ, ᱡᱟᱦᱟᱸ ᱞᱮᱠᱟ ᱛᱮᱜᱮ ᱵᱚ ᱵᱷᱟᱸᱰᱟᱱ ᱠᱟᱜ, ᱛᱟᱠᱤ ᱦᱟᱸᱰᱮ ᱨᱤᱯᱳᱨᱴ ᱵᱚ ᱮᱢᱟ, ᱵᱷᱟᱸᱰᱟᱱ ᱞᱮ ᱦᱩᱭ ᱦᱚᱪᱚ ᱠᱮᱫᱟ᱾ ᱞᱮᱠᱤᱱ ᱱᱚᱣᱟ ᱢᱟ ᱚᱱᱱᱭᱟᱭ ᱠᱟᱱᱟ, ᱚᱛᱛᱟᱪᱟᱨ ᱠᱟᱱᱟ᱾ ᱟᱯᱮᱭᱟᱜ ᱦᱚᱸ ᱚᱱᱱᱭᱟᱭ ᱚᱛᱛᱟᱪᱟᱨ ᱦᱟᱱᱠᱩ ᱚᱯᱨᱟᱫᱷᱤ ᱠᱚ ᱥᱟᱞᱟᱜ ᱢᱤᱫ ᱢᱮᱥᱟᱜ ᱠᱟᱱᱟ᱾ ᱟᱫᱚ ᱱᱟᱨᱟᱭᱚᱱ ᱨᱮᱦᱚᱸ ᱯᱷᱟᱭᱤᱴ ᱫᱟᱲᱮᱭᱟᱜ ᱠᱟᱱᱟ᱾ ᱟᱨᱮ, ᱟᱞᱮ ᱱᱩᱭ ᱦᱚᱲ ᱠᱚᱴᱚᱠ ᱦᱟᱭᱠᱳᱨᱴ ᱵᱟᱞᱮ ᱤᱫᱤ ᱠᱮᱭᱟ, ᱢᱮᱱᱠᱷᱟᱱ ᱟᱯᱮ ᱢᱟ ᱱᱚᱣᱟ ᱫᱟᱵᱟᱣ ᱜᱮ ᱵᱟᱯᱮ ᱧᱟᱢ ᱠᱮᱭᱟ᱾ ᱟᱯᱮ ᱢᱟ ᱱᱩᱠᱩ ᱜᱮᱯᱮ ᱜᱚᱲᱚ ᱟᱠᱚᱣᱟ᱾ ᱟᱫᱚ ᱟᱫᱚ ᱱᱟᱨᱟᱭᱚᱱᱮᱢ ᱵᱩᱡᱷᱟᱹᱣᱮᱫᱼᱟ ᱛᱚ? ᱦᱚᱸ ᱥᱟᱨ, ᱯᱩᱨᱟᱹᱧ ᱵᱩᱡᱷᱟᱹᱣᱮᱫᱼᱟ᱾ ᱟᱫᱚ ᱢᱟ ᱚᱠᱟ ᱞᱮᱠᱟᱛᱮᱢ ᱦᱮᱱᱰᱮᱞᱟ ᱟᱢᱜᱮ? ᱱᱚᱣᱟ ᱞᱟᱹᱲᱦᱟᱹᱭᱮᱢ ᱞᱟᱹᱲᱦᱟᱹᱭ ᱠᱟᱱᱟ, ᱟᱫᱚ ᱱᱚᱣᱟ ᱫᱚ ᱯᱷᱚᱴᱚᱠ ᱨᱤᱱᱤᱡ ᱩᱠᱤᱞ ᱴᱷᱤᱠ ᱵᱟᱭ ᱚᱞ ᱞᱟᱜᱼᱟ᱾ ᱠᱳᱭ ᱵᱟᱛ ᱵᱟᱝ᱾ ᱟᱫᱚ ᱱᱚᱰᱮ ᱱᱚᱝᱠᱟ ᱚᱞ ᱠᱟᱛᱮ ᱯᱮ ᱮᱢ ᱞᱮᱠᱷᱟᱱ ᱪᱮᱫ ᱪᱮᱠᱟᱜᱼᱟ? ᱚᱱᱟ ᱚᱞᱟᱜ ᱠᱚᱴᱚᱠ ᱦᱟᱭᱠᱳᱨᱴ ᱨᱤᱱᱤᱡ ᱩᱠᱤᱞ ᱦᱚᱸᱯᱮ ᱵᱷᱮᱡᱟ ᱫᱟᱲᱮᱭᱟᱭᱟ᱾ ᱩᱱᱤ ᱦᱚᱸᱭ ᱵᱟᱰᱟᱭᱟ ᱢᱟ᱾ ᱴᱷᱤᱠᱟ ᱥᱟᱨ᱾ ᱟᱨ ᱱᱩᱭ ᱵᱟᱨᱤᱯᱟᱫᱟ ᱩᱠᱤᱞ ᱡᱟᱦᱟᱸᱭ ᱛᱷᱨᱩ ᱛᱮ ᱠᱚᱴᱚᱠ ᱵᱤᱡᱚᱭ ᱢᱤᱥᱨᱟ ᱥᱟᱞᱟᱜ ᱯᱮ ᱞᱟᱭᱤᱱ ᱟᱯ ᱠᱮᱜᱼᱟ, ᱟᱫᱚ ᱱᱩᱭ ᱵᱟᱨᱤᱯᱟᱫᱟ ᱩᱠᱤᱞ ᱫᱟᱥ ᱥᱟᱞᱟᱜ ᱟᱯᱮᱭᱟᱜ ᱧᱟᱯᱟᱢ ᱧᱮᱯᱮᱞ ᱜᱟᱞᱢᱟᱨᱟᱣ ᱠᱚᱫᱚ ᱱᱮᱛᱟᱨ ᱦᱩᱭᱩᱜ ᱠᱟᱱᱟ ᱪᱮ ᱵᱟᱝ? ᱦᱚᱸ, ᱦᱩᱭᱩᱜ ᱠᱟᱱ ᱜᱮᱭᱟ ᱥᱟᱨ᱾ ᱩᱱᱤ ᱦᱚᱸ ᱞᱟᱹᱭᱟᱭ ᱯᱮ ଯେ ଏଇଠି ଏଇ ରକମ ଏମିତି ଗୋଟେ ଭୁଲ ହେଇଯାଇଛି, ଆର୍ ଶାନ୍ତି ବୈଠକ କାଲକେ ରଖା ହେଇଛି। ᱛᱚ ᱟᱞᱮ ᱱᱚᱝᱠᱟ ᱞᱮ ᱵᱤᱪᱟᱹᱨ ᱠᱮᱜᱼᱟ, ᱵᱟᱝᱠᱷᱟᱱ ᱱᱩᱠᱩ ᱚᱯᱨᱟᱫᱷᱤ ᱜᱮ ᱯᱩᱞᱤᱥ ᱢᱟᱠᱚ ᱵᱟᱧᱪᱟᱣᱮᱫ ᱠᱚᱣᱟ᱾ ᱱᱚᱣᱟ ᱫᱚ ᱟᱹᱰᱤ ᱵᱟᱝ ᱴᱷᱤᱠ ᱢᱟᱢᱞᱟ ᱵᱮᱱᱟᱣ ᱮᱱᱟ᱾ ᱴᱷᱤᱠ ᱜᱮᱭᱟ ᱥᱟᱨ, ᱱᱤᱛᱚᱜ ᱩᱱᱤ ᱴᱷᱮᱱ ᱤᱧ ᱯᱷᱳᱱ ᱨᱮᱱᱟᱜ ᱤᱧ ᱪᱮᱥᱴᱟᱭᱟ, ᱱᱤᱛᱚᱜ ᱨᱟᱠᱟᱵ ᱠᱷᱟᱱᱤᱧ ᱨᱚᱯᱚᱲ ᱧᱚᱜᱚᱜᱼᱟ᱾ ᱚᱠᱚᱭ, ᱫᱟᱥ ᱥᱟᱞᱟᱜ? ᱦᱳᱭ, ᱱᱩᱭ ᱫᱟᱥ ᱥᱟᱞᱟᱜ ᱥᱟᱨ᱾ ᱟᱪᱪᱷᱟ, ᱨᱚᱯᱚᱲ ᱫᱟᱲᱮᱭᱟᱜ ᱠᱷᱟᱱᱮᱢ ᱤᱧ ᱦᱚᱸ ᱞᱟᱹᱭ ᱧᱚᱜ ᱟᱹᱧ ᱢᱮ ᱱᱟᱜ᱾ ᱦᱳᱭ ᱥᱟᱨ᱾ ᱟᱨ ᱠᱚᱴᱚᱠ ᱦᱟᱭᱠᱳᱨᱴ ᱱᱚᱣᱟ ᱵᱟᱰᱟᱭ ᱦᱚᱪᱚ ᱫᱚᱨᱠᱟᱨ ᱡᱮ ᱱᱩᱠᱩ ᱵᱷᱟᱸᱰᱟᱱ ᱩᱢᱩᱜ ᱧᱩᱛᱩᱢ ᱛᱮ ᱚᱯᱨᱟᱫᱷᱤ ᱠᱚᱜᱮ ᱯᱩᱨᱟᱹ ᱯᱨᱚᱴᱮᱠᱥᱚᱱ ᱠᱚ ᱮᱢᱟ ᱠᱚ ᱠᱟᱱᱟ᱾ ᱟᱨ ᱡᱟᱦᱟᱸᱭ ᱵᱷᱤᱠᱴᱤᱢ ᱠᱟᱱᱟ ᱠᱚ, ᱱᱩᱠᱩ ᱪᱮᱛᱟᱱ ᱨᱮ ᱫᱚᱵᱟᱣ ᱠᱚ ᱮᱢᱮᱜᱼᱟ ᱦᱟᱭᱠᱳᱨᱴ ᱮ ᱟᱫᱮᱥ ᱟᱠᱟᱫ ᱠᱟᱨᱚᱱ ᱛᱮ᱾ ᱞᱮᱠᱤᱱ ᱫᱳᱥᱤᱫᱟᱨ ᱟᱨ ᱱᱤᱨᱫᱳᱥ ᱛᱟᱞᱟᱨᱮ ᱠᱳᱭ ᱯᱷᱚᱨᱚᱠ ᱱᱩᱠᱩ ᱫᱚ ᱵᱟᱠᱚ ᱧᱮᱞᱮᱫᱼᱟ᱾ ᱟᱨ ᱱᱚᱝᱠᱟᱱ ᱜᱷᱚᱴᱚᱱᱟ ᱜᱮ ᱡᱮᱛᱮ ᱟᱛᱳ ᱨᱮ ᱦᱩᱭᱩᱜ ᱠᱟᱱᱟ᱾ ᱛᱚ ᱱᱚᱣᱟ ᱨᱮ ᱥᱩᱫᱷᱟᱹᱨ ᱪᱮᱫ ᱞᱮᱠᱟ ᱨᱮ ᱦᱩᱭᱩᱜᱼᱟ? ᱟᱨ ᱵᱤᱠᱟᱥ ᱞᱟᱹᱭ ᱢᱮ᱾ ᱦᱚᱸ ᱥᱟᱨ, ᱩᱱᱠᱩ ᱡᱟᱦᱟᱸ ᱛᱤᱱᱟᱹᱜ ᱱᱟᱦᱟᱜ ᱚᱱᱟ ᱞᱮᱴᱟᱨ ᱠᱚ ᱥᱮᱴᱮᱨᱮᱫ ᱠᱚᱣᱟ ᱯᱩᱞᱤᱥ ᱯᱨᱚᱥᱟᱥᱚᱱ, ᱚᱱᱟ ᱫᱚ 12 ᱵᱟᱡᱮ ᱞᱮᱠᱟ ᱥᱚᱢᱚᱭ᱾ ᱟᱨ ᱛᱮᱦᱮᱧᱟᱜ ᱫᱤᱱ ᱢᱟ ᱥᱚᱢᱚᱭ ᱦᱚᱸ ᱵᱤᱞᱚᱢᱮᱱ ᱜᱮᱭᱟ, ᱮᱱᱠᱷᱟᱱ ᱜᱟᱯᱟ ᱥᱮᱛᱟᱜ 9 ᱵᱟᱡᱮ ᱠᱚ ᱰᱮᱴ ᱟᱠᱟᱫ ᱠᱚᱣᱟ, ᱢᱟᱱᱮ ᱯᱩᱭᱞᱩ ᱫᱷᱟᱯ ᱨᱮᱜᱮ ᱮᱥᱯᱤ ᱟᱨ ᱠᱚᱞᱮᱠᱴᱚᱨ ᱴᱷᱮᱱ ᱪᱟᱞᱟᱣ ᱥᱮᱴᱮᱨ ᱦᱩᱭᱩᱜᱼᱟ᱾ ᱚᱱᱟ ᱠᱚᱯᱤ ᱜᱮ ᱱᱩᱠᱩ ᱡᱟᱦᱟᱸ ᱛᱤᱱᱟᱹᱜ ᱵᱟᱝᱨᱤᱯᱚᱥᱤ ᱨᱮᱱ ᱯᱚᱫᱟᱫᱷᱤᱠᱟᱨᱤ ᱢᱮᱱᱟᱜ ᱠᱚᱣᱟ, ᱛᱚᱦᱥᱤᱞ, ᱵᱤᱰᱤᱳ, ᱚᱱᱟ ᱠᱚᱯᱤ ᱮᱢ ᱦᱩᱭᱩᱜᱼᱟ᱾ ᱚᱱᱟ ᱦᱚᱸ ᱴᱷᱤᱠᱚᱜ ᱜᱮᱭᱟ᱾ ᱟᱯᱮ ᱱᱩᱠᱩ ᱛᱷᱟᱱᱟ ᱯᱩᱞᱤᱥ ᱡᱮ ᱥᱤᱟᱭᱥᱤ ᱢᱮᱱᱟᱭᱟ, ᱟᱭᱟᱭᱥᱤ, ᱱᱩᱭᱟᱜ ᱫᱟᱵᱟᱵ ᱨᱮ ᱟᱞᱚᱯᱮ ᱧᱩᱨᱩᱜᱼᱟ ᱟᱯᱮ ᱫᱚ᱾ ᱱᱩᱭ ᱜᱮ ᱩᱱᱠᱩᱭ ᱯᱨᱚᱴᱮᱠᱥᱚᱱ ᱮᱫ ᱠᱚᱣᱟ᱾ ᱵᱷᱟᱸᱰᱟᱱ ᱵᱟᱝᱠᱷᱟᱱ ᱵᱟᱭ ᱦᱩᱭᱩᱜᱼᱟ᱾ ᱞᱮᱠᱤᱱ ᱫᱚᱵᱟᱵ ᱨᱮ ᱵᱷᱟᱸᱰᱟᱱ ᱦᱩᱭ ᱧᱩᱛᱩᱢ ᱛᱮ ᱦᱩᱲᱩ ᱨᱮᱭᱟᱜ ᱠᱷᱚᱛᱤ ᱯᱩᱨᱛᱤ ᱟᱨ ᱟᱹᱰᱤ ᱞᱮᱠᱟᱱᱟᱜ ᱚᱯᱨᱟᱫᱷᱤ ᱠᱚ ᱥᱟᱞᱟᱜ ᱥᱚᱢᱡᱷᱚᱛᱟ ᱫᱚ ᱪᱮᱫᱟᱜ ᱦᱩᱭᱩᱜᱼᱟ? ᱟᱫᱚ ᱴᱷᱤᱠ ᱜᱮᱭᱟ, ᱞᱟᱹᱠᱛᱤ ᱠᱷᱟᱱ ᱟᱯᱮ ᱫᱚ 12 ᱵᱟᱡᱮ ᱞᱮᱠᱟ ᱠᱚᱞᱮᱠᱴᱚᱨ ᱟᱨ ᱮᱥᱯᱤ ᱧᱟᱯᱟᱢ ᱠᱤᱱ ᱯᱮ ᱟᱨ ᱞᱟᱹᱭ ᱟᱹᱠᱤᱱ ᱯᱮ, ᱟᱞᱮ ᱵᱟᱝᱠᱷᱟᱱ ᱵᱷᱟᱸᱰᱟᱱ ᱵᱟᱞᱮ ᱩᱢᱩᱜᱼᱟ ᱟᱯᱮᱭᱟᱜ ᱫᱚᱵᱟᱵ ᱨᱮ᱾ ᱟᱯᱮ ᱫᱚ ᱚᱯᱨᱟᱫᱷᱤ ᱥᱮᱫ ᱠᱷᱚᱡ ᱯᱮ ᱠᱟᱹᱢᱤ ᱠᱟᱱᱟ ᱱᱚᱣᱟ ᱠᱚᱫᱚ᱾ ᱟᱨ ᱱᱤᱨᱫᱳᱥ ᱦᱚᱲ ᱢᱤᱫᱴᱟᱝ ᱩᱱᱟᱹᱜ ᱫᱤᱱ ᱠᱷᱚᱡ ᱠᱚ ᱥᱟᱡᱟᱭ ᱠᱟᱱᱟ, ᱚᱱᱮ ᱚᱛᱛᱟᱪᱟᱨ, ᱩᱱᱤ ᱫᱚ ᱵᱟᱯᱮ ᱜᱚᱲᱚᱣᱟᱭ ᱠᱟᱱᱟ, ᱠᱟᱨᱚᱱ ᱱᱩᱠᱩ ᱚᱯᱨᱟᱫᱷᱤ ᱜᱮ ᱱᱤᱛ ᱢᱟᱯᱮ ᱜᱚᱲᱚ ᱟᱠᱚ ᱠᱟᱱᱟ᱾ ᱱᱚᱣᱟ ᱫᱚ ᱪᱮᱫ ᱞᱮᱠᱟᱱᱟᱜ ᱱᱮᱭᱟᱭ ᱠᱟᱱᱟ? ᱟᱨ ᱱᱚᱣᱟ ᱪᱤᱴᱷᱤ ᱨᱮᱫᱚ ᱢᱟᱹᱡᱷᱤᱭᱟᱜ ᱧᱩᱛᱩᱢ ᱟᱨ ᱚᱠᱚᱭ ᱠᱚᱣᱟᱜ ᱚᱱᱟ ᱠᱚ ᱛᱟᱦᱮᱱ ᱫᱚᱨᱠᱟᱨ᱾ ᱟᱨ ᱱᱚᱣᱟ ᱜᱷᱚᱴᱚᱱᱟ ᱠᱚ 18 ᱥᱟᱞ ᱠᱷᱚᱱ ᱱᱚᱝᱠᱟ ᱱᱚᱝᱠᱟ, ᱟᱨ ᱱᱤᱛ ᱵᱮᱨᱮᱞ ᱫᱟᱜ ᱛᱮ ᱠᱟᱹᱢᱤ ᱥᱟᱱᱟᱭᱮ ᱠᱟᱱ ᱠᱷᱟᱱ ᱱᱩᱭ ᱱᱚᱝᱠᱟ ᱠᱚ ᱦᱚᱭᱨᱟᱱ ᱮ ᱠᱟᱱᱟ᱾ ᱟᱨ ᱯᱩᱞᱤᱥ ᱫᱚ ᱱᱩᱠᱩᱭ ᱜᱚᱲᱚ ᱟᱠᱚ ᱠᱟᱱᱟ᱾ ᱚᱱᱟ ᱯᱩᱥᱴᱟᱹᱣ ᱚᱞ ᱯᱮ, ᱟᱞᱚᱯᱮ ᱪᱤᱱᱛᱟᱹᱭᱟ, ᱠᱟᱨᱚᱱ ᱟᱨ ᱚᱱᱟ ᱠᱮᱥ 25 ᱛᱟᱹᱨᱤᱠᱷ ᱨᱮ ᱵᱟᱲᱦᱟᱣ ᱫᱟᱲᱮᱭᱟᱜᱼᱟ, ᱵᱟᱝᱠᱷᱟᱱ ᱚᱱᱟ ᱢᱟᱲᱟᱝ ᱨᱮᱦᱚᱸ᱾ ᱛᱚ ᱵᱤᱠᱟᱥ, ᱴᱷᱤᱠ ᱜᱮᱭᱟ? ᱴᱷᱤᱠ ᱜᱮᱭᱟ ᱥᱟᱨ᱾ ᱱᱚᱜᱼᱚᱭ ᱡᱮ ᱪᱤᱴᱷᱤ ᱱᱩᱠᱩ ᱠᱚ ᱧᱟᱢ ᱠᱮᱜᱼᱟ, ᱜᱟᱯᱟ ᱥᱟᱱᱛᱤ ᱥᱚᱢᱡᱷᱚᱛᱟ ᱞᱟᱹᱜᱤᱫ ᱠᱚ ᱦᱚᱦᱚ ᱟᱠᱟᱫ ᱠᱚᱣᱟ, ᱟᱫᱚ ᱚᱱᱟ ᱫᱚ ᱟᱯᱮ, ᱟᱢ ᱟᱨ ᱵᱤᱠᱟᱥ ᱫᱚ ᱛᱤᱱ ᱡᱚᱦᱚᱜ ᱵᱮᱱ ᱵᱟᱰᱟᱭ ᱠᱮᱜᱼᱟ? ᱟᱹᱞᱤᱧ 1 ᱵᱟᱡᱮ ᱞᱮᱠᱟ ᱩᱱᱤ ᱯᱤᱲᱤᱛ ᱯᱚᱨᱤᱵᱟᱨ ᱥᱮ 12:30 ᱵᱟᱡᱮ ᱞᱮᱠᱟ ᱟᱠᱚ ᱤᱫᱤ ᱥᱮᱴᱮᱨ ᱥᱟᱶ ᱛᱟᱨᱟ ᱫᱷᱟᱨᱟ ᱜᱮ ᱟᱹᱞᱤᱧ ᱴᱷᱮᱱᱮ ᱵᱷᱮᱡᱟ ᱟᱠᱟᱫᱼᱟ᱾ ᱟᱨ ᱤᱱᱟᱹ ᱛᱟᱭᱚᱢ ᱱᱚᱣᱟ ᱪᱮᱫ ᱞᱮᱴᱟᱨ ᱦᱟᱹᱱᱤ ᱟᱵᱚ ᱡᱚᱛᱤᱱᱫᱨᱚ ᱥᱟᱨ ᱤᱱᱴᱮᱞᱤᱡᱮᱱᱴ ᱩᱱᱤ ᱞᱤᱧ ᱵᱷᱮᱡᱟ ᱟᱫᱮᱭᱟ᱾ ᱟᱫᱚ ᱩᱱᱤ ᱱᱤᱛᱚᱜ ᱡᱟᱦᱟᱸ ᱞᱮᱠᱟ ᱵᱚ ᱜᱟᱞᱢᱟᱨᱟᱣ ᱠᱮᱜᱼᱟ, ᱩᱱᱤ ᱦᱚᱸ ᱚᱱᱠᱟ ᱜᱮ ᱩᱱᱤ ᱡᱚᱛᱤᱱᱫᱨᱚ ᱥᱟᱨ ᱦᱚᱸ ᱞᱟᱹᱭ ᱠᱮᱜᱼᱟ ᱡᱮ ᱱᱩᱠᱩ ᱢᱟᱠᱚ ᱠᱨᱤᱢᱤᱱᱟᱞ ᱠᱟᱱᱟ, ᱱᱩᱠᱩ ᱫᱚ ᱪᱮᱫ ᱞᱮᱠᱟ ᱥᱚᱢᱡᱷᱚᱛᱟ ᱦᱩᱭᱩᱜᱼᱟ? ᱚᱱᱟ ᱠᱟᱛᱷᱟ ᱫᱚ ᱩᱱᱤ ᱡᱚᱛᱤᱱᱫᱨᱚ ᱥᱟᱨ ᱥᱟᱞᱟᱜ ᱫᱚᱞᱤᱧ ᱜᱟᱞᱢᱟᱨᱟᱣ ᱟᱠᱟᱫ ᱜᱮᱭᱟ᱾ ᱵᱟᱝᱜᱮ, ᱚᱱᱟᱜᱮ ᱴᱷᱤᱠ ᱜᱮᱭᱟ, ᱞᱮᱠᱤᱱ ᱟᱹᱞᱤᱧ ᱥᱟᱦᱮᱵ ᱟᱨ ᱤᱧ ᱢᱟ ᱱᱤᱛ ᱩᱛᱟᱹᱨ ᱯᱮ ᱵᱟᱰᱟᱭ ᱦᱚᱪᱚ ᱞᱤᱧ ᱠᱟᱱᱟ᱾ ᱤᱱᱟᱹᱠᱷᱟᱱ ᱟᱹᱰᱤ ᱜᱟᱱ ᱡᱤᱱᱤᱥ ᱛᱮᱦᱮᱧ ᱨᱮᱰᱤ ᱫᱟᱲᱮ ᱦᱩᱭ ᱠᱚᱜᱼᱟ ᱪᱮ? ᱟᱫᱚ ᱢᱟᱱᱮ ᱛᱤᱱᱟᱹᱜ ᱵᱚ ᱠᱟᱹᱢᱤ ᱫᱟᱲᱮᱭᱟᱫᱟ ᱪᱮ ᱵᱟᱵᱚ ᱠᱟᱹᱢᱤ ᱫᱟᱲᱮᱭᱟᱫᱟ, ᱚᱱᱟ ᱵᱮᱠᱟᱨ ᱡᱤᱱᱤᱥ ᱠᱟᱱᱟ, ᱞᱮᱠᱤᱱ ᱴᱟᱭᱤᱢ ᱛᱟᱦᱮᱱ ᱨᱮᱜᱮ ᱚᱱᱟ ᱫᱚ then and there ᱟᱵᱚ ᱛᱟᱞᱟ ᱨᱮᱫᱚ ᱪᱟᱨᱪᱟ ᱦᱩᱭᱩᱜ ᱫᱚᱨᱠᱟᱨ ᱥᱮ, ᱚᱱᱟ ᱜᱮᱵᱚ ᱞᱟᱹᱲᱦᱟᱹᱭ ᱠᱟᱱᱟ᱾ ᱟᱹᱵᱤᱱ 1 ᱵᱟᱡᱮ ᱨᱮ ᱡᱚᱠᱷᱚᱱ ᱵᱤᱱ ᱵᱟᱰᱟᱭ ᱠᱮᱜᱼᱟ, ᱤᱱᱟᱹᱠᱷᱟᱱ 5-10 ᱢᱤᱱᱤᱴ ᱨᱮᱜᱮ ᱦᱩᱱᱟᱹᱝ ᱱᱚᱣᱟ ᱫᱚ ᱵᱟᱰᱟᱭ ᱦᱚᱪᱚ ᱫᱚᱨᱠᱟᱨ ᱛᱟᱦᱮᱸ ᱠᱟᱱᱟ᱾ ᱟᱨᱚ ᱠᱚᱵᱮᱱ ᱯᱷᱳᱱ ᱟᱫ ᱠᱚᱣᱟ, ᱠᱳᱭ ᱵᱟᱛ ᱵᱟᱝ, ᱞᱮᱠᱤᱱ ᱮᱴᱞᱤᱥᱴ ᱥᱟᱦᱮᱵ ᱛᱚ ᱵᱟᱰᱟᱭ ᱦᱚᱪᱚ ᱫᱚᱨᱠᱟᱨ᱾ ᱱᱚᱣᱟ ᱠᱚ ᱟᱹᱰᱤ ᱠᱚ ᱢᱤᱥᱴᱮᱠ᱾ ᱟᱪᱪᱷᱟ, ᱵᱤᱠᱟᱥ, ᱱᱩᱭ ᱥᱩᱱᱫᱚᱨ ᱢᱳᱦᱚᱱ ᱢᱟᱨᱰᱤ ᱵᱚᱭᱦᱟ, ᱦᱮᱸ ᱥᱟᱨ᱾ ᱩᱱᱤ ᱢᱟᱱᱮ ᱦᱟᱹᱞᱤ ᱨᱮᱜᱮ ᱥᱮ ᱢᱮᱥᱟ ᱟᱠᱟᱱᱟᱭ? ᱩᱱᱤ ᱢᱟᱨᱟᱝᱤᱡ ᱵᱚᱭᱦᱟ ᱜᱮ ᱱᱟᱦᱟᱜ ᱛᱟᱠᱚ ᱦᱟᱹᱞᱤ ᱨᱮᱫᱚ, ᱠᱤᱱᱛᱩ ᱟᱠᱚᱣᱟᱜ ᱢᱚᱱᱮ ᱨᱮᱱᱟᱜ ᱠᱟᱛᱷᱟ ᱵᱟᱰᱟᱭ ᱵᱷᱤᱛᱨᱤ ᱠᱷᱚᱱ ᱫᱚ ᱱᱟᱦᱟᱜ ᱠᱮᱴᱮᱡ ᱜᱮᱭᱟ᱾ ᱟᱫᱚ ᱩᱱᱠᱩ ᱚᱱᱠᱟ ᱢᱟᱱᱮ ᱩᱲᱤᱭᱟᱹ ᱠᱚᱛᱮ ᱡᱚᱵᱟᱵ ᱵᱟᱠᱚ ᱮᱢ ᱫᱟᱲᱮᱭᱟᱜᱼᱟ, ᱱᱤᱭᱟᱹ ᱜᱮ ᱱᱟᱦᱟᱜ ᱢᱩᱥᱠᱤᱞ ᱠᱟᱱᱟ᱾ ᱟᱨ ᱵᱟᱠᱷᱟᱱ ᱩᱱᱠᱩ ᱥᱟᱞᱟᱜ ᱢᱮᱥᱟ ᱨᱮᱱᱟᱜ ᱫᱚ ᱡᱟᱦᱟᱸ ᱞᱮᱠᱟ ᱛᱮᱜᱮ ᱦᱩᱭᱩᱜ, ᱢᱮᱥᱟ ᱨᱮᱱᱟᱜ ᱫᱚ ᱤᱪᱪᱷᱟ ᱵᱟᱹᱱᱩᱜ ᱜᱮᱭᱟ᱾ ᱚᱱᱠᱟ ᱟᱹᱞᱤᱧ ᱫᱚᱞᱤᱧ ᱵᱟᱲᱟᱭ ᱟᱠᱟᱫ ᱟᱠᱚ ᱥᱮᱫ ᱠᱷᱚᱱ᱾ ᱟᱨ 6 ᱵᱚᱨᱥᱚ ᱠᱷᱚᱱ ᱢᱮᱱᱟᱜ ᱠᱚᱣᱟ ᱥᱟᱨ ᱟᱵᱚ ᱥᱟᱞᱟᱜ ᱫᱚ, 6 ᱵᱚᱨᱥᱚ ᱠᱷᱚᱱ᱾ ᱟᱪᱪᱷᱟ, ᱴᱷᱤᱠ ᱜᱮᱭᱟ᱾ ᱛᱚ ᱜᱟᱯᱟ ᱠᱟᱞᱮᱠᱴᱚᱨ ᱟᱨ ᱮᱥᱯᱤ ᱪᱤᱴᱷᱤ ᱵᱮᱱᱟᱣ ᱠᱟᱛᱮ ᱮᱢᱟ ᱠᱤᱱ ᱯᱮ᱾ ᱟᱨ ᱡᱟᱦᱟᱸ ᱠᱟᱛᱷᱟ ᱠᱚᱧ ᱵᱩᱡᱷᱟᱹᱣ ᱠᱮᱫ ᱯᱮᱭᱟ, ᱚᱱᱟ ᱵᱮᱥᱤᱥ ᱛᱮ ᱟᱨ ᱱᱚᱝᱠᱟ ᱵᱩᱡᱷᱟᱹᱣ ᱯᱮ, ᱵᱷᱟᱸᱰᱟᱱ ᱪᱮᱫᱟᱜ ᱱᱤᱛ ᱱᱩᱠᱩ ᱯᱩᱞᱤᱥ ᱠᱚ ᱦᱚᱨᱚᱵᱚᱨᱚᱜ ᱠᱟᱱᱟ᱾ ᱠᱚᱴᱚᱠ ᱦᱟᱭ ᱠᱳᱨᱴ ᱮ ᱢᱮᱱ ᱠᱮᱜᱼᱟ ᱛᱚᱵᱮ ᱛᱚ᱾ ᱛᱚ ᱵᱷᱟᱸᱰᱟᱱ ᱦᱩᱭ ᱞᱮᱱᱠᱷᱟᱱ ᱨᱤᱯᱳᱨᱴ ᱠᱚ ᱮᱢᱟᱞᱮ ᱦᱩᱭ ᱠᱮᱭᱟ᱾ ᱞᱟᱥ ᱵᱟᱠᱚ ᱛᱚᱯᱟ ᱦᱚᱪᱚᱣᱟᱫᱮᱭᱟ, ᱦᱩᱲᱩ ᱵᱟᱠᱚ ᱤᱨ ᱦᱚᱪᱚᱣᱟᱫ ᱠᱚᱣᱟ, ᱫᱟᱜ ᱵᱟᱠᱚ ᱧᱩ ᱦᱚᱪᱚᱣᱟᱫ ᱠᱚᱣᱟ᱾ 18 ᱥᱟᱞ ᱠᱷᱚᱡ ᱵᱟᱨᱚᱱ, 25,000 ᱰᱟᱸᱰᱚᱢ, ᱱᱚᱣᱟ ᱠᱚᱫᱚ ᱚᱯᱨᱟᱫᱷ ᱠᱟᱱᱟ ᱪᱮ ᱵᱟᱝ ᱜᱮ? ᱟᱨ ᱚᱯᱨᱟᱫᱷ ᱠᱟᱱ ᱠᱷᱟᱱ ᱚᱯᱨᱟᱫᱷᱤ ᱠᱚ ᱚᱠᱚᱭ ᱠᱟᱱᱟ? ᱟᱨ ᱱᱚᱣᱟ ᱨᱮᱭᱟᱜ ᱥᱟᱡᱟ ᱱᱩᱠᱩ ᱧᱟᱢ ᱫᱚᱨᱠᱟᱨ ᱪᱮ ᱵᱟᱝ? ᱟᱨ ᱱᱤᱨᱫᱳᱥ ᱦᱚᱲ ᱪᱮᱛᱟᱱ ᱨᱮ ᱱᱚᱣᱟ ᱨᱮᱭᱟᱜ ᱥᱟᱡᱟ ᱪᱮᱫᱟᱜ ᱞᱟᱫᱮᱜ ᱠᱟᱱᱟ? ᱯᱚᱭᱮᱱᱴ ᱫᱚ ᱚᱱᱟ ᱠᱟᱱᱟ᱾ ᱟᱫᱚ ᱱᱚᱣᱟ ᱠᱚ ᱚᱞ ᱠᱟᱛᱮ ᱮᱢ ᱯᱮ, ᱟᱨ ᱞᱟᱹᱠᱛᱤᱜ ᱠᱷᱟᱱ ᱞᱟᱹᱭ ᱠᱚᱯᱮ ᱡᱮ ᱟᱯᱮ ᱫᱚ ᱦᱟᱭ ᱠᱳᱨᱴ ᱨᱮᱭᱟᱜ ᱫᱚᱵᱟᱵ ᱨᱮ ᱢᱮᱱᱟᱜ ᱯᱮᱛᱮ ᱚᱯᱨᱟᱫᱷᱤ ᱠᱚᱦᱚᱸ ᱯᱮ ᱜᱟᱛᱮᱭᱮᱫ ᱠᱚᱣᱟ, ᱟᱨ ᱟᱞᱮ ᱩᱱᱠᱩ ᱥᱟᱞᱟᱜ ᱯᱮ ᱥᱚᱢᱡᱷᱚᱛᱟ ᱦᱚᱪᱚᱭᱮᱫ ᱞᱮᱭᱟ, ᱥᱟᱱᱛᱤ ᱥᱚᱢᱡᱷᱚᱛᱟ, ᱚᱱᱟ ᱫᱚ ᱟᱞᱮ ᱵᱟᱞᱮ ᱨᱮᱵᱮᱱ᱾ ᱚᱱᱟ ᱦᱟᱹᱵᱤᱡ ᱚᱞ ᱯᱮ᱾ ᱤᱱᱟᱹᱠᱷᱟᱱ ᱟᱡ ᱛᱮᱜᱮ ᱦᱟᱭ ᱠᱳᱨᱴ ᱨᱮ ᱯᱷᱤᱨ ᱵᱤᱪᱟᱹᱨᱚᱜ᱾ ᱱᱩᱠᱩ ᱯᱩᱞᱤᱥ ᱠᱚ ᱚᱞ ᱨᱮᱦᱚᱸ ᱟᱞᱮ ᱥᱟᱱᱛᱤ ᱥᱚᱢᱡᱷᱚᱛᱟ ᱞᱮ ᱢᱮᱱ ᱞᱟᱜᱼᱟ, ᱵᱟᱠᱚ ᱢᱟᱱᱟᱣ ᱮᱱᱟ᱾ ᱚᱸᱰᱮ ᱱᱚᱣᱟ ᱠᱟᱛᱷᱟ ᱜᱮ ᱡᱟᱦᱟᱸᱧ ᱢᱮᱱᱮᱜᱼᱟ, ᱚᱞ ᱠᱟᱛᱮ ᱠᱟᱞᱮᱠᱴᱚᱨ, ᱮᱥᱯᱤ ᱮᱢᱟ ᱠᱤᱱᱟ ᱟᱨ ᱵᱟᱹᱠᱤ ᱠᱚ, ᱤᱱᱟᱹᱠᱷᱟᱱ ᱱᱚᱣᱟ ᱠᱟᱛᱷᱟ ᱢᱟ ᱨᱟᱠᱟᱵᱟ ᱛᱚ, ᱪᱮᱫᱟᱜ ᱟᱞᱮ ᱵᱟᱞᱮ ᱨᱮᱵᱮᱱ ᱠᱟᱱᱟ? ᱟᱨ ᱱᱚᱣᱟ ᱦᱚᱸ ᱟᱠᱚ ᱠᱚ ᱢᱮᱱ ᱠᱮᱫ ᱛᱮ ᱛᱟᱹᱨᱤᱠᱷ ᱯᱮ ᱯᱷᱟᱭᱥᱞᱟ ᱟᱠᱟᱫᱼᱟ, ᱟᱯᱮ ᱥᱮᱫ ᱠᱷᱚᱱ ᱢᱟ ᱵᱟᱯᱮ ᱯᱷᱟᱭᱥᱞᱟ ᱟᱠᱟᱫ᱾ ᱟᱫᱚ ᱱᱚᱣᱟ ᱠᱚ ᱫᱟᱵᱟᱣ ᱠᱟᱛᱮ ᱩᱞᱴᱟᱹ ᱯᱚᱨᱤᱱᱚᱛᱤ ᱦᱩᱭᱩᱜᱼᱟ, ᱚᱱᱟ ᱴᱷᱤᱠ ᱵᱟᱝ ᱠᱟᱱᱟ᱾ ᱟᱨ ᱢᱮᱰᱟᱢ ᱱᱤᱛ ᱴᱷᱤᱠ ᱠᱟᱛᱷᱟᱭ ᱞᱟᱹᱭ ᱠᱮᱜᱼᱟ, ᱚᱱᱟ ᱡᱩᱢ ᱨᱮ ᱱᱚᱣᱟ ᱠᱟᱛᱷᱟ ᱠᱚ ᱱᱩᱱᱟᱹᱜ ᱵᱤᱥᱛᱟᱨ ᱛᱮ ᱜᱟᱞᱢᱟᱨᱟᱣ ᱨᱮᱭᱟᱜ ᱫᱚ ᱵᱟᱭ ᱞᱟᱹᱠᱛᱤ ᱠᱟᱱᱟ᱾ 1-2 ᱵᱟᱡᱟ ᱦᱩᱱᱟᱹᱝ ᱤᱧ ᱵᱤᱱ ᱯᱷᱳᱱ ᱟᱹᱫᱤᱧ ᱠᱷᱟᱱ ᱛᱷᱚᱲᱟ ᱱᱚᱣᱟ ᱟᱭᱰᱤᱭᱟ ᱠᱚᱧ ᱮᱢᱟᱫ ᱵᱤᱱ᱾ ᱛᱚ ᱴᱷᱤᱠ ᱜᱮᱭᱟ, ᱪᱚᱞᱚ᱾ ᱟᱨ ᱱᱤᱛ ᱫᱚ ᱟᱞᱚᱯᱮ ᱫᱚᱵᱟᱜᱼᱟ᱾ ᱦᱟᱭ ᱠᱳᱨᱴ ᱟᱜ ᱚᱨᱰᱟᱨ ᱫᱚ ᱴᱷᱤᱠ ᱜᱮᱭᱟ, ᱞᱮᱠᱤᱱ ᱚᱸᱰᱮ ᱯᱩᱥᱴᱟᱹᱣ ᱵᱟᱹᱱᱩᱜᱼᱟ᱾ ᱚᱱᱟ ᱠᱟᱨᱩ ᱠᱳᱰ ᱤᱧ ᱱᱟᱨᱟᱭᱚᱱ ᱟᱹᱰᱤ ᱫᱷᱟᱣ ᱤᱧ ᱵᱩᱡᱷᱟᱹᱣ ᱟᱫᱮᱭᱟ, ᱚᱱᱟ ᱫᱚ ᱟᱞᱚᱯᱮ ᱚᱞᱟ, ᱚᱱᱟ ᱜᱮᱯᱮ ᱚᱞ ᱦᱚᱪᱚ ᱠᱟᱫᱟ᱾ ᱢᱟᱹᱡᱷᱤ ᱯᱟᱨᱜᱟᱱᱟ, ᱢᱟᱹᱡᱷᱤ ᱢᱚᱬᱮ ᱦᱚᱲᱟᱜ ᱵᱮᱵᱚᱥᱛᱷᱟ ᱵᱚᱫᱚᱞ ᱛᱮ ᱠᱟᱝᱜᱟᱨᱩ ᱠᱳᱰ᱾ ᱠᱷᱟᱱ ᱚᱠᱚᱭ ᱠᱟᱝᱜᱟᱨᱩ ᱠᱳᱰ ᱫᱚ ᱚᱠᱚᱭ ᱠᱚᱪᱚ, ᱩᱱᱠᱩ ᱫᱚ ᱜᱩᱱᱰᱟᱹ ᱠᱚ᱾ ᱟᱨ ᱟᱹᱛᱩ ᱨᱮᱱ ᱢᱟᱹᱡᱷᱤ ᱢᱚᱬᱮ ᱦᱚᱲ ᱞᱮᱱᱠᱷᱟᱱ ᱚᱱᱟ ᱫᱚ ᱯᱩᱥᱴᱟᱹ᱾ ᱟᱨ ᱱᱚᱣᱟ ᱫᱚ ᱨᱤᱴ ᱯᱤᱴᱤᱥᱚᱱ ᱠᱟᱱ ᱜᱮᱭᱟ᱾ ᱴᱷᱤᱠ ᱜᱮᱭᱟ ᱢᱟ᱾ ᱟᱨ ᱫᱚᱥᱟᱨ ᱯᱚᱫ ᱟᱨ ᱢᱤᱫᱴᱮᱱ ᱤᱧ ᱢᱮᱱᱟ, ᱚᱱᱟ ᱦᱟᱭ ᱠᱳᱨᱴ ᱨᱮᱦᱚᱸ ᱥᱩᱱᱫᱚᱨ ᱢᱳᱦᱚᱱ ᱢᱟᱨᱰᱤ ᱥᱟᱞᱟᱜ ᱛᱮ ᱟᱨ ᱢᱤᱫ ᱦᱚᱲ ᱯᱮ ᱤᱫᱤ ᱠᱮᱫᱮᱭᱟ, ᱚᱱᱟ ᱨᱮᱭᱟᱜ ᱞᱟᱹᱠᱛᱤ ᱵᱟᱭ ᱛᱟᱦᱮᱸ ᱠᱟᱱᱟ᱾ ᱤᱧ ᱫᱚᱧ ᱢᱮᱱᱟ, ᱱᱟᱨᱟᱭᱚᱱ ᱢᱩᱨᱢᱩ ᱟᱨ ᱵᱤᱠᱟᱥ, ᱟᱹᱵᱤᱱ ᱵᱟᱱᱟ ᱦᱚᱲ ᱵᱚᱞᱚᱠᱚᱜ ᱫᱚᱨᱠᱟᱨ᱾ ᱱᱚᱣᱟ ᱠᱚ ᱴᱮᱠᱱᱤᱠᱮᱞ ᱠᱟᱛᱷᱟ ᱵᱩᱡᱷᱟᱹᱣ ᱞᱟᱹᱜᱤᱫ ᱦᱚᱸ ᱞᱟᱹᱠᱛᱤ᱾ ᱟᱪᱪᱷᱟ, ᱴᱷᱤᱠ ᱜᱮᱭᱟ, ᱢᱟ ᱵᱤᱪᱟᱹᱨ ᱯᱮ᱾ ᱟᱨ ᱜᱟᱯᱟ ᱳᱭ ᱵᱚᱨᱚ ᱵᱚᱛᱚᱨ ᱨᱮᱭᱟᱜ ᱵᱟᱹᱱᱩᱜᱼᱟ ᱪᱮ, ᱥᱟᱱᱛᱤ ᱵᱳᱭᱴᱷᱚᱠ 9:30 ᱵᱟᱡᱮ ᱦᱚᱦᱚ ᱟᱠᱟᱫ, ᱪᱤᱴᱷᱤ ᱮᱢ ᱟᱠᱟᱫ, ᱚᱱᱟ ᱫᱚ ᱟᱡᱟᱜ ᱰᱤᱭᱩᱴᱤ ᱠᱟᱱᱟ᱾ ᱩᱱᱤ ᱫᱚ ᱟᱡᱟᱜ ᱮ ᱰᱤᱭᱩᱴᱤ ᱠᱟᱱᱟ᱾ ᱟᱵᱚ ᱫᱚ ᱟᱵᱚᱣᱟᱜ ᱵᱚ ᱰᱤᱭᱩᱴᱤᱭᱟ᱾ ᱥᱚᱢᱟᱡᱽ ᱥᱩᱫᱷᱟᱹᱨ ᱨᱮᱭᱟᱜ, ᱵᱚᱛᱚᱨ ᱨᱮᱭᱟᱜ ᱵᱟᱹᱱᱩᱜᱼᱟ᱾ ᱥᱟᱡᱟ ᱢᱟᱵᱚ ᱧᱟᱢ ᱠᱮᱫ ᱜᱮᱭᱟ᱾ ᱩᱱᱤ ᱱᱤᱨᱫᱳᱥ ᱯᱚᱨᱤᱵᱟᱨ ᱱᱩᱭ ᱯᱩᱞᱤᱥ ᱵᱟᱞᱟ ᱵᱚᱦᱩᱛ ᱥᱟᱡᱟᱭ ᱮᱢ ᱟᱠᱟᱫ ᱛᱟᱭᱟ᱾ ᱟᱨ ᱜᱟᱯᱟ ᱠᱟᱞᱮᱠᱴᱚᱨ, ᱮᱥᱯᱤ ᱯᱮ ᱮᱢᱟ ᱠᱚ ᱠᱷᱟᱱ ᱪᱤᱴᱷᱤ, ᱚᱱᱟ ᱫᱚ ᱢᱤᱰᱤᱭᱟ ᱨᱮᱦᱚᱸ ᱡᱟᱹᱨᱤ ᱯᱮ᱾ ᱡᱚᱵᱚᱨ ᱡᱚᱥᱛᱤ ᱱᱤᱛ ᱫᱚ ᱠᱚᱴᱚᱠ ᱦᱟᱭ ᱠᱳᱨᱴ ᱟᱫᱮᱥ ᱛᱮ ᱱᱩᱠᱩ ᱠᱚ ᱠᱟᱹᱢᱤ ᱠᱟᱱᱟ᱾ ᱟᱨ ᱱᱤᱛ ᱦᱚᱸ ᱚᱯᱨᱟᱫᱷᱤ ᱜᱨᱩᱯ ᱫᱚ ᱜᱟᱛᱮ ᱥᱚᱢᱡᱷᱚᱛᱟ ᱥᱟᱱᱛᱤ ᱞᱟᱹᱜᱤᱫ ᱠᱚ ᱥᱟᱯᱲᱟᱣᱮᱫ ᱠᱚᱣᱟ᱾ ᱤᱱᱟᱹᱠᱷᱟᱱ ᱚᱯᱨᱟᱫᱷᱤ ᱠᱚᱫᱚ ᱪᱷᱩᱴ ᱠᱚ ᱧᱟᱢᱮᱜᱼᱟ ᱟᱨ ᱱᱤᱨᱫᱳᱥ ᱦᱚᱲ ᱫᱚ ᱥᱟᱡᱟ᱾ ᱱᱚᱣᱟ ᱫᱚ ᱚᱠᱟ ᱞᱮᱠᱟᱱᱟᱜ ᱯᱩᱞᱤᱥ ᱯᱨᱚᱥᱟᱥᱚᱱ ᱱᱮᱭᱟᱭ ᱠᱟᱱᱟ? ᱱᱚᱣᱟ ᱠᱟᱛᱷᱟ ᱯᱩᱥᱴᱟᱹᱣ ᱫᱚᱨᱠᱟᱨ᱾ ᱟᱨ ᱡᱟᱦᱟᱱᱟᱜ ᱠᱩᱞᱤ ᱨᱮᱭᱟᱜ? ᱱᱚᱝᱠᱟᱧ ᱵᱩᱡᱷᱟᱹᱣᱮ ᱠᱟᱱᱟ ᱱᱤᱛᱚᱜ ᱠᱤ ᱡᱟᱦᱟᱸ ᱵᱤᱨᱳᱫᱷᱤ ᱯᱟᱨᱴᱤ ᱠᱚ ᱱᱚᱣᱟ ᱨᱮ ᱱᱩᱠᱩ ᱠᱩᱥᱤ ᱵᱟᱹᱱᱩᱜᱼᱟ, ᱟᱨ ᱪᱮᱫ ᱪᱚ ᱟᱠᱚᱣᱟᱜ ᱵᱤᱨᱳᱫᱷ ᱢᱮᱱᱟᱜ ᱜᱮᱭᱟ᱾ ᱚᱱᱟ ᱠᱟᱨᱚᱱ ᱛᱮᱜᱮ ᱢᱤᱫᱴᱤᱡ ᱠᱚᱱᱰᱤᱥᱚᱱ ᱠᱚ ᱫᱚᱦᱚ ᱠᱮᱜᱼᱟ ᱠᱤ ᱟᱞᱮ ᱞᱮ ᱢᱮᱥᱟᱭᱟ ᱟᱨ ᱟᱞᱮᱭᱟᱜ ᱞᱮᱠᱟ ᱛᱮᱞᱮ ᱵᱷᱟᱸᱰᱟᱱᱮᱭᱟ, ᱢᱟᱱᱮ ᱚᱱᱟ ᱦᱟᱺᱰᱤ ᱯᱟᱹᱣᱨᱟᱹ ᱨᱮᱭᱟᱜ ᱚᱸᱰᱮ ᱪᱟᱞᱟᱜᱼᱟ᱾ ᱛᱚ ᱱᱤᱛᱚᱜ ᱫᱚ ᱱᱩᱠᱤᱱ SP ᱟᱨ ᱛᱷᱟᱱᱟ ᱣᱟᱞᱟ, ᱱᱩᱠᱤᱱ ᱫᱚ ᱱᱤᱛᱚᱜ ᱫᱚ ᱠᱳᱨᱴ ᱨᱮᱭᱟᱜ ᱫᱟᱵᱟᱣ ᱢᱮᱱᱟᱜᱼᱟ, ᱡᱟᱵᱟᱵ ᱢᱟ ᱮᱢᱚᱜ ᱦᱩᱭᱩᱜ ᱜᱮᱭᱟ 25 ᱛᱟᱹᱨᱤᱠᱷ᱾ ᱪᱮᱫ ᱵᱤᱱ ᱪᱤᱠᱟ ᱠᱮᱜᱼᱟ? ᱵᱷᱟᱸᱰᱟᱱ ᱪᱮᱫᱟᱜ ᱵᱟᱝ ᱦᱩᱭ ᱞᱮᱱᱟ? ᱛᱚ ᱱᱩᱠᱩᱣᱟᱜ ᱫᱟᱵᱟᱵ ᱟᱨ ᱠᱳᱨᱴᱟᱜ ᱫᱟᱵᱟᱵ ᱠᱟᱨᱚᱱ ᱛᱮ ᱱᱩᱠᱤᱱ ᱟᱹᱠᱤᱱᱮᱜᱼᱟ, ᱢᱟᱱᱮ ᱪᱟᱢᱲᱟ ᱵᱟᱧᱪᱟᱣ ᱞᱟᱹᱜᱤᱫ ᱱᱤᱛᱚᱜ ᱫᱚ ᱱᱚᱣᱟ ᱠᱚᱠᱤᱱ ᱠᱟᱹᱢᱤ ᱠᱟᱱᱟ᱾ ᱟᱨ ᱱᱤᱛᱚᱜ ᱫᱚ ᱱᱩᱠᱩ ᱠᱚᱠᱚ ᱫᱟᱲᱮᱭᱟᱜᱼᱟ, ᱟᱛᱳ ᱨᱮᱱ ᱠᱚᱜᱮ᱾ ᱱᱩᱠᱩ ᱠᱳᱞᱠᱟᱛᱟ ᱵᱟᱹᱵᱩ ᱠᱟᱨᱣᱟᱭᱤᱭᱟᱹ ᱜᱟᱯᱟ, ᱤᱱᱟᱹᱠᱷᱟᱱ ᱱᱩᱠᱩ ᱠᱚᱠᱚ ᱫᱟᱲᱮᱭᱟᱜᱼᱟ᱾ ᱟᱨ ᱱᱩᱠᱩ ᱯᱤᱲᱤᱛ ᱯᱚᱨᱤᱵᱟᱨ ᱪᱮᱛᱟᱱ ᱨᱮ ᱢᱟᱱᱥᱤᱠ ᱴᱚᱨᱪᱟᱨ ᱦᱩᱭᱩᱜᱼᱟ᱾ ᱚᱱᱟ ᱢᱮᱱᱛᱮ ᱱᱤᱛ ᱨᱮᱜᱮ ᱠᱮᱴᱮᱡᱚᱜ ᱨᱮᱭᱟᱜ ᱢᱮᱱᱟᱜᱼᱟ᱾ ᱴᱷᱤᱠ ᱜᱮᱭᱟ ᱢᱮᱰᱟᱢ, ᱴᱷᱤᱠ ᱜᱮ ᱢᱮᱱᱮᱜᱼᱟᱭ᱾ ᱟᱫᱚ ᱱᱤᱛ ᱫᱚ ᱱᱚᱣᱟ 10 ᱛᱟᱹᱨᱤᱠᱷ ᱵᱷᱟᱸᱰᱟᱱ ᱨᱮᱭᱟᱜ ᱞᱟᱹᱜᱤᱫ ᱛᱮ ᱥᱟᱱᱛᱤ ᱵᱳᱭᱴᱷᱚᱠ, ᱟᱫᱚ ᱪᱮᱫ ᱨᱮᱭᱟᱜ ᱥᱟᱱᱛᱤ ᱫᱚ? ᱦᱟᱭᱠᱳᱨᱴ ᱢᱟ ᱟᱫᱮᱥ ᱮ ᱮᱢ ᱟᱠᱟᱫ ᱜᱮᱭᱟ, ᱟᱨᱦᱚᱸ ᱪᱮᱫ ᱨᱮᱭᱟᱜ ᱥᱟᱱᱛᱤ? ᱟᱨ ᱥᱟᱱᱛᱤ ᱫᱚ ᱚᱠᱟᱨᱮ ᱢᱮᱱᱟᱜᱼᱟ? ᱚᱠᱟ ᱥᱮᱫ ᱠᱷᱚᱡ ᱢᱮᱱᱟᱜᱼᱟ? ᱚᱱᱟ ᱵᱤᱪᱟᱹᱨᱚᱜ ᱢᱟ ᱟᱨ ᱩᱱᱠᱩ ᱪᱮᱛᱟᱱ ᱨᱮ ᱠᱟᱨᱣᱟᱭ ᱦᱩᱭᱩᱜ ᱢᱟ᱾ ᱱᱩᱠᱤᱱ ᱱᱤᱨᱫᱳᱥ ᱯᱚᱨᱤᱵᱟᱨ ᱪᱮᱫ ᱥᱮᱫ ᱠᱷᱚᱡ ᱢᱟ ᱥᱟᱱᱛᱤ ᱢᱟ ᱵᱟᱭ ᱦᱩᱭ ᱟᱠᱟᱱᱟ᱾ ᱛᱚ ᱪᱮᱫᱟᱜ ᱥᱟᱱᱛᱤ ᱵᱳᱭᱴᱷᱚᱠ ᱦᱩᱭᱩᱜ? ᱚᱱᱟ ᱦᱚᱸ ᱥᱟᱣᱟᱞ ᱨᱮ ᱚᱞ ᱠᱟᱜ ᱠᱟᱱᱟ᱾ ᱱᱩᱱᱟᱹᱜ ᱫᱤᱱ 18 ᱥᱟᱞ ᱠᱷᱚᱡ ᱱᱩᱠᱩ ᱪᱮᱛᱟᱱ ᱨᱮ ᱚᱱᱱᱭᱟᱭ ᱚᱛᱛᱟᱪᱟᱨ ᱦᱩᱭᱮᱱᱟ, ᱟᱨᱦᱚᱸ ᱩᱱᱠᱩ ᱥᱟᱞᱟᱜ ᱜᱮ ᱥᱟᱱᱛᱤ᱾ ᱛᱚ ᱟᱯᱨᱟᱫᱷᱤ ᱥᱟᱞᱟᱜ ᱱᱤᱨᱫᱳᱥ ᱦᱚᱲ ᱪᱮᱫ ᱜᱨᱟᱣᱩᱱᱰ ᱨᱮ ᱥᱟᱱᱛᱤᱭᱟᱭ? ᱟᱨ ᱥᱟᱱᱛᱤ ᱟᱫᱷᱟᱨ ᱛᱮ ᱵᱷᱟᱸᱰᱟᱱ ᱩᱢᱩᱜ ᱦᱩᱭᱩᱜᱼᱟ? ᱟᱫᱚ ᱱᱚᱣᱟ ᱠᱚ ᱥᱟᱹᱨᱤᱜᱮ ᱟᱹᱰᱤ ᱪᱤᱱᱛᱟᱡᱚᱱᱚᱠ ᱠᱟᱛᱷᱟ ᱠᱚ ᱛᱮᱦᱮᱧ ᱨᱟᱠᱟᱵ ᱮᱱᱟ᱾ ᱤᱧ ᱦᱚᱧ ᱟᱸᱡᱚᱢ ᱧᱟᱢ ᱠᱮᱜᱼᱟ᱾ ᱟᱨ ᱱᱤᱛ ᱢᱮᱰᱟᱢ ᱦᱚᱸ ᱴᱷᱤᱠ ᱜᱮ ᱞᱟᱹᱭ ᱠᱮᱜᱼᱟ᱾ ᱛᱚ ᱴᱷᱤᱠ ᱜᱮᱭᱟ ᱢᱟ᱾ ᱟᱪᱪᱷᱟ, ᱱᱟᱨᱟᱭᱚᱱ ᱟᱨ ᱵᱤᱠᱟᱥ, ᱟᱨ ᱢᱤᱫ ᱵᱟᱨ ᱡᱤᱱᱤᱥ ᱠᱩᱞᱤ ᱥᱟᱱᱟᱧ ᱠᱟᱱᱟ᱾ ᱱᱚᱣᱟ 10 ᱛᱟᱹᱨᱤᱠᱷ ᱵᱷᱟᱸᱰᱟᱱ ᱵᱚ ᱩᱢᱩᱜᱼᱟ, ᱱᱚᱣᱟ ᱢᱟ ᱛᱷᱟᱱᱟ ᱥᱮᱫ ᱠᱷᱚᱱ ᱜᱮ ᱯᱨᱚᱥᱛᱟᱵ ᱦᱮᱡ ᱟᱠᱟᱱᱟ᱾ ᱦᱳᱭ ᱥᱟᱨ, ᱛᱷᱟᱱᱟ ᱥᱮᱫ ᱠᱷᱚᱱ ᱜᱮ ᱦᱮᱡ ᱟᱠᱟᱱᱟ᱾ ᱴᱷᱤᱠ ᱜᱮᱭᱟ᱾ ᱫᱚᱥᱟᱨ, ᱚᱱᱟ ᱜᱟᱯᱟ ᱥᱟᱱᱛᱤ ᱵᱚᱭᱴᱷᱚᱠ ᱞᱟᱹᱜᱤᱫ ᱪᱤᱴᱷᱤ ᱛᱷᱟᱱᱟ ᱥᱮᱫ ᱠᱷᱚᱱ ᱜᱮ ᱦᱮᱡ ᱟᱠᱟᱱᱟ᱾ ᱦᱳᱭ ᱥᱟᱨ᱾ ᱟᱨ ᱚᱱᱟ ᱪᱤᱴᱷᱤ ᱫᱚ ᱥᱩᱱᱫᱚᱨ ᱢᱳᱦᱚᱱ ᱢᱟᱨᱰᱤ ᱧᱟᱢ ᱟᱠᱟᱫ᱾ ᱦᱚᱸ ᱥᱟᱨ᱾ ᱴᱷᱤᱠ ᱜᱮᱭᱟ᱾ ᱱᱚᱣᱟ ᱠᱚ ᱚᱱᱟ ᱟᱯᱮ ᱱᱟᱦᱟᱜ ᱜᱟᱯᱟ ᱡᱟᱦᱟᱸ ᱪᱤᱴᱷᱤ ᱚᱞ ᱠᱟᱛᱮ ᱯᱮ ᱮᱢᱟ, ᱚᱱᱟᱨᱮ ᱚᱞ ᱠᱚ ᱞᱟᱹᱠᱛᱤ ᱠᱟᱱᱟ᱾ ᱦᱳᱭ᱾ ᱦᱚᱸ ᱥᱟᱨ᱾ ᱡᱮ ᱚᱯᱨᱟᱫᱷᱤ ᱜᱨᱩᱯ ᱥᱟᱞᱟᱜ ᱱᱤᱨᱫᱳᱥ ᱜᱨᱩᱯ ᱪᱮᱫ ᱞᱟᱹᱜᱤᱫ ᱮ ᱥᱟᱱᱛᱤ ᱵᱚᱭᱴᱷᱚᱠᱟ? ᱱᱤᱨᱫᱳᱥ ᱯᱚᱨᱤᱵᱟᱨ ᱢᱟ ᱦᱟᱱᱠᱩ ᱥᱟᱞᱟᱜ ᱢᱟ ᱵᱟᱭ ᱱᱮᱭᱟᱜ ᱠᱟᱱᱟ᱾ ᱩᱱᱠᱩ ᱜᱮ 18 ᱥᱟᱞ ᱠᱷᱚᱱ ᱱᱚᱝᱠᱟ ᱱᱚᱝᱠᱟ ᱠᱟᱹᱢᱤ ᱠᱟᱱᱟ᱾ ᱟᱨ ᱱᱤᱛ ᱠᱚᱴᱚᱠ ᱦᱟᱭᱠᱳᱨᱴ ᱠᱷᱚᱱ ᱱᱚᱣᱟ ᱟᱫᱮᱥ ᱦᱚᱸ ᱵᱟᱭ ᱦᱮᱡ ᱞᱮᱱᱠᱷᱟᱱ ᱱᱩᱠᱩ ᱯᱩᱞᱤᱥ ᱢᱟ ᱩᱱᱠᱩ ᱜᱮᱠᱚ ᱜᱚᱲᱚ ᱟᱠᱚ ᱠᱟᱱᱟ᱾ ᱱᱩᱭ ᱱᱤᱨᱫᱳᱥ ᱦᱚᱲ ᱜᱚᱲᱚ ᱢᱟ ᱵᱟᱠᱚ ᱠᱟᱹᱢᱤ ᱞᱟᱜᱼᱟ᱾ ᱦᱩᱲᱩ ᱤᱨᱚᱜ ᱨᱮᱭᱟᱜ ᱠᱟᱹᱢᱤ ᱪᱮ ᱤᱛᱭᱟᱫᱤ᱾ ᱟᱞᱮ ᱢᱟᱱᱮ ᱵᱤᱠᱟᱥ ᱥᱟᱨ, ᱟᱢ ᱜᱟᱯᱟ ᱥᱩᱱᱫᱚᱨ ᱢᱳᱦᱚᱱ ᱢᱟᱨᱰᱤ ᱟᱨ ᱟᱡ ᱵᱚᱭᱦᱟ ᱠᱚ ᱱᱩᱠᱩ ᱵᱩᱡᱷᱟᱹᱣ ᱠᱤᱱ ᱯᱮ ᱡᱮ ᱞᱟᱹᱠᱛᱤᱜ ᱠᱷᱟᱱ ᱵᱷᱟᱸᱰᱟᱱ ᱩᱢᱩᱜ ᱟᱨᱦᱚᱸ ᱵᱚ ᱛᱟᱭᱚᱢᱟ᱾ ᱱᱚᱣᱟ ᱢᱟᱢᱞᱟ ᱠᱚ ᱟᱨᱦᱚᱸ ᱢᱤᱫ ᱫᱷᱟᱣ ᱦᱟᱭᱠᱳᱨᱴ ᱨᱮᱵᱚ ᱤᱫᱤᱭᱟ᱾ ᱢᱟᱹᱡᱷᱤ ᱢᱚᱬᱮ ᱦᱚᱲᱟᱜ ᱧᱩᱛᱩᱢ ᱠᱚ, ᱟᱨ ᱱᱩᱠᱩ ᱱᱩᱱᱟᱹᱜ ᱥᱟᱞ ᱠᱷᱚᱱ ᱱᱚᱝᱠᱟ ᱱᱚᱝᱠᱟ ᱟᱠᱟᱱ ᱠᱚ᱾ ᱟᱨ ᱱᱤᱛ ᱯᱩᱞᱤᱥ ᱯᱨᱚᱥᱟᱥᱚᱱ ᱦᱟᱱᱠᱩ ᱵᱟᱧᱪᱟᱣ ᱞᱟᱹᱜᱤᱫ ᱟᱨᱦᱚᱸ ᱱᱩᱠᱩ ᱥᱟᱞᱟᱜ ᱠᱚ ᱥᱚᱢᱡᱷᱚᱛᱟ ᱦᱚᱪᱚ ᱞᱮᱠᱟᱱ, ᱡᱟᱦᱟᱸ ᱟᱞᱮ ᱵᱤᱞᱠᱩᱞ ᱨᱮᱵᱮᱱ ᱵᱟᱹᱱᱩᱜ ᱞᱮᱭᱟ᱾ ᱟᱨ ᱚᱱᱟ ᱥᱚᱢᱡᱷᱚᱛᱟ ᱨᱮᱱᱟᱜ ᱠᱚ ᱢᱮᱱᱟ ᱦᱟᱺᱰᱤ ᱯᱟᱹᱨᱣᱟᱹ ᱢᱚᱫᱚ ᱵᱷᱟᱸᱰᱟᱱ ᱨᱮ ᱧᱩᱭ ᱯᱮ᱾ ᱟᱨ ᱟᱞᱮ ᱞᱮ ᱢᱮᱱᱮᱜᱼᱟ ᱵᱮᱨᱮᱞ ᱫᱟᱜ ᱜᱮᱞᱮ᱾ ᱱᱚᱣᱟ ᱠᱚ ᱯᱩᱥᱴᱟᱹᱣ ᱚᱞᱚᱜ᱾ ᱴᱷᱤᱠ ᱜᱮᱭᱟ ᱢᱟ᱾ ᱱᱤᱛᱚᱜ ᱥᱮᱸᱜᱮᱞ ᱡᱩᱢ ᱨᱮ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱮᱰᱟᱢ ᱥᱩᱢᱤᱛᱨᱟ ᱢᱩᱨᱢᱩ, ᱡᱟᱦᱟᱸᱭ ᱜᱮᱵᱚ ᱥᱮᱞᱮᱫ ᱟᱠᱟᱱ ᱟᱸᱡᱚᱢᱤᱭᱟᱹ ᱠᱚ, ᱵᱟᱦᱨᱮ ᱫᱤᱥᱚᱢ ᱠᱚᱨᱮᱱ ᱡᱚᱛᱚ ᱠᱚᱜᱮ ᱤᱧᱟᱹᱜ ᱥᱤᱸᱜᱟᱹᱲ ᱥᱮᱸᱜᱮᱞ ᱡᱚᱦᱟᱨ ᱪᱟᱞ ᱠᱟᱛᱮ, ᱤᱧ ᱜᱮ ᱨᱚᱵᱤᱱᱫᱨᱚᱱᱟᱛᱷ ᱥᱚᱨᱮᱱ, ᱩᱲᱤᱥᱥᱟ ᱯᱨᱚᱫᱮᱥ ᱵᱩᱫᱽᱫᱷᱤᱡᱤᱵᱤ ᱦᱚᱸ, ᱟᱨ ᱚᱱᱟ ᱥᱟᱶᱛᱮ ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱢᱤᱫ ᱵᱟᱨ ᱠᱚ ᱯᱚᱫ ᱠᱟᱛᱷᱟ ᱱᱚᱰᱮ ᱞᱤᱧ ᱫᱚᱦᱚᱭᱟ ᱛᱟᱵᱚ᱾ ᱟᱫᱚ ᱠᱟᱛᱷᱟ ᱫᱚ ᱱᱚᱣᱟ ᱜᱮ, ᱜᱚᱢᱠᱮ ᱛᱤᱠᱤᱱ ᱟᱹᱰᱤ ᱪᱮᱨᱦᱟ ᱡᱟᱦᱟᱸ ᱩᱲᱤᱥᱥᱟ ᱯᱚᱱᱚᱛ ᱨᱮᱭᱟᱜ ᱡᱟᱦᱟᱸ ᱠᱤ ᱰᱚᱨᱠᱩᱴᱤᱭᱟᱹ ᱟᱹᱛᱩ ᱡᱟᱦᱟᱸ ᱵᱚ ᱢᱮᱱᱮᱜᱼᱟ, ᱵᱟᱨᱤᱯᱚᱫᱟ ᱡᱳᱱᱟᱞ ᱵᱷᱤᱛᱨᱤ ᱨᱮ ᱯᱟᱲᱟᱜ ᱠᱟᱱᱟ, ᱚᱱᱟ ᱪᱮᱛᱟᱱ ᱨᱮ ᱱᱚᱣᱟ ᱥᱟᱱᱛᱤ ᱠᱚᱢᱤᱴᱤ ᱪᱮᱛᱟᱱ ᱨᱮᱭᱟᱜ ᱵᱟᱨᱛᱟ ᱟᱵᱚ ᱞᱮᱠᱟᱛᱮ ᱟᱹᱰᱤ ᱪᱮᱦᱨᱟ ᱠᱤᱱ ᱵᱩᱡᱷᱟᱹᱣᱟᱫ ᱵᱚᱱᱟ᱾ ᱟᱫᱚ ᱚᱱᱟ ᱠᱷᱟᱹᱛᱤᱨ ᱛᱮ ᱜᱚᱢᱠᱮ ᱛᱤᱠᱤᱱ ᱦᱚᱸ ᱟᱹᱰᱤ ᱜᱤᱧ ᱥᱟᱨᱦᱟᱣ ᱠᱤᱱᱟ᱾ ᱪᱤᱠᱟᱹᱛᱮ ᱟᱞᱮ ᱢᱟ ᱩᱱᱟᱹᱜ ᱵᱩᱫᱽᱫᱷᱤ ᱦᱚᱸ ᱵᱟᱹᱱᱩᱜ ᱟᱱᱟᱝ ᱚᱱᱟ ᱠᱚ ᱵᱤᱪᱟᱹᱨ ᱟᱪᱟᱨ ᱫᱚᱲᱚᱢ ᱞᱟᱹᱜᱤᱫ ᱛᱮ, ᱵᱟᱝᱠᱷᱟᱱ ᱛᱮᱦᱮᱧ ᱫᱚ ᱱᱚᱣᱟ ᱱᱚᱝᱠᱟ ᱵᱟᱭ ᱦᱩᱭᱩᱜ ᱜᱮᱭᱟ ᱦᱩᱱᱟᱹᱝ᱾ ᱟᱫᱚ ᱡᱟᱦᱟᱸ ᱜᱮ ᱦᱳᱠ, ᱱᱤᱛᱚᱜ ᱢᱟ ᱦᱩᱭ ᱟᱠᱟᱱᱟ, ᱚᱱᱟ ᱥᱟᱱᱛᱤ ᱠᱚᱢᱤᱴᱤ ᱠᱚ ᱰᱟᱠᱮ ᱟᱠᱟᱫᱼᱟ, ᱚᱱᱟ ᱢᱟ ᱜᱚᱢᱠᱮ ᱛᱤᱠᱤᱱ ᱢᱮᱱ ᱦᱤᱥᱟᱹᱵ ᱛᱮ ᱚᱞ ᱛᱚᱞ ᱮᱢ ᱫᱚ ᱟᱹᱰᱤ ᱫᱚᱨᱠᱟᱨ ᱠᱟᱱ ᱜᱮᱭᱟ᱾ ᱪᱤᱠᱟᱹᱛᱮ ᱱᱚᱣᱟ ᱱᱚᱝᱠᱟ ᱫᱟᱵᱟᱣ ᱦᱩᱭᱩᱜ ᱠᱟᱱᱟ, ᱚᱱᱟ ᱫᱚ ᱱᱤᱛᱚᱜ ᱢᱟᱲᱟᱝ ᱡᱟᱦᱟᱸ ᱞᱮᱠᱟ ᱱᱤᱛᱚᱜ ᱦᱚᱸ ᱚᱱᱠᱟ ᱚᱣᱟᱱ ᱥᱟᱭᱰᱮᱰ ᱜᱮ ᱪᱟᱹᱞᱩ ᱟᱠᱟᱱᱟ᱾ ᱟᱫᱚ ᱱᱚᱣᱟ ᱪᱮᱛᱟᱱ ᱨᱮ ᱟᱠᱚ ᱯᱤᱲᱤᱛ ᱯᱚᱨᱤᱵᱟᱨ ᱠᱷᱚᱱ ᱡᱟᱦᱟᱸᱭ ᱵᱤᱡᱚᱭ ᱢᱟᱱᱰᱤ ᱵᱚ ᱢᱮᱱᱮᱜᱼᱟ, ᱩᱱᱤ ᱢᱤᱫᱴᱮᱱ ᱤᱧᱮ ᱯᱷᱳᱱᱟᱫ ᱞᱤᱧ ᱛᱟᱦᱮᱸ ᱡᱚ᱾ ᱟᱫᱚᱭ ᱢᱤᱛᱟᱹᱧ ᱠᱟᱱᱟ, "ᱜᱚᱢᱠᱮ, ᱯᱩᱞᱤᱥ ᱢᱟ ᱟᱹᱰᱤ ᱠᱚ ᱛᱚᱨᱚᱦᱚᱨᱚᱭᱮᱫ ᱞᱮᱭᱟ, ᱟᱫᱚ ᱪᱮᱫ?" ᱢᱮᱛᱟᱞᱮ ᱠᱟᱱᱟ ᱠᱚ, "ᱚᱱᱟ ᱦᱩᱲᱩ ᱤᱨ ᱯᱮ, ᱟᱯᱮ ᱤᱨ ᱛᱮᱜᱮ ᱦᱩᱭ ᱟᱯᱮᱭᱟ᱾" ᱟᱫᱚ ᱟᱯᱮ ᱪᱮᱫ ᱯᱮ ᱢᱮᱛᱟ ᱠᱚ ᱠᱟᱱᱟ? "ᱵᱟᱝᱟ ᱭᱟ, ᱚᱱᱟ ᱦᱩᱲᱩ ᱫᱚ ᱵᱟᱭ ᱤᱨᱚᱜᱼᱟ᱾" ᱟᱫᱚ ᱵᱟᱢ ᱢᱮᱛᱟ ᱠᱚ ᱠᱟᱱᱟ, ᱟᱞᱮ ᱢᱟ ᱦᱩᱲᱩ ᱤᱨᱚᱜ ᱞᱮ ᱪᱟᱞᱟᱣ ᱞᱮᱱᱟ, ᱦᱩᱲᱩ ᱵᱟᱠᱚ ᱤᱫᱤ ᱪᱚᱞᱟ, ᱩᱱᱠᱩ ᱵᱟᱯᱮ ᱢᱮᱛᱟ ᱠᱚ ᱠᱟᱱᱟ? ᱢᱮᱛᱟ ᱠᱚᱯᱮ, ᱵᱟᱝᱠᱷᱟᱱ ᱚᱞ ᱠᱟᱛᱮ ᱮᱢ ᱯᱮ᱾ ᱚᱞ ᱠᱟᱛᱮ ᱟᱨᱦᱚᱸ ᱮᱢᱟᱭ ᱯᱮ, SP, collector, ᱱᱩᱭ IIC ᱦᱚᱸ, SDPO ᱦᱚᱸ ᱮᱢᱟᱭ ᱯᱮ, ᱡᱮ ᱚᱱᱟ ᱦᱩᱲᱩ ᱫᱚ ᱵᱟᱝ ᱤᱨ ᱜᱟᱱᱚᱜᱼᱟ᱾ ᱟᱨ ᱡᱟᱦᱟᱸᱭ ᱠᱚ ᱵᱟᱠᱚ ᱤᱫᱤ ᱦᱚᱪᱚᱣᱟᱞᱮ ᱠᱟᱱ ᱛᱟᱦᱮᱸᱫ, ᱩᱱᱠᱩ ᱢᱟ ᱪᱮᱫ ᱦᱚᱸ ᱵᱟᱯᱮ ᱢᱮᱛᱟ ᱠᱚ ᱠᱟᱱᱟ, ᱟᱞᱮ ᱫᱚ ᱪᱮᱫ ᱯᱮ ᱢᱮᱛᱟ ᱞᱮ ᱠᱟᱱᱟ? ᱩᱱᱠᱩ ᱜᱮ ᱟᱫᱟᱭ ᱠᱟᱛᱮ ᱠᱚ ᱮᱢᱟ ᱞᱮ ᱢᱟ ᱥᱮ᱾ ᱚᱱᱮ ᱚᱱᱠᱟ ᱩᱱᱤ ᱦᱚᱸ ᱢᱮᱛᱟᱜ ᱫᱚ, ᱵᱟᱝᱟ, ᱱᱚᱣᱟ ᱫᱚ ᱟᱞᱮ ᱵᱟᱝ ᱩᱛᱟᱹᱨ ᱵᱟᱞᱮ ᱨᱮᱵᱮᱱᱟ, ᱟᱨ ᱚᱞ ᱠᱟᱛᱮ ᱞᱮ ᱮᱢ ᱜᱮᱭᱟ᱾ ᱡᱟᱦᱟᱸ ᱪᱮᱫ ᱠᱚᱪᱚ ᱚᱞ ᱠᱟᱛᱮ ᱠᱚ ᱮᱢ ᱞᱮᱫ ᱜᱮᱭᱟ ᱠᱚ, ᱮᱢ ᱟᱠᱟᱫ ᱠᱚ᱾ ᱟᱫᱚ ᱡᱟᱦᱟᱸ ᱱᱚᱜᱼᱚ ᱱᱚᱝᱠᱟ ᱩᱱᱤ ᱫᱚ ᱠᱮᱴᱮᱡ ᱜᱮ ᱢᱮᱱᱟᱭ, ᱟᱨ ᱱᱤᱛᱚᱜ ᱫᱷᱟᱹᱨᱤᱡ ᱜᱮ ᱢᱮᱱᱟᱭ, ᱤᱧ ᱫᱚ ᱵᱟᱹᱧ ᱪᱟᱞᱟᱜᱼᱟ, ᱢᱟᱹᱡᱷᱤ ᱢᱚᱬᱮ ᱦᱚᱲ ᱯᱟᱦᱴᱟ ᱫᱚ ᱵᱟᱹᱧ ᱪᱟᱞᱟᱜᱼᱟ᱾ ᱟᱵᱚ ᱡᱟᱦᱟᱸ ᱞᱮᱠᱟ ᱵᱤᱱ ᱦᱟᱺᱰᱤ ᱛᱮ ᱵᱷᱟᱸᱰᱟᱱ ᱤᱛᱭᱟᱫᱤ, ᱟᱨ ᱱᱚᱛᱮ ᱨᱮᱜᱮ ᱢᱮᱱᱟᱹᱧᱟ, ᱱᱩᱱᱟᱹᱜ ᱦᱟᱨᱠᱮᱛ ᱥᱟᱥᱮᱛ ᱤᱧ ᱯᱟᱲᱟᱣ ᱮᱱᱟ, ᱟᱨ ᱡᱩᱫᱤ ᱵᱷᱟᱸᱰᱟᱱ ᱵᱟᱝ ᱦᱩᱭᱩᱜ ᱠᱷᱟᱱ ᱵᱟᱭ ᱦᱩᱭᱩᱜ ᱢᱟ, ᱟᱵᱚ ᱰᱤᱜᱽᱨᱤ ᱠᱟᱛᱮ ᱩᱛᱟᱹᱨ ᱵᱩᱢᱩᱜ ᱢᱟ ᱥᱮ᱾ ᱱᱚᱜᱼᱚ ᱱᱚᱝᱠᱟ ᱟᱡᱟᱜ ᱠᱮᱴᱮᱡ ᱢᱚᱱᱮ ᱫᱚ ᱢᱮᱱᱟᱜ ᱜᱮᱭᱟ᱾ ᱦᱮᱞᱮ ᱱᱤᱛᱚᱜ ᱜᱚᱢᱠᱮ ᱢᱮᱱ ᱠᱮᱫ ᱞᱮᱠᱟ, ᱩᱱᱤ ᱵᱩᱡᱷᱟᱹᱣ ᱢᱟᱭ ᱟᱨ ᱚᱸᱰᱮ ᱢᱮᱱ ᱫᱟᱲᱮᱭᱟᱜ ᱢᱟᱭ ᱟᱨ ᱩᱱᱠᱩ ᱵᱩᱡᱷᱟᱹᱣ ᱦᱚᱪᱚ ᱠᱚᱢᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱪᱤᱠᱟᱹᱛᱮ ᱵᱟᱝᱠᱷᱟᱱ ᱢᱟ ᱚᱱᱟ ᱢᱟ ᱢᱤᱫ ᱯᱟᱴᱷᱟᱜ ᱜᱮᱭᱟ᱾ ᱟᱫᱚ ᱱᱩᱠᱩ ᱡᱚ ᱯᱩᱞᱤᱥ ᱜᱚᱢᱠᱮ ᱛᱤᱠᱤᱱ ᱠᱤᱱ ᱢᱮᱱ ᱠᱮᱫ ᱞᱮᱠᱟ, ᱱᱩᱠᱩ ᱫᱚ ᱡᱟᱦᱟᱸ ᱞᱮᱠᱟᱛᱮ ᱠᱚᱲᱮ ᱵᱚᱲᱮ ᱠᱚᱣᱥᱚᱞ ᱛᱮ ᱱᱚᱣᱟ ᱠᱟᱹᱢᱤ ᱠᱚ ᱪᱟᱵᱟᱭᱮᱱ ᱠᱷᱟᱱ ᱟᱠᱚ ᱨᱤᱯᱳᱨᱴ ᱠᱚ ᱚᱞᱟ ᱡᱮ ᱟᱞᱮ ᱵᱷᱟᱸᱰᱟᱱ ᱞᱮ ᱩᱢ ᱦᱚᱪᱚ ᱠᱮᱫ ᱠᱚᱣᱟ, ᱦᱩᱲᱩ ᱞᱮ ᱤᱨ ᱦᱚᱪᱚ ᱠᱮᱫ ᱠᱚᱣᱟ, ᱛᱤᱱᱟᱹᱜ ᱠᱚ ᱧᱟᱢ ᱠᱮᱫᱟ ᱛᱤᱱᱟᱹᱜ ᱵᱟᱝ ᱚᱱᱟ ᱫᱚ ᱵᱟᱝᱟ, ᱟᱞᱮ ᱥᱚᱦᱚᱡᱳᱜᱽ ᱞᱮ ᱮᱢ ᱟᱠᱟᱫ ᱠᱚᱣᱟ, ᱱᱚᱣᱟ ᱠᱟᱹᱢᱤ ᱫᱚ ᱛᱟᱠᱚ ᱦᱩᱭᱮᱱᱟ᱾ ᱛᱚ ᱥᱚᱢᱟᱫᱷᱟᱱ ᱫᱚ ᱵᱟᱭ ᱦᱩᱭ ᱞᱮᱱᱟ, ᱩᱨ ᱦᱚᱪᱚ ᱠᱮᱫ ᱠᱚᱣᱟᱞᱮ᱾ ᱟᱫᱚ ᱱᱚᱣᱟ ᱪᱮᱛᱟᱱ ᱨᱮᱦᱚᱸ ᱩᱱᱤ ᱦᱟᱭᱠᱳᱨᱴ ᱨᱤᱱᱤᱡ ᱩᱠᱤᱞ ᱡᱟᱦᱟᱸᱭ ᱵᱤᱡᱚᱭ ᱢᱤᱥᱨᱚ, ᱩᱱᱤ ᱦᱚᱸ ᱱᱚᱣᱟᱭ ᱢᱮᱱ ᱟᱠᱟᱫᱼᱟ ᱱᱚᱰᱮ ᱟᱞᱮ ᱞᱮ ᱪᱟᱞᱟᱣ ᱞᱮᱱ ᱦᱤᱞᱳᱜ, ᱟᱯᱮ ᱡᱩᱫᱤ ᱵᱟᱝ ᱠᱩᱥᱤᱜ ᱞᱮᱠᱟᱱ ᱠᱟᱹᱢᱤ ᱠᱚ ᱠᱟᱹᱢᱤ ᱦᱚᱪᱚᱭᱮᱫ ᱯᱮᱭᱟ, ᱮᱱᱠᱷᱟᱱ ᱫᱚ ᱤᱢᱤᱰᱤᱭᱮᱴ ᱤᱧ ᱦᱚᱸ ᱯᱷᱳᱱ ᱟᱹᱧ ᱯᱮ, ᱟᱞᱮ ᱞᱮ ᱪᱟᱞᱟᱜᱼᱟ ᱚᱸᱰᱮ, ᱧᱮᱞ ᱟᱹᱜᱩᱭᱟᱞᱮ, ᱱᱚᱝᱠᱟ ᱦᱚᱸ ᱩᱱᱤ ᱢᱮᱱᱮᱫ ᱛᱟᱦᱮᱸᱫ᱾ ᱟᱫᱚ ᱡᱟᱦᱟᱸ ᱵᱟᱝ ᱜᱟᱱᱚᱜ ᱠᱟᱱᱟ, ᱱᱚᱣᱟ ᱫᱚ ᱩᱱᱤ ᱦᱚᱸ ᱞᱟᱹᱭ ᱫᱚᱨᱠᱟᱨ ᱠᱟᱱ᱾ ᱛᱮᱦᱮᱧ ᱥᱟᱱᱛᱤ ᱠᱚᱢᱤᱴᱤ ᱠᱚ ᱫᱩᱲᱩᱵ ᱟᱠᱟᱫᱼᱟ, ᱡᱮ ᱱᱩᱠᱩ ᱥᱟᱞᱟᱜ ᱫᱚ ᱟᱞᱮ ᱫᱚ ᱪᱮᱫ ᱥᱟᱱᱛᱤ ᱠᱚᱢᱤᱴᱤ ᱞᱮ ᱫᱩᱲᱩᱵᱼᱟ? ᱥᱟᱱᱛᱤ ᱠᱚᱢᱤᱴᱤ ᱨᱮᱭᱟᱜ ᱫᱩᱲᱩᱵ ᱨᱮᱭᱟᱜ ᱵᱟᱹᱱᱩᱜᱼᱟ, ᱱᱚᱣᱟ ᱦᱚᱸ ᱩᱱᱤ ᱫᱚ ᱞᱟᱹᱭ ᱥᱚᱫᱚᱨᱟᱭ ᱫᱚᱨᱠᱟᱨ ᱠᱟᱱ ᱜᱮᱭᱟ᱾ ᱟᱨ ᱟᱞᱮ ᱠᱚ ᱵᱟᱫᱽᱫᱷᱚᱭᱮᱫ ᱞᱮᱭᱟ ᱦᱩᱲᱩ ᱤᱨ ᱠᱚ, ᱚᱱᱟ ᱦᱩᱲᱩ ᱤᱨ ᱜᱮ ᱵᱟᱭ ᱜᱟᱱᱚᱜᱼᱟ᱾ ᱟᱨ ᱩᱠᱤᱞ ᱱᱤᱡᱮ ᱢᱮᱱᱮᱫ ᱛᱟᱦᱮᱸ ᱥᱮ ᱮᱠᱷᱚᱱ ᱫᱷᱟᱱᱚ ᱛᱷᱤᱵᱚ ᱱᱚᱵᱷᱮᱢᱵᱚᱨ ᱢᱟᱥ ᱨᱮ ᱚᱢᱚᱞ ᱠᱚ ᱨᱮᱭᱟᱜ ᱫᱷᱟᱱᱚ, ᱱᱤᱛᱚᱜ ᱫᱚ ᱡᱟᱱᱩᱣᱟᱨᱤ ᱪᱟᱵᱟᱭᱮᱱ, ᱪᱮᱫ ᱠᱮᱭᱟ ᱵᱚ? ᱩᱱᱤ ᱦᱚᱸ ᱱᱤᱡᱮ ᱢᱮᱱᱮᱜᱼᱟ᱾ ᱚᱱᱟ ᱠᱚᱦᱚᱸ ᱟᱯᱮ ᱪᱮᱫ ᱠᱚ ᱢᱮᱛᱟᱜᱼᱟ, ᱚᱱᱟ ᱦᱚᱸ ᱞᱟᱹᱭᱟᱹᱧ ᱯᱮ᱾ ᱩᱱᱤ ᱢᱮᱱᱮᱫ ᱜᱮᱭᱟ᱾ ᱛᱚ ᱟᱵᱚ ᱩᱱᱤ ᱦᱚᱸ ᱞᱟᱹᱭ ᱫᱚᱨᱠᱟᱨ ᱡᱮ ᱱᱚᱜᱼᱚ ᱱᱚᱝᱠᱟ ᱟᱞᱮ ᱱᱤᱛᱚᱜ ᱯᱩᱞᱤᱥ ᱯᱨᱚᱥᱟᱥᱚᱱ ᱠᱚ ᱢᱮᱛᱟᱞᱮ ᱠᱟᱱᱟ, ᱚᱱᱟ ᱞᱟᱹᱭᱟᱭ ᱠᱷᱟᱱ ᱩᱱᱤ ᱚᱱᱟ ᱚᱱᱩᱥᱟᱨᱮ ᱩᱱᱤ ᱰᱨᱟᱯᱷᱴ ᱮ ᱵᱮᱱᱟᱣᱟ, ᱵᱟᱝᱠᱷᱟᱱ ᱠᱚᱞᱮᱠᱴᱚᱨᱮ ᱯᱷᱳᱱᱟᱭᱟ, ᱵᱟᱝᱠᱷᱟᱱ ᱮᱥᱯᱤ ᱦᱚᱸᱭ ᱯᱷᱳᱱ ᱫᱟᱲᱮᱭᱟᱭᱟ᱾ ᱱᱚᱣᱟ ᱦᱚᱸ ᱩᱱᱤ ᱢᱮᱱᱮᱫ ᱛᱟᱦᱮᱸᱫ᱾ ᱟᱫᱚ ᱡᱟᱦᱟᱸ ᱦᱳᱠ, ᱱᱚᱜᱼᱚ ᱱᱚᱣᱟ ᱠᱚ ᱩᱱᱤ ᱢᱮᱱ ᱫᱚ ᱫᱚᱨᱠᱟᱨ ᱠᱟᱱᱟ, ᱜᱚᱢᱠᱮ ᱛᱤᱠᱤᱱ ᱫᱟ ᱡᱟᱦᱟᱸ ᱠᱤᱱ ᱢᱮᱛᱟᱫ ᱵᱚᱱᱟ, ᱚᱱᱟ ᱟᱵᱚ ᱠᱟᱹᱢᱤ ᱛᱮ ᱫᱚᱨᱠᱟᱨ᱾ ᱟᱨ ᱚᱱᱟ ᱦᱤᱥᱟᱹᱵ ᱛᱮ ᱮᱱᱟᱝ ᱜᱮ ᱟᱵᱚ ᱵᱚ ᱱᱚᱰᱮ ᱵᱚ ᱫᱟᱲᱮᱭᱟᱜᱼᱟ᱾ ᱟᱨ ᱵᱷᱟᱸᱰᱟᱱ ᱨᱮᱢᱟ ᱡᱟᱦᱟᱸ ᱦᱤᱞᱳᱜ ᱜᱮᱵᱚ ᱩᱢᱩᱜ ᱜᱮᱭᱟ ᱥᱮ, 3 ᱢᱟᱥ 4 ᱢᱟᱥ ᱵᱤᱜᱚᱛ ᱟᱠᱟᱱᱟ, ᱟᱨ ᱵᱟᱝᱠᱷᱟᱱ 10-15 ᱫᱤᱱ ᱵᱤᱜᱚᱛᱚᱜᱼᱟ, ᱠᱤᱱᱛᱩ ᱦᱩᱭᱩᱜᱼᱟ᱾ ᱟᱨ ᱱᱩᱠᱩ 25 ᱛᱟᱹᱨᱤᱠᱷ ᱥᱩᱫᱷᱟ ᱛᱮ ᱥᱟᱱᱛᱤᱯᱩᱨᱱᱚ ᱵᱷᱟᱵᱚᱨᱮ ᱟᱵᱚ ᱡᱟᱦᱟᱸ ᱞᱮᱠᱟ ᱵᱚᱱ ᱪᱟᱦᱟᱣᱟ, ᱚᱱᱠᱟ ᱵᱷᱟᱸᱰᱟᱱ ᱦᱩᱭᱩᱜᱼᱟ᱾ ᱟᱹᱛᱩ ᱦᱚᱲᱟᱜ ᱯᱨᱮᱥᱟᱨ ᱪᱮ ᱯᱩᱞᱤᱥᱟᱜ ᱯᱨᱮᱥᱟᱨ ᱛᱮᱫᱚ ᱵᱟᱭ ᱦᱩᱭᱩᱜᱼᱟ᱾ ᱤᱧ ᱪᱮᱫ ᱞᱮᱠᱟᱧ ᱤᱪᱪᱷᱟᱭᱟ ᱚᱱᱠᱟ᱾ ᱟᱫᱚ ᱚᱱᱮ ᱜᱚᱢᱠᱮ ᱛᱟᱹᱠᱤᱱ ᱢᱤᱫ ᱠᱤᱱ ᱢᱮᱱ ᱠᱮᱫ ᱞᱮᱠᱟ, ᱚᱠᱚᱭ NGO ᱦᱚᱸ ᱵᱟᱠᱚ ᱥᱩᱨ ᱫᱟᱲᱮᱭᱟᱜᱼᱟ᱾ ᱛᱟᱨ ᱢᱟᱱᱮ ᱥᱮᱸᱜᱮᱞ ᱦᱚᱸ ᱵᱟᱭ ᱥᱩᱨ ᱫᱟᱲᱮᱭᱟᱜᱼᱟ᱾ ᱟᱫᱚ ᱚᱱᱟ ᱦᱚᱸ ᱚᱸᱰᱮ ᱞᱮ ᱢᱮᱛᱟᱜ ᱛᱟᱦᱮᱸ, ᱥᱟᱨ, ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱢᱟᱫᱽᱫᱷᱚᱢ ᱛᱮ ᱛᱮᱦᱮᱧ ᱢᱟᱲᱟ ᱛᱚᱯᱟᱭᱮᱱᱟ, ᱟᱡ ᱠᱚ ᱥᱚᱦᱚᱡᱚᱜ, ᱱᱚᱣᱟ ᱫᱚ ᱥᱟᱦᱟᱡᱽᱡᱚ ᱟᱠᱟᱫᱟᱞᱮ, ᱡᱮᱦᱮᱛᱩ ᱟᱞᱮ ᱴᱷᱮᱱ ᱫᱚ ᱨᱟᱜ ᱟᱠᱟᱫ ᱥᱟᱦᱟᱡᱽᱡᱚ, ᱟᱯᱚᱱ ᱥᱮᱴᱟ ᱠᱚᱦᱤᱵᱟ ᱠᱚᱛᱷᱟ᱾ ᱛᱚ ᱩᱱᱤ ᱚᱸᱰᱮ ᱵᱟᱭ ᱠᱟᱣᱩᱱᱴᱟᱨ ᱞᱮᱜᱼᱟ᱾ ᱚᱱᱟ ᱫᱚ ᱠᱟᱣᱩᱱᱴᱟᱨ ᱛᱟᱦᱮᱸ, ᱚᱱᱟ ᱫᱚ ᱞᱮ ᱢᱮᱱ ᱟᱠᱟᱫᱟ, ᱟᱯᱚᱱ ᱴᱷᱤᱠ ᱥᱮᱴᱟ ᱠᱚᱦᱤᱵᱟ ᱠᱚᱛᱷᱟ ᱱᱟ᱾ ᱟᱫᱚ ᱚᱱᱮ ᱚᱱᱠᱟ ᱠᱟᱛᱮ ᱡᱟᱦᱟᱸ ᱠᱟᱹᱢᱤ ᱢᱟ ᱱᱤᱛᱚᱜ ᱱᱚᱝᱠᱟ ᱫᱷᱟᱹᱨᱤᱡ ᱦᱩᱭ ᱟᱠᱟᱱᱟ, ᱜᱚᱢᱠᱮ ᱛᱤᱠᱤᱱ ᱡᱟᱦᱟᱸ ᱠᱤᱱ ᱞᱟᱹᱭᱟᱫ ᱵᱚᱱᱟ, ᱱᱤᱛᱚᱜ ᱚᱱᱟ ᱚᱱᱩᱥᱟᱨᱮ ᱟᱵᱚ ᱳᱰᱤᱥᱟ ᱯᱨᱚᱫᱮᱥ ᱟᱵᱚ ᱛᱟᱵᱚ ᱡᱟᱦᱟᱸᱭ ᱢᱮᱱᱟᱭᱟ ᱱᱟᱦᱟᱜ ᱱᱤᱛᱚᱜ ᱱᱟᱨᱟᱭᱚᱱ ᱢᱩᱨᱢᱩ ᱜᱚᱢᱠᱮ ᱯᱟᱨᱜᱟᱱᱟ ᱦᱤᱥᱟᱹᱵ ᱛᱮ, ᱚᱱᱟ ᱱᱤᱛᱚᱜ ᱚᱞ ᱛᱚᱞ ᱠᱟᱛᱮ ᱥᱟᱸᱜᱮ ᱥᱟᱝ ᱮᱢ ᱞᱮᱠᱷᱟᱱ ᱚᱱᱟ ᱦᱩᱭᱛᱚ ᱥᱛᱷᱚᱜᱤᱛᱚᱜᱼᱟ, ᱥᱟᱱᱛᱤᱯᱩᱨᱱᱚ ᱵᱤᱪᱟᱨ ᱥᱛᱷᱚᱜᱤᱛᱚᱜᱼᱟ᱾ ᱩᱱᱠᱩ ᱠᱚ ᱵᱩᱡᱷᱟᱹᱣ ᱧᱟᱢ ᱫᱟᱲᱮᱭᱟᱜᱼᱟ, ᱵᱟᱝᱟ ᱱᱩᱠᱩ ᱟᱨᱦᱚᱸ ᱠᱚ ᱚᱞᱮᱫ ᱜᱮᱭᱟ, ᱱᱚᱣᱟ ᱵᱟᱝ ᱜᱟᱱᱚᱜ ᱠᱟᱱᱟ, ᱚᱱᱟ ᱫᱚ ᱥᱩᱫᱷᱟᱹᱨᱚᱜᱼᱟ᱾ ᱟᱫᱚ ᱡᱚᱛᱚ ᱦᱚᱲ ᱠᱚᱯᱤ ᱮᱢᱟ ᱠᱚᱢᱟ᱾ ᱜᱚᱢᱠᱮ ᱛᱤᱠᱤᱱ ᱠᱤᱱ ᱢᱮᱱ ᱠᱮᱫ ᱞᱮᱠᱟ, ᱟᱯᱮ ᱫᱚ 9:30 ᱨᱮ ᱵᱟᱝ ᱪᱟᱞᱟᱣ ᱠᱟᱛᱮ ᱱᱚᱣᱟ ᱠᱚ ᱮᱢ ᱥᱩᱭ ᱪᱟᱵᱟ ᱠᱟᱛᱮ ᱯᱷᱚᱨᱚᱢ ᱪᱟᱞᱟᱜ ᱯᱮ ᱟᱨ ᱩᱱᱠᱩ ᱦᱚᱸ ᱱᱚᱣᱟ ᱮᱢ ᱫᱚ ᱫᱚᱨᱠᱟᱨ᱾ ᱟᱫᱚ ᱡᱟᱦᱟᱸ ᱜᱚᱢᱠᱮ ᱛᱤᱠᱤᱱ ᱟᱹᱰᱤ ᱪᱮᱦᱨᱟ ᱠᱤᱱ ᱞᱟᱹᱭᱟᱫ ᱵᱚᱱᱟ, ᱱᱚᱣᱟ ᱫᱚ ᱤᱧ ᱫᱚ ᱟᱹᱰᱤ ᱯᱚᱡᱤᱴᱤᱵᱷ ᱜᱤᱧ ᱩᱭᱦᱟᱹᱨᱟ, ᱟᱹᱰᱤ ᱨᱟᱹᱥᱠᱟᱹ᱾ ᱚᱱᱟ ᱥᱟᱶᱛᱮ ᱜᱚᱢᱠᱮ ᱛᱤᱠᱤᱱ ᱟᱹᱰᱤ ᱥᱟᱨᱦᱟᱣ ᱮᱢᱟ ᱠᱤᱱ ᱫᱚᱨᱠᱟᱨ, ᱡᱮᱦᱮᱛᱩ ᱟᱵᱚᱣᱟᱜ ᱩᱱᱟᱹᱜ ᱩᱭᱦᱟᱹᱨ ᱵᱟᱭ ᱦᱤᱡᱩᱜ ᱠᱟᱱᱟ, ᱢᱤᱢᱤᱫᱴᱟᱝ ᱵᱩᱫᱽᱫᱷᱤ ᱠᱤᱱ ᱞᱟᱹᱭ ᱟᱵᱚᱱ ᱠᱟᱱᱟ, ᱱᱚᱣᱟ ᱫᱚ ᱟᱹᱰᱤ ᱱᱟᱯᱟᱭ ᱠᱟᱛᱷᱟ ᱠᱟᱱ ᱜᱮᱭᱟ᱾ ᱡᱟᱦᱟᱸ ᱱᱚᱣᱟ ᱪᱮᱛᱟᱱ ᱨᱮ ᱤᱧᱟᱹᱜ ᱩᱭᱦᱟᱹᱨ, ᱡᱟᱦᱟᱸ ᱟᱨ ᱵᱤᱡᱚᱭ ᱢᱟᱨᱰᱤ ᱥᱟᱞᱟᱜ ᱡᱟᱦᱟᱸ ᱜᱟᱯᱟᱞᱢᱟᱨᱟᱣ, ᱚᱱᱟᱧ ᱞᱟᱹᱭ ᱧᱚᱜ ᱠᱮᱭᱟ ᱛᱟᱵᱚ᱾ ᱟᱨ ᱫᱤᱛᱤᱭᱚ ᱠᱟᱛᱷᱟᱧ ᱢᱮᱱᱟ, ᱛᱮᱦᱮᱧ ᱠᱮᱣᱚᱱᱡᱷᱚᱨ ᱡᱳᱱᱟᱞ ᱨᱮᱭᱟᱜ ᱰᱷᱮᱝᱠᱟᱱᱟᱲ ᱡᱤᱞᱟ, ᱡᱟᱦᱟᱸᱭ ᱠᱤ ᱰᱷᱮᱝᱠᱟᱱᱟᱲ ᱡᱤᱞᱟ ᱨᱤᱱᱤᱡ ᱯᱨᱮᱥᱤᱰᱮᱱᱴ ᱛᱟᱵᱚ ᱢᱮᱱᱟᱭᱟ ᱫᱚᱥᱨᱚᱛᱷ ᱦᱟᱸᱥᱫᱟ, ᱩᱱᱤᱭᱟᱜ ᱟᱹᱭᱩᱨ ᱛᱮ ᱛᱮᱦᱮᱧ ᱢᱤᱫᱴᱟᱝ ᱚᱱᱟ ᱟᱫᱚ ᱚᱱᱟ ᱵᱳᱭᱴᱷᱚᱠ ᱨᱮ ᱟᱵᱚᱨᱮᱱ ᱡᱟᱦᱟᱸ ᱜᱮ ᱢᱮᱱᱟᱜ ᱠᱚ ᱰᱷᱮᱝᱠᱟᱱᱟᱲ ᱥᱮᱸᱜᱮᱞ ᱠᱟᱹᱢᱤᱭᱟᱹ ᱠᱚ, ᱫᱚᱥᱨᱚᱛᱷᱟᱜ ᱤᱭᱟᱹ ᱛᱮ ᱚᱱᱟ ᱢᱤᱴᱤᱝ ᱨᱮᱠᱚ ᱡᱳᱜᱽᱫᱟᱱ ᱠᱚ ᱮᱢ ᱞᱮᱜᱼᱟ᱾ ᱟᱫᱚ ᱟᱵᱚ ᱵᱷᱤᱛᱨᱤ ᱨᱮ ᱵᱤᱪᱟᱹᱨ ᱠᱟᱛᱮ ᱚᱱᱟ ᱟᱹᱛᱩ ᱠᱚ ᱥᱮᱱ ᱞᱮᱱᱟ᱾ ᱚᱱᱟ ᱟᱹᱛᱩ ᱧᱩᱛᱩᱢ ᱫᱚ ᱦᱩᱭᱩᱜ ᱠᱟᱱᱟ ᱜᱚᱝᱜᱟ ᱢᱩᱰᱟᱹ᱾ ᱟᱫᱚ ᱚᱱᱟ ᱟᱹᱛᱩ ᱨᱮ ᱥᱮᱱ ᱠᱟᱛᱮ ᱫᱚᱥᱨᱚᱛᱷ ᱢᱟᱨᱰᱤ ᱦᱟᱸᱥᱫᱟ ᱟᱹᱭᱩᱨ ᱛᱮ ᱢᱤᱫᱴᱟᱝ ᱫᱚᱨᱵᱟᱨ ᱠᱚ ᱫᱚᱦᱚ ᱞᱮᱜᱼᱟ᱾ ᱟᱹᱛᱩ ᱦᱚᱲ ᱡᱚᱛᱚ ᱠᱚ ᱥᱮᱴᱮᱨ ᱞᱮᱱᱟ᱾ ᱚᱱᱟ ᱟᱹᱛᱩ ᱨᱮᱫᱚ ᱯᱨᱟᱭ 40 ᱜᱷᱚᱨ ᱜᱟᱱ ᱢᱮᱱᱟᱜ ᱠᱚᱣᱟ᱾ ᱟᱫᱚ ᱛᱮᱦᱮᱧ ᱫᱚ ᱡᱚᱛᱚ ᱠᱚᱲᱟ ᱠᱚᱜᱮ ᱠᱚ ᱫᱩᱲᱩᱵ ᱞᱮᱫ ᱠᱚᱣᱟ᱾ ᱚᱸᱰᱮ ᱟᱹᱰᱤ ᱱᱟᱯᱟᱭ ᱵᱤᱪᱟᱹᱨ ᱦᱩᱭᱱᱟ᱾ ᱟᱵᱚ ᱜᱚᱢᱠᱮ ᱛᱤᱠᱤᱱᱟᱜ ᱫᱤᱥ ᱦᱩᱫᱤᱥ, ᱱᱟᱣᱟ ᱰᱟᱦᱟᱨ ᱪᱮᱫ ᱠᱟᱱᱟ, ᱢᱟᱨᱮ ᱰᱟᱦᱟᱨ ᱪᱮᱫ ᱠᱟᱱᱟ, ᱚᱱᱟ ᱠᱚ ᱵᱩᱡᱷᱟᱹᱣᱟᱫ ᱠᱚᱣᱟ᱾ ᱛᱮᱦᱮᱧ ᱦᱟᱥᱟ ᱵᱷᱟᱥᱟ ᱡᱟᱹᱛᱤ ᱫᱷᱚᱨᱚᱢ ᱪᱮᱫ ᱞᱮᱠᱟ ᱛᱮᱵᱚ ᱵᱟᱧᱪᱟᱣᱟ, ᱚᱱᱟ ᱠᱚᱠᱚ ᱵᱩᱡᱷᱟᱹᱣᱟᱫ ᱠᱚᱣᱟ᱾ ᱚᱱᱟ ᱥᱟᱶᱛᱮ ᱛᱮᱦᱮᱧ ᱟᱵᱚ ᱰᱟᱸᱰᱚᱢ ᱵᱟᱨᱚᱱ, ᱮᱸᱰᱮ ᱠᱷᱚᱱ ᱛᱮ ᱰᱟᱹᱱ ᱯᱟᱱᱛᱮ, ᱠᱩᱲᱤ ᱠᱚ ᱦᱟᱨᱠᱮᱛ, ᱱᱟᱱᱟ ᱯᱨᱚᱠᱟᱨ ᱰᱟᱹᱱ ᱫᱚᱥ ᱠᱟᱛᱮ ᱠᱩᱲᱤ ᱠᱚ ᱜᱚᱡ, ᱱᱚᱜᱼᱚ ᱱᱚᱣᱟ ᱠᱚ ᱵᱤᱥᱚᱭ ᱛᱮ ᱵᱤᱥᱛᱟᱨ ᱵᱷᱟᱵᱽ ᱨᱮᱠᱚ ᱵᱩᱡᱷᱟᱹᱣᱟᱫ ᱠᱚ ᱠᱷᱟᱱ, ᱩᱱᱠᱩ ᱫᱚ ᱟᱹᱰᱤ ᱪᱮᱦᱨᱟ ᱜᱮᱠᱚ ᱵᱩᱡᱷᱟᱹᱣ ᱮᱱᱟ᱾ ᱮᱸᱰᱮ ᱠᱷᱚᱱ ᱛᱮ ᱦᱟᱺᱰᱤ ᱠᱟᱛᱷᱟ ᱦᱚᱸ ᱨᱟᱠᱟᱵ ᱞᱮᱱ ᱜᱮᱭᱟ᱾ ᱦᱟᱺᱰᱤ ᱪᱮᱛᱟᱱ ᱨᱮᱠᱚ ᱢᱮᱛᱟᱫ ᱠᱚᱣᱟ, ᱫᱮᱠᱷᱚ, ᱟᱵᱚ ᱛᱮᱦᱮᱧ ᱦᱟᱺᱰᱤ ᱫᱚ ᱵᱮᱥᱟ ᱪᱮ ᱵᱟᱹᱲᱤᱡᱼᱟ? ᱵᱟᱝᱟ, ᱵᱟᱹᱲᱤᱡ ᱜᱮᱭᱟ᱾ ᱛᱚ ᱡᱩᱫᱤ ᱵᱟᱹᱲᱤᱡ ᱜᱮᱭᱟ, ᱛᱟᱦᱚᱞᱮ ᱚᱱᱟ ᱪᱮᱫ ᱪᱮᱠᱟ ᱟᱵᱚ ᱟᱯᱱᱟᱨ? ᱚᱱᱟ ᱫᱚ ᱟᱯᱱᱟᱨ ᱨᱮᱭᱟᱜ ᱫᱚᱨᱠᱟᱨ ᱜᱮ ᱵᱟᱝ ᱠᱟᱱᱟ᱾ ᱟᱵᱚ ᱱᱚᱣᱟ ᱦᱟᱺᱰᱤ ᱛᱮᱜᱮ ᱛᱮᱦᱮᱧ ᱫᱤᱥᱚᱢ ᱩᱡᱟᱹᱲᱚᱜ ᱠᱟᱱᱟ᱾ ᱛᱮᱦᱮᱧ ᱱᱟᱹᱭ ᱰᱟᱹᱱ ᱫᱚᱥᱮ ᱠᱟᱱᱟ, ᱦᱟᱹᱱᱤ ᱦᱟᱱᱟᱢ ᱫᱚᱥᱮ ᱠᱟᱱᱟ, ᱱᱮᱭᱟᱜ ᱠᱟᱱᱟ ᱵᱚ, ᱛᱟᱯᱟᱢ ᱠᱟᱱᱟ ᱵᱚ, ᱫᱟᱯᱟᱞ ᱠᱟᱱᱟ ᱵᱚ, ᱟᱵᱚ ᱥᱚᱢᱟᱡᱽ ᱛᱟᱵᱚ ᱞᱟᱦᱟ ᱥᱮᱫ ᱵᱟᱭ ᱪᱟᱞᱟᱜ ᱠᱟᱱᱟ, ᱟᱵᱚᱨᱮᱱ ᱜᱤᱫᱽᱨᱟᱹ ᱵᱟᱠᱚ ᱚᱞ ᱛᱚᱞ ᱫᱟᱲᱮᱭᱟᱜ ᱠᱟᱱᱟ᱾ ᱟᱫᱚ ᱡᱟᱦᱟᱸ ᱟᱹᱰᱤ ᱜᱚᱢᱠᱮ ᱛᱤᱠᱤᱱᱟᱜ ᱩᱭᱦᱟᱹᱨ ᱤᱫᱤ ᱠᱟᱛᱮ ᱡᱟᱦᱟᱸ ᱠᱤᱱ ᱪᱮᱫ ᱟᱠᱟᱣᱟᱫ ᱵᱚᱱᱟ, ᱫᱚᱥᱨᱚᱛᱷ ᱦᱟᱸᱥᱫᱟ ᱨᱮᱱ ᱡᱟᱦᱟᱸ ᱴᱤᱢ ᱚᱸᱰᱮ ᱠᱚ ᱪᱟᱞᱟᱣ ᱞᱮᱱᱟ, ᱡᱚᱛᱚ ᱦᱚᱲ ᱛᱮ ᱩᱱᱠᱩ ᱦᱚᱲ ᱠᱚ ᱵᱩᱡᱷᱟᱹᱣ, ᱟᱹᱰᱤ ᱡᱳᱨ ᱵᱮᱥ ᱠᱚ ᱵᱩᱡᱷᱟᱹᱣ ᱮᱱᱟ᱾ ᱟᱨ ᱞᱟᱥᱴ ᱨᱮ ᱱᱚᱣᱟ ᱜᱮᱠᱚ ᱢᱮᱱ ᱠᱮᱜᱼᱟ, ᱟᱞᱮ ᱟᱹᱛᱩ ᱡᱟᱠ ᱦᱚᱲ ᱱᱚᱣᱟ ᱨᱮᱞᱮ ᱥᱮᱞᱮᱫᱚᱜᱼᱟ ᱟᱨ ᱟᱹᱰᱤᱜᱟᱱ ᱠᱟᱹᱢᱤ ᱦᱚᱨᱟ ᱱᱚᱣᱟ ᱢᱟᱫᱽᱫᱷᱚᱢ ᱛᱮ ᱦᱩᱭ ᱫᱟᱲᱮᱭᱟᱜᱼᱟ᱾ ᱟᱨ ᱟᱞᱮ ᱥᱟᱦᱟᱡᱽᱡᱚ ᱞᱮᱯᱮ ᱟᱨ ᱟᱞᱮ ᱡᱚᱛᱚ ᱱᱚᱣᱟ ᱨᱮᱞᱮ ᱥᱮᱞᱮᱫᱚᱜᱼᱟ ᱟᱨ ᱡᱚᱛᱚ ᱥᱮᱸᱜᱮᱞ ᱨᱮᱞᱮ ᱢᱮᱥᱟᱜᱼᱟ᱾ ᱟᱨ ᱥᱮᱸᱜᱮᱞ ᱨᱮᱭᱟᱜ ᱟᱭᱰᱤᱭᱳᱞᱚᱡᱤ ᱡᱟᱦᱟᱸ ᱢᱮᱱᱟᱜᱼᱟ, ᱚᱱᱟ ᱟᱞᱮ ᱯᱟᱨᱚᱢ ᱛᱮ ᱤᱫᱤᱭᱟᱞᱮ ᱟᱨ ᱯᱟᱨᱚᱢᱟᱞᱮ᱾ ᱚᱱᱠᱟ ᱤᱫᱤ ᱠᱟᱛᱮ ᱛᱮᱦᱮᱧ ᱫᱚ ᱡᱟᱦᱟᱸ ᱟᱹᱰᱤ ᱯᱚᱡᱤᱴᱤᱵᱷ ᱢᱤᱫᱴᱟᱝ ᱟᱹᱛᱩ ᱰᱷᱮᱝᱠᱟᱱᱟᱞ ᱞᱮᱠᱟᱱ ᱡᱮᱞᱟ ᱨᱮ ᱜᱚᱢᱠᱮ ᱛᱤᱠᱤᱱ ᱠᱚ ᱢᱮᱛᱟ ᱠᱤᱱ ᱠᱟᱱ ᱛᱟᱦᱮᱸ ᱡᱚ, ᱟᱞᱮ ᱠᱚᱠᱚ ᱢᱮᱛᱟ ᱞᱮ ᱠᱟᱱ ᱛᱟᱦᱮᱸ ᱡᱚ, ᱥᱟᱞᱠᱷᱟᱱ ᱢᱩᱨᱢᱩ ᱡᱩᱫᱤ ᱦᱤᱡᱩᱜ ᱟᱞᱮ ᱞᱟᱜᱟᱭ᱾ ᱡᱟᱦᱟᱸ ᱜᱚᱢᱠᱮ ᱛᱤᱠᱤᱱ ᱵᱟᱨ ᱫᱷᱟᱣ, ᱯᱮ ᱫᱷᱟᱣ ᱠᱟᱢᱟᱠᱷᱭᱟ ᱱᱚᱜᱚᱨ ᱪᱮᱛᱟᱱ ᱨᱮᱠᱤᱱ ᱫᱚᱨᱵᱟᱨ ᱟᱠᱟᱫᱼᱟ᱾ ᱦᱚᱲ ᱠᱚ ᱦᱮᱡ ᱟᱠᱟᱱ ᱜᱮᱭᱟ, ᱟᱸᱡᱚᱢ ᱟᱠᱟᱫ ᱜᱮᱭᱟ ᱠᱚ᱾ ᱛᱮᱦᱮᱧ ᱚᱱᱟ ᱨᱮᱭᱟᱜ ᱡᱚ ᱵᱟᱦᱟ ᱵᱟᱹᱭ ᱵᱟᱹᱭ ᱛᱮ ᱯᱷᱟᱹᱜᱩᱱ ᱥᱮᱫ ᱪᱟᱞᱟᱣ ᱟᱠᱟᱱᱟ᱾ ᱛᱮᱦᱮᱧ ᱢᱤᱫᱴᱟᱝ ᱟᱹᱛᱩᱭ ᱵᱮᱨᱮᱫ ᱮᱱᱟ ᱡᱮ ᱥᱟᱞᱠᱷᱟᱱ ᱜᱚᱢᱠᱮ ᱥᱟᱞᱟᱜ ᱟᱞᱮ ᱞᱮ ᱢᱮᱥᱟᱜᱼᱟ᱾ ᱢᱮᱱᱠᱷᱟᱱ ᱵᱟᱹᱭ ᱵᱟᱹᱭ ᱛᱮ ᱛᱮᱦᱮᱧ ᱚᱱᱟ ᱫᱤᱥᱚᱢ ᱨᱮ ᱵᱟᱝ ᱰᱷᱮᱝᱠᱟᱱᱟᱞ ᱡᱮᱞᱟ ᱨᱮ ᱯᱚᱨᱤᱵᱚᱨᱛᱚᱱ ᱫᱚ ᱧᱮᱞ ᱧᱟᱢᱚᱜᱼᱟ᱾ ᱛᱮᱬᱩ ᱱᱚᱝᱠᱟ ᱤᱫᱤ ᱠᱟᱛᱮ ᱢᱤᱫᱴᱟᱝ ᱟᱹᱛᱩ ᱨᱤᱱ ᱦᱚᱲ ᱡᱩᱫᱤ ᱠᱚ ᱢᱮᱥᱟᱜᱼᱟ, ᱮᱱᱠᱷᱟᱱ ᱪᱮᱫ ᱪᱤᱠᱟᱹ ᱠᱚ ᱢᱮᱥᱟᱜᱼᱟ? ᱵᱟᱝᱟ, ᱱᱤᱦᱟᱹᱛᱤ ᱵᱮᱥ ᱡᱤᱱᱤᱥ ᱱᱚᱰᱮ ᱢᱮᱱᱟᱜᱼᱟ, ᱚᱱᱟ ᱠᱷᱟᱹᱛᱤᱨ ᱠᱚ ᱢᱮᱥᱟ ᱟᱠᱟᱱ᱾ ᱟᱫᱚ ᱟᱠᱚᱣᱟᱜ ᱱᱤᱥᱯᱚᱛᱤ ᱟᱨ ᱢᱤᱫ ᱫᱷᱟᱣ ᱫᱚᱨᱵᱟᱨ ᱦᱩᱭᱩᱜᱼᱟ, ᱠᱩᱲᱤ ᱠᱚᱲᱟ ᱞᱮ ᱫᱩᱲᱩᱵᱼᱟ᱾ ᱠᱩᱲᱤ ᱠᱚᱲᱟ ᱫᱩᱲᱩᱵ ᱠᱟᱛᱮ ᱱᱚᱣᱟ ᱪᱮᱛᱟᱱ ᱨᱮ ᱟᱨ ᱵᱮᱥ ᱞᱮᱠᱟ ᱟᱵᱚ ᱵᱤᱪᱟᱹᱨ ᱠᱟᱛᱮ ᱢᱮᱥᱟ ᱢᱟ ᱱᱤᱥᱪᱤᱱᱛ ᱞᱮ ᱢᱮᱥᱟᱜᱼᱟ, ᱚᱱᱟ ᱪᱮᱛᱟᱱ ᱨᱮ ᱟᱨ ᱯᱨᱚᱥᱱᱚ ᱜᱮ ᱵᱟᱹᱱᱩᱜ ᱟᱱᱟ ᱵᱟᱝᱟ ᱨᱮᱭᱟᱜ ᱫᱚ᱾ ᱪᱤᱠᱟᱹᱛᱮ ᱯᱷᱚᱨᱢ ᱠᱚᱠᱚ ᱫᱚᱦᱚ ᱟᱠᱟᱫᱼᱟ, ᱟᱹᱰᱤ ᱜᱟᱱ ᱯᱷᱚᱨᱢ ᱠᱚᱠᱚ ᱯᱷᱤᱞᱟᱯᱟ ᱟᱨ ᱢᱮᱥᱟᱜ ᱟᱠᱚ, ᱚᱱᱟ ᱥᱟᱶᱛᱮ ᱟᱵᱚ ᱡᱟᱦᱟᱸ ᱵᱚ ᱠᱟᱹᱢᱤ ᱠᱟᱱᱟ ᱚᱱᱟ ᱨᱮᱠᱚ ᱜᱚᱲᱚᱜᱼᱟ᱾ ᱟᱨ ᱟᱠᱚᱣᱟᱜ ᱡᱟᱦᱟᱸ ᱠᱟᱹᱢᱤ ᱫᱚᱨᱠᱟᱨ ᱚᱱᱟ ᱟᱵᱚ ᱠᱟᱹᱢᱤ, ᱟᱵᱚ ᱥᱟᱶ ᱠᱟᱹᱢᱤ ᱠᱟᱛᱮ ᱚᱱᱟ ᱪᱮᱫ ᱞᱮᱠᱟᱛᱮ ᱦᱟᱥᱚᱞᱚᱜᱼᱟ ᱚᱱᱟ ᱦᱚᱸᱠᱚ ᱪᱷᱩᱴᱟᱹᱜᱼᱟ᱾ ᱱᱚᱜᱼᱚ ᱱᱚᱝᱠᱟᱱ ᱟᱠᱚᱣᱟᱜ ᱢᱤᱫᱴᱟᱝ ᱯᱨᱚᱥᱛᱟᱵ ᱛᱟᱦᱮᱸ᱾ ᱟᱫᱚ ᱚᱸᱰᱮ ᱨᱟᱠᱟᱵ ᱞᱮᱱᱟ ᱠᱟᱛᱷᱟ, ᱥᱟᱞᱠᱷᱟᱱ ᱢᱩᱨᱢᱩ ᱛᱮᱦᱮᱧ ᱡᱟᱦᱟᱸᱭ ᱪᱷᱩᱴᱟᱹᱜ ᱠᱟᱱᱟ, ᱩᱱᱤ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱮ ᱪᱷᱩᱴᱟᱹᱜ ᱠᱟᱱᱟ, ᱟᱨ ᱮᱴᱟᱜ ᱠᱚᱢᱟ ᱵᱟᱠᱚ ᱪᱷᱩᱴᱟᱹᱜ ᱠᱟᱱᱟ᱾ ᱟᱫᱚ ᱚᱱᱟ ᱟᱹᱛᱩ ᱨᱤᱱ ᱦᱟᱲᱟᱢ ᱦᱚᱲ ᱠᱚᱠᱚ ᱢᱮᱱ ᱠᱮᱜᱼᱟ, ᱛᱮᱦᱮᱧ ᱱᱚᱣᱟ ᱰᱷᱮᱝᱠᱟᱱᱟᱞ ᱫᱤᱥᱚᱢ ᱨᱮ ᱢᱟᱹᱡᱷᱤ ᱯᱟᱨᱜᱟᱱᱟ ᱢᱚᱦᱚᱞ ᱵᱮᱵᱚᱥᱛᱷᱟ ᱨᱟᱠᱟᱵ ᱟᱠᱟᱱᱟ᱾ ᱮᱞᱮ ᱥᱟᱞᱠᱷᱟᱱ ᱢᱩᱨᱢᱩ ᱜᱚᱢᱠᱮ ᱵᱟᱝ ᱟᱡ ᱨᱮᱱ ᱪᱮᱞᱟ ᱛᱮᱦᱮᱧ ᱡᱟᱦᱟᱸ ᱠᱚ ᱢᱮᱱᱮᱫ, ᱱᱚᱝᱠᱟ ᱢᱟ ᱢᱟᱹᱡᱷᱤ ᱯᱟᱨᱜᱟᱱᱟ ᱢᱚᱦᱚᱞ ᱢᱟ ᱢᱤᱫ ᱫᱤᱱ ᱦᱚᱸ ᱵᱟᱭ ᱢᱮᱱ ᱟᱠᱟᱫ, ᱟᱞᱮ ᱱᱚᱝᱠᱟ ᱢᱟ ᱵᱟᱭ ᱵᱩᱡᱷᱟᱹᱣ ᱟᱠᱟᱫ ᱞᱮ᱾ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱫᱚᱦᱚᱭᱟ ᱵᱚᱱ᱾ ᱛᱮᱦᱮᱧ ᱦᱟᱥᱟ ᱠᱚ ᱨᱮᱡᱮᱫ ᱵᱚᱱᱟ, ᱵᱷᱟᱥᱟ ᱠᱚ ᱨᱮᱡᱮᱫ ᱵᱚᱱᱟ, ᱵᱷᱟᱥᱟ ᱵᱟᱠᱚ ᱪᱟᱹᱞᱩ ᱦᱚᱪᱚᱣᱟᱜ ᱠᱟᱱᱟ, ᱫᱤᱥᱚᱢ ᱠᱚ ᱨᱮᱡᱮᱫ ᱵᱚᱱᱟ᱾ ᱱᱚᱣᱟ ᱢᱟ ᱢᱟᱹᱡᱷᱤ ᱯᱟᱨᱜᱟᱱᱟ ᱢᱚᱦᱚᱞ ᱢᱟ ᱵᱟᱠᱚ ᱢᱮᱱ ᱟᱠᱟᱫ᱾ ᱟᱫᱚ ᱩᱱᱠᱩ ᱫᱚ ᱵᱟᱠᱚ ᱢᱮᱱ ᱜᱮᱭᱟ, ᱩᱱᱠᱩᱣᱟᱜ ᱫᱚ ᱢᱮᱱ ᱛᱟᱠᱚ ᱦᱩᱭᱩᱜ ᱠᱟᱱᱟ ᱦᱟᱺᱰᱤ ᱪᱮᱫ ᱞᱮᱠᱟ ᱛᱮᱵᱚ ᱵᱟᱧᱪᱟᱣᱟ, ᱚᱱᱟ ᱜᱮ ᱛᱟᱠᱚ ᱠᱟᱹᱢᱤ᱾ ᱪᱮ ᱥᱚᱢᱟᱡᱽ ᱥᱟᱦᱟ ᱞᱟᱦᱟ ᱥᱮᱫ ᱪᱟᱞᱟᱜ, ᱚᱱᱟ ᱫᱚ ᱟᱠᱚ ᱫᱚ ᱩᱭᱦᱟᱹᱨ ᱫᱚ ᱵᱟᱹᱱᱩᱜᱼᱟ᱾ ᱟᱫᱚ ᱠᱚ ᱢᱮᱱᱟ, ᱱᱚᱣᱟ ᱡᱤᱱᱤᱥ ᱟᱞᱮ ᱱᱚᱝᱠᱟᱱ ᱡᱤᱱᱤᱥ ᱱᱚᱰᱮ ᱱᱩᱱᱟᱹᱜ ᱱᱟᱯᱟᱭ ᱡᱤᱱᱤᱥ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱴᱷᱮᱱ ᱢᱮᱱᱟᱜᱼᱟ, ᱱᱚᱣᱟ ᱟᱞᱮ ᱵᱟᱞᱮ ᱵᱩᱡᱷᱟᱹᱣ ᱞᱮᱜᱼᱟ᱾ ᱛᱮᱦᱮᱧ ᱟᱞᱮ ᱟᱹᱛᱩ ᱥᱮᱴᱮᱨ ᱠᱟᱛᱮ ᱱᱟᱯᱟᱭ ᱛᱮᱯᱮ ᱵᱩᱡᱷᱟᱹᱣᱟᱫ ᱞᱮᱭᱟ, ᱟᱞᱮ ᱡᱚᱛᱚ ᱦᱚᱲ ᱱᱚᱣᱟ ᱨᱮᱞᱮ ᱥᱮᱞᱮᱫᱚᱜᱼᱟ᱾ ᱟᱫᱚ ᱱᱚᱣᱟ ᱠᱟᱛᱷᱟ ᱜᱮ ᱫᱚᱥᱨᱚᱛ ᱜᱚᱢᱠᱮ ᱛᱤᱠᱤᱱ ᱤᱧ ᱠᱤᱱ ᱯᱷᱳᱱ ᱛᱮᱠᱤᱱ ᱡᱚᱲᱟᱣᱟᱫ ᱞᱤᱧ ᱛᱟᱦᱮᱸᱫ ᱡᱮ, "ᱜᱚᱢᱠᱮ, ᱤᱧ ᱢᱟ ᱦᱚᱨ ᱨᱮ ᱢᱤᱱᱟᱹᱧᱟ, ᱛᱤᱱ ᱨᱤᱧ ᱥᱮᱴᱮᱨᱚᱜ ᱠᱟᱱᱟ, ᱛᱤᱱ ᱨᱮ ᱵᱟᱝᱟ᱾ ᱟᱫᱚ ᱠᱚᱢ ᱥᱮ ᱠᱚᱢ ᱱᱟᱥᱮ ᱥᱟᱹᱨᱤ ᱨᱤᱯᱳᱨᱴ ᱧᱚᱜ ᱠᱟᱜ ᱢᱮ, ᱚᱱᱟᱛᱮ ᱛᱮᱦᱮᱧ ᱛᱟᱵᱚ ᱨᱤᱯᱳᱨᱴ ᱤᱧ ᱮᱢ ᱠᱮᱭᱟ᱾ ᱟᱫᱚ ᱱᱟᱜ ᱜᱟᱯᱟ ᱠᱚᱛᱮ ᱜᱮ ᱡᱩᱫᱤ ᱨᱤᱯᱳᱨᱴ ᱠᱤᱱ ᱮᱢᱟ, ᱵᱷᱟᱹᱜᱤ ᱥᱟᱺᱦᱤᱡ ᱟᱨ ᱠᱟᱹᱴᱤᱡ ᱤᱧ ᱠᱷᱚᱡᱟᱜ ᱵᱮᱴᱚᱨ ᱠᱤᱱ ᱮᱢ ᱫᱟᱲᱮᱭᱟᱜᱼᱟ᱾" ᱟᱫᱚ ᱡᱟᱦᱟᱸᱭ ᱞᱟᱹᱭᱟᱫ ᱞᱤᱧ ᱛᱟᱦᱮᱸᱫ, ᱚᱱᱟ ᱜᱮ ᱛᱟᱵᱚ ᱞᱟᱹᱭ ᱥᱚᱫᱚᱨ ᱧᱚᱜ ᱠᱮᱭᱟ᱾ ᱟᱫᱚ ᱱᱤᱭᱟᱹ ᱠᱚᱜᱮ ᱢᱮᱱ ᱠᱟᱛᱮ ᱟᱵᱚ ᱜᱚᱢᱠᱮ ᱛᱤᱠᱤᱱ ᱥᱟᱶᱛᱮ ᱡᱟᱦᱟᱸ ᱜᱮᱵᱚ ᱡᱚᱲᱟᱣ ᱟᱠᱟᱱ, ᱡᱚᱛᱚ ᱠᱚᱜᱮ ᱢᱩᱪᱟᱹᱫ ᱨᱮᱭᱟᱜ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮᱞᱤᱧ ᱰᱩᱵᱤ ᱠᱮᱭᱟ᱾ ᱢᱟ ᱥᱟᱱᱟᱢ ᱠᱚᱜᱮ ᱡᱚᱦᱟᱨ᱾